ᱵᱟᱝ ᱫᱟᱹᱭ, ᱟᱢ ᱫᱚ ᱱᱚᱝᱠᱟ ᱠᱟᱛᱷᱟ ᱫᱚ ᱟᱞᱚᱢ ᱢᱟᱱᱟᱜᱼᱟ᱾ ᱟᱢ ᱡᱚᱠᱷᱚᱱ ᱟᱢ ᱴᱤᱵᱷᱤ ᱢᱚᱴᱚᱨ ᱜᱟᱹᱰᱤ ᱵᱟᱝ ᱞᱮ ᱮᱢ ᱞᱮ ᱢᱮᱛᱮ, ᱱᱩᱠᱩ ᱟᱛᱟᱨ ᱠᱟᱛᱮ ᱠᱚ ᱜᱚᱡ ᱜᱤᱰᱤ ᱠᱟᱢ ᱛᱟᱦᱮᱱ᱾ ᱚᱱᱟ ᱪᱤᱠᱟᱹᱛᱮ ᱤᱧ ᱠᱟᱛᱷᱟᱧ ᱢᱮᱱᱮᱜᱼᱟ, ᱡᱟᱦᱟᱸ ᱛᱤᱱ ᱵᱷᱳᱨ ᱤᱧ ᱨᱮᱞ ᱜᱟᱹᱰᱤ ᱪᱮ ᱩᱰᱟᱹᱱ ᱜᱟᱹᱰᱤ ᱵᱟᱠᱚ ᱤᱢᱟᱹᱧᱟ, ᱮᱱᱠᱷᱟᱱ ᱤᱧ ᱦᱚᱸ ᱟᱡᱤᱡ ᱢᱤᱥᱨᱟ ᱥᱟᱞᱟᱜ ᱫᱚ ᱵᱟᱹᱧ ᱵᱟᱯᱞᱟᱜ ᱠᱟᱱ ᱜᱮᱭᱟ᱾ ᱡᱚᱦᱟᱨ ᱜᱮ ᱥᱟᱱᱟᱢ ᱠᱚ, ᱟᱹᱞᱤᱧ ᱞᱚᱵᱚ ᱦᱟᱸᱥᱫᱟ ᱟᱨ ᱛᱮᱦᱮᱧ ᱟᱹᱞᱤᱧ ᱥᱟᱞᱟᱜ ᱢᱮᱱᱟᱜ ᱠᱤᱱᱟ ᱥᱩᱨᱮᱱᱫᱨᱚ ᱴᱩᱰᱩ ᱫᱟᱫᱟ ᱛᱟᱹᱠᱤᱱ᱾ ᱟᱢ ᱢᱟ ᱪᱮᱛᱟᱱ ᱜᱷᱟᱴ ᱨᱮ ᱢᱮᱱᱟᱢᱟ, ᱤᱧ ᱢᱟ ᱞᱟᱛᱟᱨ ᱜᱷᱟᱴ ᱨᱮ ᱢᱤᱱᱟᱹᱧᱟ᱾ ᱛᱮᱦᱮᱧ ᱤᱧ ᱫᱚ ᱵᱟᱹᱱᱩᱜ ᱮᱛᱮ, ᱟᱯᱮᱭᱟᱜ ᱡᱚᱛᱚ ᱠᱟᱛᱷᱟ ᱟᱸᱡᱚᱢ ᱦᱩᱭ ᱟᱹᱫᱤᱧᱟ᱾ ᱠᱟᱱᱟ ᱥᱟᱸᱜᱟᱛ, ᱚᱥᱚᱞ ᱠᱟᱨᱜᱤᱞ ᱞᱟᱹᱲᱦᱟᱹᱭ ᱢᱟ ᱟᱹᱣᱨᱤᱢ ᱧᱮᱞᱟ, ᱩᱱ ᱡᱚᱦᱚᱜ ᱫᱚ 12 ᱞᱟᱝ ᱵᱟᱡᱟᱣ ᱢᱮᱭᱟ᱾ ᱯᱷᱩᱴᱟᱹᱣ ᱵᱟᱦᱟ ᱨᱮ ᱟᱢ ᱜᱮ, ᱥᱮᱨᱮᱧ ᱨᱟᱦᱟ ᱨᱮ ᱟᱢ ᱜᱮ᱾ ᱡᱟᱦᱟᱸᱭ ᱠᱤ ᱟᱹᱰᱤ ᱯᱚᱯᱩᱞᱟᱨ ᱰᱟᱭᱞᱚᱜ ᱢᱤᱫᱴᱟᱝ ᱯᱮ ᱟᱸᱡᱚᱢ ᱟᱠᱟᱫ ᱜᱮᱭᱟ, ᱩᱰᱟᱹᱱ ᱜᱟᱹᱰᱤ ᱟᱨ ᱨᱮᱞ ᱜᱟᱹᱰᱤ᱾ ᱥᱚᱱᱛᱳᱠ ᱯᱷᱤᱞᱢ᱾ ᱦᱮᱸ᱾ ᱥᱚᱱᱛᱳᱠ ᱯᱷᱤᱞᱢ ᱟᱨ ᱟᱹᱰᱤᱜᱟᱱ ᱯᱷᱤᱪᱟᱨ ᱯᱷᱤᱞᱢ ᱠᱤᱱ ᱵᱮᱱᱟᱣ ᱟᱠᱟᱫᱼᱟ᱾ ᱟᱨ ᱥᱟᱶᱛᱮ ᱟᱨᱴᱤᱥᱴ ᱠᱟᱱᱟ ᱠᱤᱱ, ᱞᱟᱹᱭ ᱞᱮᱠᱷᱟᱱ ᱵᱟᱭ ᱪᱟᱵᱟᱜᱼᱟ᱾ Artist, film director, film maker, ᱟᱨ ᱡᱚᱛᱚ ᱫᱷᱟᱨᱟ ᱠᱟᱹᱢᱤ ᱜᱮ ᱠᱟᱹᱢᱤ ᱟᱠᱟᱫ ᱠᱤᱱ ᱫᱟᱫᱟ, ᱟᱨ ᱡᱚᱛᱚ ᱨᱮᱜᱮ ᱥᱟᱠᱥᱮᱥᱯᱷᱩᱞᱤ ᱟᱨ ᱡᱚᱛᱚ ᱦᱚᱲ ᱠᱟᱹᱢᱤ ᱠᱚ ᱠᱩᱥᱤᱭᱟᱜ ᱠᱟᱱ ᱜᱮᱭᱟ᱾ ᱛᱚ ᱛᱮᱦᱮᱧ ᱟᱹᱠᱤᱱ ᱥᱟᱞᱟᱜ ᱵᱚᱱ ᱨᱚᱯᱚᱲᱟ ᱠᱤ ᱱᱚᱣᱟ ᱤᱱᱰᱟᱥᱴᱨᱤ ᱟᱨ ᱱᱚᱣᱟ ᱠᱟᱹᱢᱤ ᱯᱨᱚᱛᱤ ᱩᱱᱟᱹᱜ ᱢᱚᱛᱞᱚᱵ ᱤᱱᱴᱟᱨᱮᱥᱴ ᱪᱮᱫ ᱞᱮᱠᱟᱨᱮ ᱦᱮᱡ ᱮᱱᱟ ᱟᱨ ᱥᱟᱠᱥᱮᱥᱯᱷᱩᱞ ᱞᱟᱭᱤᱯᱷ ᱪᱮᱫ ᱞᱮᱠᱟ ᱠᱤᱱ ᱵᱮᱱᱟᱣ ᱠᱮᱜᱼᱟ, ᱟᱨ ᱚᱱᱟ ᱠᱚᱜᱮ ᱡᱚᱛᱚ ᱞᱟᱭᱤᱯᱷ ᱛᱟᱹᱠᱤᱱ ᱡᱟᱨᱱᱤ ᱡᱟᱦᱟᱸ ᱞᱮᱠᱟ ᱛᱟᱦᱮᱱᱟ᱾ ᱛᱚ ᱫᱟᱫᱟ, ᱯᱳᱭᱞᱳ ᱢᱟ ᱟᱹᱰᱤ ᱟᱹᱰᱤ ᱥᱟᱨᱦᱟᱣ ᱠᱤ ᱟᱹᱵᱤᱱ ᱴᱟᱭᱤᱢ ᱵᱤᱱ ᱮᱢᱟᱦᱟᱫ ᱞᱤᱧᱟ᱾ ᱟᱹᱵᱤᱱ ᱜᱤᱫᱽᱨᱟᱹ ᱡᱚᱠᱷᱟᱜ ᱠᱟᱹᱴᱤᱡ ᱞᱟᱝ ᱥᱮᱱᱚᱜᱼᱟ, ᱟᱹᱵᱤᱱᱟᱜ ᱜᱤᱫᱽᱨᱟᱹ ᱡᱚᱠᱷᱟᱜ ᱡᱟᱦᱟᱸ ᱞᱟᱭᱤᱯᱷ ᱛᱟᱦᱮᱸ ᱞᱮᱱᱟ ᱟᱹᱵᱤᱱᱟᱜ, ᱩᱱ ᱡᱚᱠᱷᱟᱜ ᱱᱚᱝᱠᱟ ᱮᱠᱥᱯᱮᱠᱴᱮᱥᱚᱱ ᱢᱤᱫ ᱫᱤᱱ ᱛᱟᱦᱮᱸ ᱞᱮᱱᱟ ᱠᱤ ᱵᱟᱝᱟ ᱤᱧ ᱢᱤᱫᱴᱟᱝ ᱯᱷᱤᱞᱢ ᱢᱮᱠᱟᱨ ᱤᱧ ᱵᱮᱱᱟᱜᱼᱟ? ᱦᱮᱸ, ᱢᱟᱱᱮ ᱡᱟᱦᱟᱸ ᱞᱮᱠᱟ ᱵᱟᱠᱚ ᱢᱮᱱᱟ, ᱚᱲᱟᱜ ᱨᱮ ᱟᱢ ᱡᱟᱦᱟᱸ ᱡᱤᱱᱤᱥ ᱠᱚᱢ ᱧᱮᱞᱟ ᱟᱢᱟᱜ ᱟᱥᱯᱟᱥ, ᱟᱛᱳ ᱨᱮ ᱥᱮ ᱠᱩᱞᱦᱤ ᱠᱚᱨᱮ, ᱦᱚᱲ ᱠᱚ ᱥᱟᱶ ᱧᱟᱯᱟᱢ ᱨᱚᱯᱚᱲ, ᱮᱱᱠᱷᱟᱱ ᱚᱱᱟ ᱢᱟᱦᱚᱞ ᱨᱮᱜᱮ ᱟᱢ ᱦᱚᱸᱢ ᱰᱷᱟᱞᱟᱜᱼᱟ᱾ ᱛᱮ ᱤᱧ ᱡᱟᱦᱟᱸ ᱚᱠᱛᱚ ᱯᱟᱞᱮ 5-6 ᱠᱞᱟᱥ ᱨᱤᱧ ᱯᱟᱲᱦᱟᱜ ᱠᱟᱱ ᱛᱟᱦᱮᱱᱟ, ᱩᱱ ᱚᱠᱛᱚᱧ ᱟᱞᱮ ᱟᱛᱳ ᱨᱮᱫᱚ ᱯᱚᱱᱰᱤᱛ ᱨᱚᱜᱷᱩᱱᱟᱛᱷ ᱢᱩᱨᱢᱩᱣᱟᱜ 5 ᱢᱟᱭ ᱦᱤᱞᱳᱜ ᱟᱞᱮ ᱰᱨᱟᱢᱟ ᱠᱚ ᱨᱤᱦᱟᱨᱥᱟᱞ ᱛᱟᱦᱮᱱ᱾ ᱦᱮᱸ᱾ ᱟᱞᱮ ᱨᱮᱱ, ᱦᱳᱭ, ᱩᱱᱠᱩ ᱚᱱᱟ ᱟᱹᱛᱩ ᱨᱮᱱ ᱠᱚᱲᱟ ᱠᱚ, ᱥᱤᱱᱤᱭᱟᱨ ᱠᱚ ᱱᱟᱦᱟᱜ, ᱠᱟᱠᱟ ᱠᱚ, ᱫᱟᱫᱟ ᱠᱚ᱾ ᱮᱱᱠᱷᱟᱱ ᱩᱱ ᱚᱠᱛᱚ ᱫᱚ ᱟᱞᱮ ᱫᱚ ᱥᱟᱭᱤᱰ ᱰᱟᱱᱥᱟᱨ ᱠᱚ ᱛᱮᱭᱟᱨ ᱞᱮ ᱛᱟᱦᱮᱱᱟ, ᱢᱟᱱᱮ ᱠᱩᱲᱤ ᱵᱮᱥ ᱛᱮ ᱟᱞᱮ ᱞᱮ ᱥᱟᱭᱤᱰ ᱰᱟᱱᱥᱟᱨ ᱞᱮ ᱪᱮᱫᱚᱜ ᱠᱟᱱ ᱛᱟᱦᱮᱱᱟ᱾ ᱩᱱ ᱡᱚᱠᱷᱚᱱ ᱠᱷᱚᱱ ᱜᱮ ᱱᱟᱦᱟᱜ ᱤᱧᱟᱹᱜ ᱢᱟᱱᱮ ᱤᱱᱴᱟᱨᱮᱥᱴ ᱫᱚ ᱛᱟᱦᱮᱸ ᱠᱟᱱᱟ ᱩᱱ ᱤᱭᱟᱹ ᱨᱮᱜᱮ, ᱮᱱᱮᱡ ᱥᱮᱨᱮᱧ ᱠᱚᱨᱮ᱾ ᱦᱳᱭ, ᱟᱨ ᱫᱤᱱ ᱜᱮᱢ ᱧᱮᱞ ᱠᱚᱫᱚ ᱟᱞᱮᱭᱟᱜ, ᱦᱳᱭ, ᱟᱠᱷᱲᱟ ᱥᱩᱨ ᱨᱮ ᱨᱟᱪᱟ ᱨᱮᱜᱮ ᱨᱤᱦᱟᱨᱥᱟᱞᱟ᱾ ᱮᱱᱠᱷᱟᱱ ᱢᱚᱱᱮ ᱨᱮ ᱦᱩᱭᱩᱜᱼᱟ, ᱪᱚᱞᱚ ᱟᱯᱱᱟᱨ ᱦᱚᱸ ᱥᱮᱞᱮᱫᱚᱜ ᱢᱟ᱾ ᱟᱨ ᱢᱤᱫ ᱚᱠᱛᱚ ᱚᱱᱠᱟᱭᱮᱱᱟ ᱡᱮ ᱤᱧ ᱦᱚᱸ ᱪᱮᱫ ᱡᱳᱥ ᱦᱮᱡ ᱮᱱᱟ, ᱤᱧ ᱦᱚᱸ ᱩᱱ ᱚᱠᱛᱚ ᱢᱤᱫᱴᱟᱝ ᱚᱞ ᱠᱮᱜᱼᱟᱹᱧ, ᱢᱟᱱᱮ ᱰᱨᱟᱢᱟ ᱞᱮᱠᱟ ᱜᱮ ᱱᱟᱦᱟᱜ᱾ ᱟᱨ ᱢᱤᱫᱴᱟᱝ ᱯᱷᱤᱞᱢ ᱨᱮᱱᱟᱜ ᱠᱟᱹᱦᱱᱤᱧ ᱵᱟᱲᱟᱭ ᱠᱮᱜᱼᱟ, ᱦᱮᱸ ᱥᱮ, ᱚᱱᱟᱜᱮ ᱠᱟᱹᱴᱤᱡ ᱤᱧ ᱠᱚᱯᱤ ᱧᱚᱜ ᱠᱮᱜᱼᱟ ᱟᱯᱱᱟᱨ ᱥᱟᱱᱛᱟᱲᱤ ᱥᱴᱟᱭᱤᱞ ᱛᱮ᱾ ᱮᱱᱠᱷᱟᱱ ᱵᱟᱪ ᱠᱚ ᱵᱟᱲᱟᱭ ᱧᱟᱢ ᱠᱮᱜᱼᱟ ᱱᱟᱦᱟᱜ ᱟᱹᱛᱩ ᱨᱮᱱ᱾ ᱩᱱ ᱡᱚᱦᱚᱜ ᱫᱚ ᱱᱟᱦᱟᱜ ᱟᱞᱮ ᱢᱟᱹᱡᱷᱤ ᱵᱟᱵᱟ ᱠᱟᱱᱟᱭ ᱵᱟᱜᱽᱵᱮᱲᱟ ᱨᱤᱱᱤᱡ, ᱵᱟᱜᱽᱨᱟᱭ ᱢᱩᱨᱢᱩ᱾ ᱩᱱᱤᱜᱮ ᱟᱹᱰᱤ ᱥᱮᱫᱟᱭ ᱠᱷᱚᱱ ᱢᱟᱱᱮ ᱱᱚᱣᱟ ᱞᱟᱭᱤᱱ ᱨᱮᱫᱚ ᱟᱹᱰᱤ, ᱢᱟᱱᱮ ᱡᱟᱦᱟᱸ ᱚᱠᱛᱚ ᱚᱱᱮ ᱫᱚᱥᱨᱚᱛ ᱫᱟ ᱛᱟᱠᱚ ᱱᱟᱦᱟᱜ ᱠᱚ ᱠᱟᱹᱢᱤ ᱠᱟᱱ ᱛᱟᱦᱮᱱᱟ, ᱚᱱᱮ ᱵᱟᱯᱞᱟ ᱥᱤᱱᱮᱢᱟ ᱠᱚ ᱠᱚ ᱠᱚᱨᱟᱣ ᱞᱮᱜᱼᱟ, ᱩᱱ ᱡᱚᱦᱚᱜ ᱟᱠᱚ ᱠᱚ ᱠᱟᱹᱢᱤ ᱠᱟᱱ ᱛᱟᱦᱮᱱᱟ᱾ ᱛᱚ ᱩᱱᱤ ᱢᱟᱢᱚ ᱜᱮ ᱱᱟᱦᱟᱜ ᱞᱟᱜᱟᱜᱼᱟ᱾ ᱛᱚ ᱚᱱᱟ ᱠᱚᱭ ᱰᱟᱭᱨᱮᱠᱥᱚᱱ ᱵᱟᱲᱟᱭᱟ, ᱮᱱᱠᱷᱟᱱ ᱤᱧ ᱦᱚᱸ ᱵᱚᱦᱩᱛ ᱤᱱᱴᱟᱨᱮᱥᱴ ᱛᱟᱦᱮᱸ ᱠᱟᱱᱟ᱾ ᱟᱫᱚ ᱠᱚ ᱵᱟᱲᱟᱭ ᱧᱟᱢ ᱠᱮᱜᱼᱟ ᱤᱧᱤᱧ ᱚᱞ ᱟᱠᱟᱫᱼᱟ᱾ ᱛᱚ ᱤᱧᱟᱹᱜ ᱦᱚᱸ ᱠᱟᱹᱴᱤᱡ ᱠᱚ ᱢᱮᱱᱟ, "ᱫᱮᱞᱟ ᱥᱮ ᱥᱩᱨᱮᱱᱫᱨᱚ ᱪᱮᱫ ᱮ ᱚᱞ ᱟᱠᱟᱫ, ᱨᱤᱦᱟᱨᱥᱟᱞ ᱟᱵᱚ᱾" ᱟᱫᱚ ᱩᱱ ᱡᱚᱦᱚᱜ ᱢᱟᱱᱮ ᱩᱱᱟᱹᱜ ᱯᱨᱚᱱᱟᱣᱩᱱᱥᱤᱭᱮᱥᱚᱱ ᱠᱚ ᱚᱞ ᱠᱚ ᱱᱟᱦᱟᱜ ᱵᱟᱹᱧ ᱵᱟᱲᱟᱭ ᱫᱚ᱾ ᱟᱫᱚ ᱡᱟᱦᱟᱱᱟᱜ ᱜᱮ ᱵᱚᱫᱢᱟᱥ ᱠᱚ ᱵᱚᱫᱟᱢᱟᱥ ᱚᱱᱠᱟ ᱚᱞᱚᱜ ᱠᱟᱱᱟ ᱥᱮ᱾ ᱟᱫᱚ ᱡᱟᱭᱦᱳᱠ, ᱟᱹᱰᱤ ᱢᱟᱡᱟᱠ ᱢᱟᱡᱟᱠ ᱜᱮ ᱟᱠᱚ ᱩᱱ ᱡᱚᱦᱚᱜ ᱜᱮ ᱯᱟᱞᱮ ᱤᱧᱟᱹᱜ ᱴᱮᱞᱮᱱᱴ ᱦᱚᱸᱠᱚ ᱴᱷᱤᱠᱟᱹ ᱧᱟᱢ ᱠᱮᱜᱼᱟ᱾ ᱤᱧ ᱦᱚᱸ ᱪᱚᱞᱚ ᱡᱟᱦᱟᱸ ᱤᱱᱴᱟᱨᱮᱥᱴ ᱛᱟᱦᱮᱸ ᱠᱟᱱᱟ ᱚᱱᱟ ᱤᱧᱟᱹᱜ ᱵᱷᱟᱲᱟᱥ ᱤᱧ ᱚᱰᱚᱠ ᱠᱮᱫ ᱜᱮᱭᱟ᱾ ᱟᱨ ᱚᱱᱛᱮ ᱠᱷᱚᱱ ᱜᱮ ᱢᱟᱱᱮ ᱡᱟᱨᱱᱤ ᱫᱚ ᱮᱦᱚᱵ ᱮᱱᱟ᱾ ᱟᱨ ᱡᱟᱦᱟᱸ ᱞᱮᱠᱟᱛᱮ ᱟᱨ ᱢᱤᱫᱴᱮᱱ ᱡᱤᱱᱤᱥ, ᱟᱞᱮ ᱚᱲᱟᱜ ᱨᱮ ᱢᱤᱫᱴᱮᱱ ᱠᱤᱛᱟᱹᱵ ᱤᱧ ᱧᱟᱢ ᱞᱮᱫ ᱛᱟᱦᱮᱱᱟ᱾ ᱠᱟᱛᱷᱟ ᱚᱸᱰᱮ ᱫᱟᱲᱮ ᱜᱮ ᱫᱷᱚᱱ ᱨᱮᱱᱟᱜ ᱥᱠᱨᱤᱯᱴ ᱛᱟᱦᱮᱸ ᱠᱟᱱᱟ᱾ ᱵᱟᱲᱟᱭ ᱧᱟᱢ ᱞᱤᱧ ᱪᱮ ᱟᱞᱮ, ᱤᱧ ᱦᱟᱲᱟᱢᱵᱟ ᱛᱟᱠᱚ ᱱᱟᱦᱟᱜ ᱚᱱᱟ ᱥᱠᱨᱤᱯᱴ ᱠᱚ ᱰᱨᱟᱢᱟᱭ ᱛᱟᱦᱮᱱ᱾ ᱢᱟᱱᱮ ᱥᱮᱫᱟᱭ ᱠᱷᱚᱱ ᱜᱮ ᱟᱞᱮ ᱟᱹᱛᱩ ᱨᱮᱫᱚ ᱚᱱᱟ ᱰᱨᱟᱢᱟ ᱠᱚᱫᱚ ᱠᱚ ᱠᱚᱨᱟᱣ ᱵᱟᱲᱟᱭᱮᱫ ᱛᱟᱦᱮᱱ, ᱛᱚᱵᱮ ᱚᱱᱟ ᱜᱮ ᱯᱟᱞᱮ ᱢᱟᱭᱟᱝ ᱨᱮᱱᱟᱜ ᱢᱤᱫᱴᱮᱱ ᱛᱟᱦᱮᱱᱟ᱾ ᱟᱨ ᱮᱦᱚᱵ ᱫᱚ ᱚᱸᱰᱮ ᱠᱷᱚᱱ ᱜᱮ ᱱᱟᱦᱟᱜ ᱱᱚᱝᱠᱟ ᱮᱦᱚᱵ ᱤᱫᱤᱭᱮᱱᱟ᱾ ᱟᱹᱛᱩ ᱫᱚ ᱚᱠᱟ ᱠᱟᱱᱟ ᱟᱹᱵᱤᱱᱟᱜ ᱫᱚ, ᱡᱟᱦᱟᱸ ᱠᱤ ᱚᱲᱟᱜ? ᱦᱚᱸ, ᱚᱱᱠᱟ ᱫᱚ ᱟᱹᱛᱩ ᱫᱚ ᱱᱟᱦᱟᱜ ᱵᱟᱜᱽᱵᱮᱲᱟ ᱯᱨᱚᱫᱷᱟᱱ ᱴᱚᱞᱟ᱾ ᱟᱪᱪᱷᱟ᱾ ᱟᱨ ᱫᱤᱥᱚᱢ ᱚᱲᱟᱜ ᱫᱚ ᱛᱟᱞᱮ ᱥᱟᱹᱨᱟᱹᱭᱠᱮᱞᱟ ᱥᱮᱱᱮᱰᱤ ᱟᱹᱛᱩ ᱠᱟᱱᱟ᱾ ᱟᱪᱪᱷᱟ᱾ ᱟᱪᱪᱷᱟ, ᱥᱩᱨᱮᱱᱫᱨᱚ ᱫᱟ, ᱤᱱᱰᱟᱥᱴᱨᱤ ᱦᱤᱡᱩᱜ ᱢᱟᱲᱟᱝ ᱚᱞᱚᱜ ᱯᱟᱲᱦᱟᱣ ᱠᱚ ᱪᱮᱫ ᱛᱤᱱᱟᱹᱜ ᱫᱷᱟᱹᱵᱤᱡ ᱦᱩᱭ ᱞᱮᱱᱟ? ᱦᱮᱸ, ᱮᱛᱚᱦᱚᱵ ᱚᱞᱚᱜ ᱢᱟ ᱥᱚᱨᱠᱟᱨᱤ ᱥᱠᱩᱞ ᱨᱮᱜᱮ ᱞᱤᱧ ᱮᱦᱚᱵ ᱞᱮᱫ ᱛᱟᱦᱮᱱᱟ᱾ ᱟᱹᱛᱩ ᱨᱮᱱᱟᱜ ᱜᱮ ᱢᱤᱫᱴᱟᱝ ᱥᱚᱨᱠᱟᱨᱤ ᱥᱠᱩᱞ ᱛᱟᱦᱮᱸ ᱠᱟᱱᱟ᱾ ᱚᱸᱰᱮ 2-3 ᱠᱞᱟᱥ ᱫᱷᱟᱹᱨᱤᱡ ᱚᱞ ᱦᱩᱭᱱᱟ᱾ ᱟᱨ ᱤᱱᱟᱹ ᱯᱚᱨᱮ ᱜᱮ ᱢᱤᱫᱴᱟᱝ ᱯᱨᱟᱭᱵᱷᱮᱴ ᱥᱠᱩᱞ ᱨᱮ ᱫᱟᱫᱟ ᱛᱟᱠᱚ ᱠᱚ ᱯᱟᱲᱦᱟᱜ ᱠᱟᱱ ᱛᱟᱦᱮᱸᱫ᱾ ᱚᱸᱰᱮ ᱠᱚ ᱮᱰᱢᱤᱥᱚᱱ ᱠᱟᱫᱤᱧᱟ, ᱥᱩᱵᱷᱟᱥ ᱢᱚᱫᱽᱫᱷᱚ ᱵᱤᱫᱽᱭᱟᱞᱚᱭ᱾ ᱚᱸᱰᱮ 6 ᱫᱷᱟᱹᱨᱤᱡ ᱞᱤᱧ ᱯᱟᱲᱦᱟᱣ ᱮᱱᱟ᱾ ᱟᱪᱪᱷᱟ᱾ ᱟᱨ ᱩᱱ ᱚᱠᱛᱚ, ᱦᱳᱭ, ᱢᱟᱱᱮ ᱯᱟᱲᱦᱟᱣ ᱞᱮᱠᱷᱟ ᱠᱚᱨᱮ ᱢᱟ ᱩᱱᱟᱹᱜ ᱫᱷᱮᱭᱟᱱ ᱢᱟ ᱵᱟᱭ ᱛᱟᱦᱮᱸ ᱠᱟᱱ ᱜᱮᱭᱟ, ᱦᱮᱸ ᱥᱮ᱾ ᱟᱨ ᱟᱯᱱᱟᱨ ᱢᱟ ᱪᱤᱠᱟᱹᱢ ᱥᱮ ᱠᱟᱹᱴᱤᱡ ᱵᱚᱛᱚᱨ ᱜᱮ ᱵᱩᱡᱷᱟᱹᱜᱼᱟ, ᱦᱮᱸ ᱥᱮ, ᱱᱟᱣᱟ ᱡᱟᱭᱜᱟ, ᱦᱚᱲ ᱠᱚ ᱥᱟᱶ ᱧᱟᱯᱟᱢ ᱠᱚ᱾ ᱤᱱᱟᱹ ᱯᱚᱨᱮ 6 ᱠᱞᱟᱥ ᱯᱚᱨᱮ ᱡᱮ ᱡᱟᱦᱟᱸ ᱥᱠᱩᱞ ᱨᱤᱧ ᱮᱰᱢᱤᱥᱚᱱ ᱮᱱᱟ, ᱵᱟᱨᱩᱣᱟ ᱢᱟᱹᱦᱤᱥ BPM ᱦᱟᱭ ᱥᱠᱩᱞ, ᱚᱸᱰᱮ ᱜᱮ ᱠᱟᱹᱴᱤᱡ ᱯᱟᱲᱦᱟᱣ ᱨᱮᱱᱟᱜ ᱤᱢᱯᱚᱨᱴᱮᱱᱴ ᱞᱤᱧ ᱵᱟᱰᱟᱭ ᱧᱟᱢ ᱠᱮᱜᱼᱟ᱾ ᱪᱮᱫᱟᱜ ᱥᱮ ᱚᱸᱰᱮ ᱯᱟᱲᱦᱟᱣ ᱞᱟᱹᱜᱤᱫ ᱢᱟᱥᱴᱚᱨ ᱜᱮ ᱵᱟᱠᱚ ᱦᱤᱡᱩᱜ ᱛᱟᱦᱮᱱᱟ᱾ ᱦᱳᱭ, ᱟᱪᱪᱷᱟ᱾ ᱥᱚᱨᱠᱟᱨᱤ ᱥᱠᱩᱞ ᱠᱟᱱᱟ᱾ ᱦᱮᱸ᱾ ᱟᱨ ᱩᱱ ᱡᱚᱠᱷᱚᱱ ᱞᱤᱧ ᱪᱤᱱᱛᱟᱹ ᱠᱮᱭᱟ ᱥᱮ, ᱡᱟᱦᱟᱸ ᱥᱠᱩᱞ ᱨᱤᱧ ᱯᱟᱲᱦᱟᱜ ᱠᱟᱱ ᱛᱟᱦᱮᱱ, ᱚᱸᱰᱮ ᱢᱟ ᱢᱟᱥᱴᱚᱨ ᱦᱮᱡ ᱦᱮᱡ ᱠᱟᱛᱮ ᱫᱟᱞ ᱫᱟᱞ ᱠᱟᱛᱮ ᱠᱚ ᱯᱟᱲᱦᱟᱣ ᱞᱮᱭᱟ᱾ ᱦᱮᱸ᱾ ᱟᱨ ᱱᱚᱣᱟ ᱥᱠᱩᱞ ᱨᱮᱢᱟ ᱢᱟᱥᱴᱚᱨ ᱜᱮ ᱵᱟᱝ᱾ ᱮᱱᱠᱷᱟᱱ ᱟᱹᱰᱤ ᱞᱤᱧ ᱟᱥᱪᱚᱨᱭᱚ ᱮᱱᱟ ᱥᱮ, ᱮᱱᱠᱷᱟᱱ ᱮᱠᱡᱟᱢ ᱪᱤᱠᱟᱹᱧ ᱯᱟᱥᱚᱜᱼᱟ? ᱟᱫᱚ ᱢᱟᱥᱴᱚᱨ ᱠᱚ ᱥᱟᱶ ᱞᱮ ᱜᱟᱞᱢᱟᱨᱟᱣ ᱛᱟᱦᱮᱱ, ᱩᱱᱟᱹᱜ ᱠᱚᱱᱯᱷᱤᱰᱮᱱᱥ ᱦᱤᱡᱩᱜᱼᱟ, "ᱥᱟᱨ, ᱯᱟᱲᱦᱟᱣ ᱞᱮᱯᱮ᱾" ᱩᱱᱠᱩ ᱠᱚ ᱢᱮᱱᱟ, "ᱟᱯᱮ ᱯᱮ ᱰᱤᱢᱟᱱᱰ ᱠᱷᱟᱱ ᱞᱮ ᱯᱟᱲᱦᱟᱣ ᱯᱮᱭᱟ᱾" ᱟᱨ ᱵᱟᱝᱠᱷᱟᱱ ᱫᱚ ᱵᱟᱝ᱾ ᱦᱳᱭ, ᱵᱟᱝᱠᱷᱟᱱ ᱫᱚ ᱟᱠᱚ ᱤᱭᱟᱹ ᱠᱚ᱾ ᱟᱫᱚ ᱴᱷᱤᱠ ᱜᱮᱭᱟ, ᱚᱱᱠᱟ ᱚᱱᱠᱟ ᱠᱟᱛᱮ ᱩᱱ ᱡᱚᱦᱚᱜ ᱜᱮ ᱠᱟᱹᱴᱤᱡ ᱯᱟᱲᱦᱟᱣ ᱞᱮᱠᱷᱟ ᱨᱮ ᱠᱟᱹᱴᱤᱡ ᱫᱷᱮᱭᱟᱱ ᱛᱤᱧ ᱦᱮᱡ ᱮᱱᱟ᱾ ᱦᱳᱭ᱾ ᱮᱱᱠᱷᱟᱱ ᱢᱚᱴᱟᱢᱩᱴᱤ ᱢᱮᱴᱨᱤᱠ ᱠᱚ ᱚᱞ ᱦᱩᱭᱱᱟ, ᱯᱟᱥ ᱮᱱᱟᱹᱧ᱾ ᱤᱱᱟᱹ ᱯᱚᱨᱮ SP college, ᱱᱚᱰᱮ ᱤᱱᱴᱟᱨ ᱠᱚᱞᱮᱡᱽ ᱨᱮ ᱵᱷᱚᱨᱛᱤ ᱦᱩᱭᱱᱟ ᱠᱷᱟᱥ ᱢᱚᱦᱚᱞ᱾ ᱚᱸᱰᱮ ᱟᱨ ᱠᱟᱹᱴᱤᱡ, ᱢᱟᱱᱮ, ᱢᱚᱴᱟᱢᱩᱴᱤ ᱫᱷᱮᱭᱟᱱ ᱛᱤᱧ ᱦᱮᱡ ᱤᱫᱤᱭᱮᱱᱟ᱾ ᱚᱸᱰᱮ ᱯᱟᱲᱦᱟᱣ ᱞᱮᱠᱷᱟ ᱠᱚ ᱵᱮᱥ ᱦᱩᱭᱩᱜ ᱠᱟᱱ ᱛᱟᱦᱮᱱᱟ᱾ ᱟᱨᱴᱥ ᱤᱧ ᱦᱟᱛᱟᱣ ᱠᱮᱭᱟ᱾ ᱛᱚ ᱢᱮᱱᱮᱫ ᱛᱟᱦᱮᱱᱤᱧ, ᱪᱚᱞᱚ, ᱡᱟᱦᱟᱸ ᱞᱟᱭᱤᱱ ᱨᱮ ᱢᱤᱱᱟᱹᱧᱟ, ᱚᱱᱟᱜᱤᱧ ᱯᱟᱲᱦᱟᱣ ᱫᱟᱲᱮᱭᱟᱜᱼᱟ, ᱥᱟᱭᱮᱱᱥ ᱠᱚᱢᱟ ᱵᱟᱹᱧ ᱯᱟᱲᱦᱟᱣ ᱫᱟᱲᱮᱭᱟᱜᱼᱟ ᱱᱟᱜ᱾ ᱚᱱᱟ ᱦᱟᱛᱟᱣ ᱠᱟᱛᱮᱧ ᱯᱟᱲᱦᱟᱣᱮᱱᱟ᱾ ᱟᱨ ᱚᱸᱰᱮ ᱦᱚᱸ ᱨᱮᱜᱩᱞᱟᱨ ᱚᱱᱠᱟ ᱠᱞᱟᱥ ᱠᱚ ᱪᱟᱹᱞᱩᱜ ᱠᱟᱱ ᱜᱮᱭᱟ ᱛᱟᱦᱮᱸᱫ᱾ ᱟᱨ ᱜᱟᱛᱮ ᱜᱟᱯᱟᱛᱮ ᱠᱚᱦᱚᱸ ᱚᱱᱠᱟ ᱦᱩᱭ ᱞᱮᱱᱟ ᱛᱟᱦᱮᱸᱫ ᱥᱮ, ᱯᱟᱲᱦᱟᱣ ᱨᱮ ᱠᱟᱹᱴᱤᱡ ᱢᱚᱱᱮ ᱫᱚ ᱛᱟᱦᱮᱸ ᱠᱟᱱ ᱜᱮᱭᱟ, ᱟᱫᱚ ᱢᱮᱠᱥᱤᱢᱟᱢ ᱱᱚᱛᱮ ᱥᱮᱫ ᱜᱮ ᱫᱷᱮᱭᱟᱱ ᱫᱚ᱾ ᱟᱫᱚ ᱩᱱ ᱚᱠᱛᱚᱧ ᱚᱱᱟ ᱨᱮᱦᱚᱸ ᱯᱷᱟᱥᱴ ᱰᱤᱵᱷᱤᱡᱚᱱ ᱯᱨᱚᱛᱷᱚᱢ ᱵᱟᱨ ᱤᱧ ᱦᱮᱡ ᱮᱱᱟ, ᱟᱪᱪᱷᱟ, ᱞᱟᱭᱤᱯᱷ ᱨᱮ᱾ ᱟᱪᱪᱷᱟ᱾ ᱤᱱᱴᱟᱨ ᱨᱮ᱾ ᱮᱱᱠᱷᱟᱱ ᱢᱚᱱᱮ ᱠᱮᱫ ᱱᱤᱱᱟᱹᱜ ᱯᱟᱲᱦᱟᱣ ᱛᱮᱜᱮ ᱯᱷᱟᱥᱴ ᱰᱤᱵᱷᱤᱡᱚᱱ ᱦᱤᱡᱩᱜᱼᱟ ᱠᱚ᱾ ᱮᱱᱠᱷᱟᱱ ᱟᱨᱚᱧ ᱯᱟᱲᱦᱟᱣ ᱠᱚᱜ ᱠᱟᱱᱟ, ᱟᱨ ᱛᱤᱱᱟᱹᱜ ᱦᱩᱭ ᱠᱚᱜᱼᱟ, ᱦᱮᱸ ᱥᱮ? ᱟᱪᱪᱷᱟ, ᱴᱷᱤᱠ ᱜᱮᱭᱟ᱾ ᱤᱱᱟᱹ ᱯᱚᱨᱮ LBSM college ᱠᱷᱚᱱ ᱜᱨᱮᱡᱩᱭᱮᱥᱚᱱ ᱯᱟᱥ ᱦᱩᱭᱱᱟ᱾ ᱵᱟᱥ, ᱤᱱᱟᱹ ᱜᱨᱮᱡᱩᱭᱮᱥᱚᱱ ᱫᱷᱟᱹᱨᱤᱡ ᱜᱮ ᱯᱟᱲᱦᱟᱣ ᱠᱚᱫᱚ ᱦᱩᱭᱱᱟ᱾ ᱟᱪᱪᱷᱟ, ᱛᱚ ᱚᱲᱟᱜ ᱦᱚᱲ ᱫᱚ ᱚᱠᱟ ᱡᱤᱱᱤᱥ, ᱡᱚᱠᱷᱚᱱ ᱯᱟᱲᱦᱟᱜ ᱵᱟᱠᱷᱨᱟ ᱡᱟᱹᱥᱛᱤ ᱠᱚ ᱢᱳᱴᱤᱵᱷᱮᱴ ᱵᱤᱱ ᱛᱟᱦᱮᱸᱫ ᱥᱮ ᱮᱠᱴᱤᱝ ᱵᱟᱠᱷᱨᱟ? ᱦᱮᱸ, ᱮᱛᱚᱦᱚᱵ ᱨᱮᱢᱟ ᱟᱞᱮ ᱮᱠᱴᱤᱝ ᱡᱤᱱᱤᱥ ᱨᱮ ᱡᱟᱦᱟᱸ ᱞᱮᱠᱟ ᱤᱧᱟᱹᱜ ᱤᱱᱴᱟᱨᱮᱥᱴ ᱛᱟᱦᱮᱸ ᱠᱟᱱᱟ, ᱛᱚ ᱩᱱ ᱚᱠᱛᱚ ᱟᱞᱮ ᱡᱤᱛᱨᱟᱭ ᱦᱟᱸᱥᱫᱟ ᱯᱟᱞᱮ ᱧᱩᱛᱩᱢ ᱵᱤᱱ ᱟᱸᱡᱚᱢ ᱟᱠᱟᱫ, ᱯᱨᱚᱛᱷᱚᱢ, ᱢᱟᱱᱮ, ᱟᱵᱚ ᱥᱮᱠᱮᱱᱰ NSDN ᱠᱟᱱᱟ, ᱥᱟᱱᱛᱟᱲ ᱨᱮᱱᱟᱜ ᱟᱹᱰᱤ ᱠᱚᱢ ᱠᱳᱴᱟ ᱛᱟᱦᱮᱱᱟ National School of Drama New Delhi ᱨᱮ᱾ ᱛᱚ ᱥᱩᱠᱩᱢᱟᱨ ᱴᱩᱰᱩ ᱟᱵᱚ ᱚᱸᱰᱮ ᱠᱟᱨᱥᱚᱞ ᱨᱤᱱᱤᱡ ᱯᱨᱚᱛᱷᱚᱢ ᱠᱟᱱᱟᱭ ᱟᱨ ᱱᱩᱭ ᱟᱵᱚ ᱡᱤᱛᱨᱟᱭ ᱦᱟᱸᱥᱫᱟ᱾ ᱮᱱᱠᱷᱟᱱ ᱱᱩᱭ ᱜᱮ ᱱᱟᱦᱟᱜ ᱟᱛᱳ ᱨᱮ ᱟᱞᱮ ᱜᱤᱫᱽᱨᱟᱹ ᱠᱚ ᱡᱟᱦᱟᱸᱭ ᱠᱚᱜᱮ ᱞᱮ ᱱᱟᱴᱚᱠᱮᱫ ᱛᱟᱦᱮᱱᱟ, ᱩᱱᱠᱩ ᱛᱷᱨᱩ ᱟᱡ ᱦᱤᱱᱫᱤ ᱱᱟᱴᱚᱠ ᱛᱷᱤᱭᱮᱴᱟᱨ ᱨᱮ ᱟᱞᱮ ᱱᱟᱴᱚᱠ ᱨᱮᱱᱟᱜ ᱫᱟᱣ ᱮ ᱮᱢᱟᱫ ᱞᱮᱭᱟ᱾ ᱟᱨ ᱟᱡ ᱩᱱ ᱚᱠᱛᱚ ᱡᱟᱦᱟᱸ ᱛᱤᱱᱟᱹᱜ ᱠᱚᱢᱯᱤᱴᱤᱥᱚᱱ ᱠᱚ ᱦᱩᱭᱩᱜ ᱛᱟᱦᱮᱱ ᱡᱟᱢᱥᱮᱫᱽᱯᱩᱨ ᱪᱮ ᱵᱟᱦᱨᱮ, ᱚᱱᱟ ᱠᱚᱨᱮ ᱤᱫᱤ ᱵᱟᱲᱟ ᱞᱮᱭᱟ᱾ ᱟᱨ ᱚᱸᱰᱮ ᱠᱷᱚᱱ ᱜᱮ ᱱᱟᱜ ᱱᱟᱴᱚᱠ ᱨᱮᱱᱟᱜ, ᱢᱟᱱᱮ ᱚᱥᱚᱞ ᱪᱮᱫ ᱠᱟᱱᱟ, ᱚᱵᱷᱤᱱᱚᱭ ᱨᱮᱱᱟᱜ, ᱚᱱᱟ ᱠᱚᱧ ᱥᱮᱬᱟ ᱤᱫᱤ ᱠᱮᱜᱼᱟ᱾ ᱟᱹᱰᱤᱜᱟᱱ ᱣᱟᱨᱠᱥᱚᱯ ᱠᱚᱭ ᱩᱫᱩᱜ ᱟᱹᱫᱤᱧᱟ᱾ ᱟᱨ ᱩᱱ ᱡᱚᱠᱷᱚᱱ ᱠᱷᱚᱱ ᱜᱮ ᱱᱟᱜ ᱱᱩᱠᱩ ᱥᱤᱵᱞᱟᱞ ᱥᱟᱜᱚᱨ ᱦᱩᱭᱱᱟ ᱠᱚ, ᱢᱚᱦᱚᱢᱢᱚᱫᱽ ᱱᱤᱡᱟᱢ, ᱩᱱᱠᱩ ᱴᱷᱮᱱ ᱠᱷᱚᱱ ᱱᱟᱴᱚᱠ ᱨᱮᱱᱟᱜ ᱵᱤᱫᱷᱟ ᱚᱱᱟ ᱠᱚ ᱱᱟᱜ ᱪᱮᱫ ᱦᱩᱭᱱᱟ᱾ ᱟᱪᱪᱷᱟ᱾ ᱦᱳᱭ, ᱪᱮᱫ ᱞᱮᱠᱟ ᱠᱚ ᱮᱠᱴᱤᱝᱟ ᱚᱵᱷᱤᱱᱚᱭ ᱛᱷᱤᱭᱮᱴᱟᱨ ᱡᱚᱜᱚᱛ ᱨᱮ᱾ ᱛᱚ ᱚᱱᱟ ᱠᱚ ᱪᱮᱫ ᱵᱟᱲᱟ ᱠᱟᱛᱮᱫ, ᱢᱟᱱᱮ ᱟᱹᱰᱤ ᱠᱤᱪᱷᱩ ᱮᱠᱥᱯᱤᱨᱤᱭᱮᱱᱥ ᱜᱮ ᱠᱟᱱᱟ᱾ ᱪᱮᱫ ᱚᱵᱷᱤᱱᱚᱭ ᱫᱚ ᱢᱟᱱᱮ ᱢᱟᱡᱟᱠ ᱫᱚ ᱵᱟᱝ ᱠᱟᱱᱟ, ᱟᱹᱰᱤ ᱜᱟᱱ ᱡᱤᱱᱤᱥ ᱯᱷᱤᱞ ᱦᱩᱭᱩᱜᱼᱟ᱾ ᱦᱳᱭ᱾ ᱚᱱᱟ ᱨᱤᱭᱮᱠᱴ ᱠᱟᱛᱮ ᱡᱩᱫᱤ ᱵᱟᱢ ᱩᱫᱩᱜᱟ, ᱮᱱᱠᱷᱟᱱ ᱚᱰᱤᱭᱮᱱᱥ ᱚᱱᱟ ᱡᱤᱱᱤᱥ ᱵᱟᱢ ᱵᱩᱡᱷᱟᱹᱣ ᱫᱟᱲᱮᱭᱟᱠᱚᱣᱟ᱾ ᱛᱚ ᱚᱱᱟ ᱠᱚ ᱣᱟᱨᱠᱥᱚᱯ ᱛᱮ ᱟᱹᱰᱤ ᱜᱟᱱ ᱜᱚᱲᱚ ᱧᱟᱢᱟ᱾ ᱟᱪᱪᱷᱟ, ᱟᱹᱵᱤᱱ ᱤᱭᱟᱹ ᱨᱮᱦᱚᱸ, ᱱᱚᱣᱟ ᱡᱟᱛᱨᱟ ᱨᱮᱦᱚᱸ ᱵᱤᱱ ᱮᱠᱴᱤᱝ ᱟᱠᱟᱫᱼᱟ ᱥᱮ? ᱦᱮᱸ, ᱱᱚᱣᱟ ᱨᱮᱱᱟᱜ ᱜᱮ ᱱᱟᱜ ᱮᱠᱥᱯᱤᱨᱤᱭᱮᱱᱥ ᱡᱟᱦᱟᱸ ᱦᱩᱭᱱᱟ ᱥᱮ, ᱡᱟᱦᱟᱸ ᱞᱮᱠᱟ ᱡᱟᱛᱨᱟ ᱨᱮ ᱱᱚᱝᱠᱟ ᱦᱩᱭᱱᱟ, ᱯᱨᱚᱛᱷᱚᱢ ᱢᱟ ᱱᱟᱦᱟᱜ ᱱᱚᱣᱟ ᱴᱟᱴᱟ ᱚᱯᱮᱨᱟ ᱠᱷᱚᱱ ᱞᱤᱧ ᱡᱟᱛᱨᱟ ᱠᱮᱜᱼᱟ᱾ ᱟᱨᱦᱚᱸ ᱚᱱᱟ ᱠᱷᱚᱱ ᱥᱚᱵᱥᱮ ᱯᱮᱦᱞᱟ ᱡᱟᱛᱨᱟ ᱞᱤᱧ ᱠᱚᱨᱟᱣ ᱞᱮᱫ ᱛᱟᱦᱮᱱᱟ, ᱫᱚᱥᱨᱚᱛ ᱫᱟ ᱜᱮ ᱢᱮᱛᱟᱜ ᱞᱤᱧᱟ, "ᱵᱟᱹᱵᱩ, ᱟᱢ ᱢᱤᱫᱴᱟᱝ ᱡᱟᱛᱨᱟ ᱠᱚᱨᱟᱣ ᱦᱩᱭᱩᱜ ᱛᱟᱢᱟ᱾" ᱩᱱ ᱡᱚᱠᱷᱚᱱ ᱫᱟᱫᱟ ᱥᱟᱶ ᱚᱱᱮ ᱫᱮᱞᱟ ᱞᱟᱝ ᱧᱤᱨ ᱪᱟᱞᱟᱜ ᱤᱧ ᱠᱚᱨᱟᱣ ᱞᱮᱜᱼᱟ᱾ ᱛᱚᱵᱮ ᱩᱱᱤ ᱢᱮᱱ ᱠᱮᱜᱼᱟ, "ᱫᱟᱫᱟ, ᱡᱟᱛᱨᱟ ᱢᱟ ᱤᱧ ᱢᱟ ᱵᱟᱹᱧ ᱠᱚᱨᱟᱣ ᱵᱟᱲᱟ ᱟᱠᱟᱫ, ᱟᱫᱚ ᱫᱮᱞᱟ ᱥᱮ ᱟᱢᱟᱜ ᱨᱳᱞ ᱢᱮᱱᱟᱜᱼᱟ᱾" ᱟᱨ ᱚᱸᱰᱮ ᱚᱱᱠᱟ ᱮᱢᱟᱨᱡᱮᱱᱥᱤ ᱨᱮᱠᱚ ᱤᱫᱤ ᱠᱤᱫᱤᱧᱟ, ᱦᱤᱨᱳᱭ ᱨᱩᱣᱟᱹ ᱟᱠᱟᱱ ᱛᱟᱠᱚᱣᱟ᱾ ᱟᱨ ᱩᱱᱤ ᱦᱤᱨᱳᱣᱟᱜ ᱨᱳᱞ ᱜᱮ ᱤᱧ ᱱᱟᱦᱟᱜ ᱠᱚᱨᱟᱣ ᱦᱩᱭᱩᱜ ᱛᱤᱧᱟ᱾ ᱟᱪᱪᱷᱟ᱾ ᱟᱨ ᱱᱮᱜᱼᱮ ᱢᱚᱴᱟ ᱯᱩᱛᱷᱤ ᱠᱚ ᱮᱢᱟᱫᱤᱧᱟ, ᱰᱟᱭᱞᱚᱜ᱾ ᱟᱨ ᱛᱮᱦᱮᱧ ᱥᱮᱴᱮᱨ ᱟᱠᱟᱱᱟ ᱟᱨ ᱫᱷᱤᱱᱟᱹᱝ ᱧᱤᱫᱟᱹ ᱱᱟᱦᱟᱜ ᱟᱵᱚ ᱡᱟᱛᱨᱟ ᱠᱟᱱᱟ᱾ ᱤᱧ ᱱᱚᱣᱟ ᱫᱚ ᱪᱮᱠᱟᱛᱤᱧ ᱤᱭᱟᱹ ᱫᱟᱲᱮᱭᱟᱜᱼᱟ, ᱩᱱᱟᱹᱜ ᱰᱷᱮᱨ ᱤᱧ ᱭᱟᱫ ᱫᱟᱲᱮᱭᱟᱜᱼᱟ ᱥᱮ? ᱛᱚ ᱨᱟᱭᱴᱟᱨ ᱫᱩᱲᱩᱵ ᱮᱱᱟ, ᱢᱮᱛᱟᱭ ᱠᱟᱹᱱᱟᱹᱧ, "ᱩᱱᱟᱹᱜ ᱰᱷᱮᱨ ᱢᱟ ᱩᱱᱟᱹᱜ ᱞᱚᱜᱚᱱ ᱵᱟᱹᱧ ᱯᱟᱲᱦᱟᱣ ᱫᱟᱲᱮᱭᱟᱜᱼᱟ ᱱᱟ, ᱦᱮᱸ ᱥᱮ?" ᱛᱚ ᱚᱱᱟ ᱴᱷᱤᱠ ᱜᱮᱭᱟ ᱵᱟᱹᱵᱩ, ᱟᱢᱟᱜ ᱡᱟᱦᱟᱸ ᱛᱤᱨᱮ ᱟᱢᱟᱜ ᱮᱠᱴᱤᱝ ᱦᱩᱭᱩᱜᱼᱟ ᱥᱮ, ᱚᱱᱟ ᱠᱚᱧ ᱵᱩᱡᱷᱟᱹᱣ ᱠᱟᱢ ᱠᱟᱱᱟ᱾ ᱛᱚ ᱞᱟᱹᱭ ᱟᱹᱫᱤᱧᱟ ᱥᱮ, "ᱱᱚᱝᱠᱟ ᱱᱚᱝᱠᱟ ᱟᱢᱟᱜ ᱮᱠᱴᱤᱝ ᱠᱟᱱᱟ, ᱱᱚᱣᱟ ᱠᱚ ᱟᱢᱟᱜ ᱨᱳᱞ ᱠᱟᱱᱟ᱾" ᱟᱪᱪᱷᱟ, ᱮᱛᱚᱦᱚᱵ ᱠᱷᱚᱱᱮ ᱵᱩᱡᱷᱟᱹᱣ ᱠᱟᱹᱫᱤᱧᱟ᱾ ᱟᱫᱚ ᱤᱧ ᱨᱮᱱ ᱠᱚ ᱮᱠᱴᱚᱨ ᱠᱚ ᱚᱠᱚᱭ ᱠᱚ, ᱩᱱᱠᱩ ᱥᱟᱶ ᱩᱯᱨᱩᱢ ᱜᱮ ᱵᱟᱹᱱᱩᱜ ᱛᱤᱧᱟ᱾ ᱟᱪᱪᱷᱟ, ᱞᱟᱹᱭ ᱟᱹᱫᱤᱧᱟ, "ᱱᱚᱝᱠᱟ ᱱᱚᱝᱠᱟ ᱟᱢᱨᱮᱱ ᱱᱩᱭ ᱦᱤᱨᱳᱭᱤᱱ, ᱱᱩᱭ ᱩᱱᱤ᱾" ᱟᱫᱚ ᱦᱤᱨᱳᱭᱤᱱ ᱦᱚᱸ ᱱᱤᱛ ᱫᱷᱟᱹᱨᱤᱡ ᱫᱚ ᱟᱹᱣᱨᱤᱧ ᱧᱮᱞᱮᱭᱟ ᱱᱟ, ᱦᱮᱸ ᱥᱮ, ᱚᱠᱚᱭ ᱤᱧᱤᱡ ᱦᱤᱨᱳᱭᱤᱱ ᱠᱟᱱᱟᱭ, ᱚᱠᱚᱭ ᱤᱧ ᱨᱮᱱ ᱵᱟᱵᱟ, ᱢᱟᱢᱟ, ᱩᱱᱠᱩ ᱦᱚᱸ ᱟᱹᱣᱨᱤᱧ ᱪᱤᱱᱦᱟᱹᱣ ᱠᱚᱣᱟ᱾ ᱛᱚ ᱯᱷᱟᱥᱴ ᱡᱟᱵ ᱥᱴᱮᱡ ᱨᱮ ᱟᱬᱜᱚ ᱨᱮᱱᱟᱜ ᱮᱠᱥᱯᱤᱨᱤᱭᱮᱱᱥ ᱢᱟᱱᱮ ᱟᱹᱰᱤ ᱛᱟᱜᱲᱟ ᱦᱩᱭᱱᱟ᱾ ᱟᱬᱜᱚ ᱢᱟᱧ ᱟᱬᱜᱚᱭᱮᱱᱟ ᱟᱨ ᱦᱤᱨᱳᱭᱤᱱ ᱥᱟᱶ ᱠᱚ ᱩᱯᱨᱩᱢ ᱠᱟᱹᱫᱤᱧᱟ᱾ ᱦᱮᱸ, ᱩᱱᱤ ᱦᱚᱸ ᱮᱢᱚᱱᱮ ᱞᱟᱡᱟᱜ ᱠᱟᱱᱟ, ᱦᱮᱸ ᱥᱮ᱾ ᱤᱧ ᱱᱩᱭ ᱪᱤᱠᱟᱹᱛᱮ ᱱᱩᱱᱟᱹᱜ ᱨᱳᱢᱟᱱᱴᱤᱠ ᱰᱟᱭᱞᱚᱜ ᱠᱟᱛᱮᱧ ᱨᱚᱲᱟ ᱱᱟᱦᱟᱜ᱾ ᱟᱫᱚ ᱪᱚᱞᱚ ᱴᱷᱤᱠ ᱜᱮᱭᱟ, ᱤᱧᱟᱹᱜ ᱯᱷᱟᱥᱴ ᱰᱟᱭᱞᱚᱜ ᱠᱟᱱᱟ, ᱤᱧ ᱢᱟᱧ ᱨᱚᱲ ᱜᱮᱭᱟ ᱵᱷᱟᱹᱭ, ᱦᱮᱸ ᱥᱮ᱾ ᱟᱡ ᱨᱚᱲ ᱠᱮᱫ ᱵᱟᱭ ᱨᱚᱲ ᱠᱮᱫ᱾ ᱟᱪᱪᱷᱟ᱾ ᱛᱚᱵᱮ, ᱟᱹᱰᱤ ᱵᱷᱟᱹᱜᱤ᱾ ᱦᱮᱸ, ᱟᱬᱜᱚᱭᱮᱱᱟᱹᱧ᱾ ᱤᱥᱠᱮ ᱥᱟᱹᱜᱩᱱ ᱠᱩᱱᱟᱹᱢᱤ ᱟᱹᱞᱤᱧᱟᱜ ᱯᱨᱚᱛᱷᱚᱢ ᱰᱟᱭᱞᱚᱜ ᱛᱟᱦᱮᱸ ᱠᱟᱱᱟ᱾ ᱦᱮᱸ᱾ ᱪᱟᱞᱟᱣ ᱠᱟᱛᱮ ᱟᱹᱞᱤᱧᱟᱜ ᱯᱟᱦᱞᱟ ᱢᱟᱱᱮ ᱞᱟᱵᱷ ᱥᱤᱱ ᱦᱩᱭᱱᱟ, ᱵᱷᱟᱜᱮ ᱦᱩᱭᱱᱟ, ᱦᱚᱲ ᱠᱚ ᱥᱤᱴᱤ ᱠᱚ ᱢᱟᱨ ᱠᱮᱜᱼᱟ᱾ ᱟᱨ ᱡᱟᱦᱟᱸ ᱡᱟᱛᱨᱟ ᱠᱚ ᱠᱤᱪᱷᱩᱧ ᱧᱮᱞ ᱞᱮᱫ ᱛᱟᱦᱮᱱ, ᱚᱱᱠᱟ ᱨᱳᱢᱟᱱᱴᱤᱠ ᱠᱚ ᱠᱚᱨᱟᱣᱟ, ᱢᱟᱱᱮ ᱮᱠᱥᱯᱤᱨᱤᱭᱮᱱᱥ ᱞᱤᱧ ᱛᱟᱦᱮᱸ ᱠᱟᱱᱟ᱾ ᱢᱚᱴᱟᱢᱩᱴᱤ ᱰᱟᱭᱞᱚᱜ ᱞᱤᱧ ᱢᱮᱱ ᱠᱮᱜᱼᱟ᱾ ᱡᱟᱭᱦᱳᱠ, ᱠᱤᱪᱷᱩ ᱤᱢᱯᱨᱳᱵᱷᱟᱭᱤᱡᱽ ᱦᱚᱸ ᱦᱩᱭᱱᱟ᱾ ᱯᱩᱨᱟᱹ ᱧᱤᱫᱟᱹ ᱡᱟᱛᱨᱟ ᱠᱮᱜᱼᱟ ᱵᱤᱱ ᱥᱮ ᱵᱟᱝ? ᱦᱮᱸ, ᱚᱱᱟ ᱜᱮ ᱱᱟᱦᱟᱜ ᱟᱨᱚ ᱟᱸᱡᱚᱢ ᱵᱤᱱ ᱥᱮ᱾ ᱮᱱᱠᱷᱟᱱ ᱚᱱᱟ ᱢᱟᱞᱤᱧ ᱠᱚᱨᱟᱣ ᱠᱮᱜᱼᱟ ᱯᱨᱚᱛᱷᱚᱢ ᱥᱤᱱ᱾ ᱤᱥᱠᱮ ᱵᱟᱫ ᱟᱨᱦᱚᱸ ᱵᱟᱹᱭ ᱵᱟᱹᱭ ᱛᱮ ᱟᱹᱞᱤᱧ ᱠᱟᱹᱦᱱᱤ ᱦᱚᱸ ᱱᱟᱦᱟᱜ ᱞᱤᱧ ᱧᱮᱞᱮᱜᱼᱟ, ᱟᱪᱪᱷᱟ, ᱚᱠᱚᱭ ᱠᱚ ᱪᱮᱫ ᱠᱤᱨᱫᱟᱨ ᱠᱟᱱᱟ ᱠᱚ᱾ ᱫᱚᱥᱨᱚᱛ ᱫᱟ ᱫᱚ ᱤᱧ ᱢᱟᱱᱮ ᱯᱨᱚᱛᱷᱚᱢ ᱦᱤᱨᱳ ᱟᱡ ᱛᱟᱦᱮᱸ ᱠᱟᱱᱟ, ᱤᱱᱟᱹ ᱯᱚᱨᱮ ᱟᱡᱤᱡ ᱦᱚᱯᱚᱱ ᱞᱮᱠᱟ ᱤᱧ ᱱᱟᱦᱟᱜ ᱤᱧ ᱛᱮᱭᱟᱨᱚᱜ ᱠᱟᱱᱟ᱾ ᱛᱚ ᱢᱩᱪᱟᱹᱫ ᱢᱩᱪᱟᱹᱫ ᱛᱮᱫᱚ ᱤᱧ ᱵᱟᱵᱟ ᱵᱟᱫᱞᱟ ᱦᱟᱛᱟᱣ ᱨᱮᱱᱟᱜ ᱢᱮᱱᱟᱜ ᱛᱤᱧᱟᱹ ᱱᱟᱦᱟᱜ᱾ ᱟᱪᱪᱷᱟ, ᱟᱪᱪᱷᱟ᱾ ᱟᱫᱚ ᱚᱠᱚᱭ ᱱᱟᱦᱟᱜ ᱤᱧ ᱱᱟᱱᱟ ᱵᱟᱵᱟ ᱠᱟᱱᱟᱭ, ᱚᱠᱚᱭ ᱢᱟᱢᱟ ᱠᱟᱱᱟᱭ, ᱚᱱᱟ ᱤᱧ ᱵᱟᱹᱧ ᱩᱯᱨᱩᱢᱮᱫ ᱠᱚᱣᱟ᱾ ᱟᱨ ᱩᱱᱤ ᱱᱟᱦᱟᱜ ᱚᱱᱟ ᱤᱭᱟᱹ ᱵᱟᱹᱛᱤ ᱥᱩᱱᱩᱢᱤᱧ ᱮᱨᱟᱭᱟ ᱱᱟᱦᱟᱜ᱾ ᱛᱚᱵᱮ ᱮᱱᱠᱷᱟᱱ ᱩᱞᱴᱟᱹᱣ ᱦᱩᱭ ᱜᱚᱫ ᱮᱱᱟ, ᱤᱧ ᱢᱟᱢᱚ ᱠᱤᱱ ᱮᱨ ᱟᱫᱮᱭᱟ, ᱢᱟᱢᱚ ᱵᱟᱭ ᱮᱨ ᱛᱟᱦᱮᱸ ᱠᱟᱱᱟ᱾ ᱩᱱᱤ ᱚᱸᱰᱮ ᱜᱮ ᱤᱢᱯᱨᱳᱵᱷᱟᱭᱤᱡᱽ ᱠᱟᱛᱮ ᱛᱩᱨᱟᱹᱱᱛ ᱢᱮᱱ ᱠᱮᱜᱼᱟ, "ᱵᱷᱟᱜᱽᱱᱟ, ᱟᱹᱞᱤᱧ ᱪᱮᱵᱤᱱ ᱫᱩᱞ ᱞᱤᱧᱟ, ᱱᱩᱭ ᱠᱟᱱᱟᱭ ᱯᱟᱯᱤ", ᱦᱮᱸ ᱥᱮ᱾ ᱱᱚᱝᱠᱟ, ᱢᱟᱱᱮ ᱛᱟᱞᱟ ᱛᱟᱞᱟ ᱨᱮ ᱟᱞᱮ ᱱᱟᱴᱚᱠ ᱨᱮ ᱚᱱᱠᱟ ᱤᱢᱯᱨᱳᱵᱷᱟᱭᱤᱡᱽ ᱠᱚ ᱦᱩᱭ ᱜᱚᱫᱚᱜ ᱜᱮᱭᱟ, ᱡᱚᱠᱷᱚᱱ ᱜᱟᱹᱞᱛᱤ ᱟᱹᱵᱤᱱ ᱠᱚ-ᱮᱠᱴᱚᱨ ᱡᱩᱫᱤ ᱥᱟᱯᱳᱨᱴ ᱵᱤᱱᱟ ᱥᱮ, ᱮᱱᱠᱷᱟᱱ ᱥᱩᱫᱷᱟᱹᱨ ᱜᱚᱫᱚᱜᱼᱟ᱾ ᱛᱚ ᱛᱩᱨᱟᱹᱱᱛ ᱟᱹᱞᱤᱧ ᱦᱚᱸᱞᱤᱧ ᱥᱟᱢᱵᱲᱟᱣ ᱮᱱᱟ, "ᱵᱟᱹᱞᱤᱧ ᱟᱲᱟᱜ ᱵᱤᱱᱟ" ᱥᱮ᱾ ᱛᱚ ᱚᱱᱟ ᱠᱚ ᱮᱠᱴᱩ ᱱᱟᱣᱟ ᱮᱠᱥᱯᱤᱨᱤᱭᱮᱱᱥ ᱧᱟᱢ ᱮᱱᱟ᱾ ᱟᱨ ᱵᱟᱲᱟᱭ ᱧᱟᱢ ᱮᱱᱟ ᱡᱮ ᱡᱟᱛᱨᱟ ᱨᱮ ᱩᱱᱟᱹᱜ ᱟᱥᱟᱱ ᱫᱚ ᱵᱟᱹᱱᱩᱜᱼᱟ, ᱢᱟᱱᱮ ᱟᱹᱵᱤᱱ ᱡᱚᱵ ᱛᱚᱠ ᱚᱱᱟ ᱡᱤᱱᱤᱥ ᱨᱮᱜᱮ ᱵᱟᱹᱵᱤᱱ ᱠᱷᱩᱫ ᱛᱮ ᱵᱟᱹᱵᱤᱱ ᱤᱭᱟᱹᱭᱟ ᱱᱟᱦᱟᱜ, ᱡᱮ ᱟᱯᱟᱜ ᱠᱮᱨᱮᱠᱴᱟᱨ ᱪᱮᱫ ᱠᱟᱱᱟ, ᱟᱨ ᱟᱵᱤᱱ ᱥᱟᱯᱳᱨᱴᱤᱝ ᱟᱨᱴᱤᱥᱴ ᱠᱚ ᱚᱠᱚᱭ ᱠᱚ ᱪᱮᱫ ᱠᱚᱠᱚ ᱢᱮᱱᱮᱜᱼᱟ, ᱚᱱᱟ ᱨᱮᱱᱟᱜ ᱨᱤᱭᱮᱠᱥᱚᱱ ᱪᱮᱫ ᱠᱟᱱᱟ, ᱚᱱᱟ ᱠᱚ ᱟᱹᱰᱤ ᱞᱟᱹᱠᱛᱤ ᱡᱤᱱᱤᱥ ᱠᱟᱱᱟ᱾ ᱟᱨ ᱢᱟᱭᱤᱠ ᱨᱮᱱᱟᱜ ᱢᱮᱱ ᱠᱟᱱᱟ, ᱚᱱᱟ ᱨᱮᱱᱟᱜ ᱥᱟᱣᱩᱱᱰ ᱚᱠᱟ ᱞᱮᱠᱟ ᱦᱤᱡᱩᱜᱼᱟ, ᱟᱥᱚᱞ ᱤᱧ ᱢᱟ ᱛᱷᱤᱭᱮᱴᱟᱨ ᱤᱧ ᱠᱚᱨᱟᱣ ᱛᱟᱦᱮᱱ, ᱛᱚ ᱟᱞᱮ ᱥᱟᱶ ᱫᱚ ᱢᱟᱭᱤᱠ ᱨᱮᱱᱟᱜ ᱩᱱᱟᱹᱜ ᱢᱟᱱᱮ ᱤᱭᱟᱹ ᱫᱤᱠᱠᱟᱛ ᱵᱟᱭ ᱛᱟᱦᱮᱸ ᱠᱟᱱᱟ᱾ ᱟᱞᱮ ᱫᱚ ᱳᱯᱮᱱ ᱛᱷᱤᱭᱮᱴᱟᱨ ᱛᱟᱦᱮᱱᱟ ᱥᱮ, ᱢᱟᱱᱮ ᱦᱳᱭ ᱵᱟᱝᱟ, ᱚᱸᱰᱮ ᱢᱤᱫᱴᱟᱝ ᱜᱮ ᱢᱟᱭᱤᱠ ᱛᱟᱦᱮᱱᱟ ᱟᱨ ᱟᱢ ᱞᱟᱣᱩᱰ ᱞᱟᱹᱭ ᱢᱮ, ᱢᱟᱱᱮ ᱦᱚᱞ ᱵᱷᱤᱛᱨᱤ ᱨᱮ ᱥᱮ᱾ ᱟᱪᱪᱷᱟ, ᱟᱪᱪᱷᱟ᱾ ᱟᱨ ᱚᱸᱰᱮ ᱫᱚ ᱚᱱᱠᱟ ᱛᱟᱦᱮᱸ ᱠᱟᱱᱟ, ᱟᱹᱵᱤᱱ ᱢᱟᱭᱤᱠ ᱞᱟᱛᱟᱨ ᱨᱮᱜᱮ ᱨᱚᱲ ᱦᱩᱭᱩᱜᱼᱟ᱾ ᱛᱚ ᱢᱟᱭᱤᱠ ᱞᱟᱛᱟᱨ ᱨᱮ, ᱦᱳᱭ, ᱮᱱᱠᱷᱟᱱ ᱤᱧ ᱫᱚ ᱚᱠᱟ ᱚᱠᱟ ᱰᱟᱭᱞᱚᱜ ᱠᱚᱫᱚᱧ ᱢᱤᱥ ᱠᱟᱜ ᱠᱟᱱᱟ, ᱢᱟᱭᱤᱠ ᱨᱮ ᱵᱟᱹᱧ ᱨᱚᱲᱮᱫᱼᱟ᱾ ᱟᱪᱪᱷᱟ, ᱟᱪᱪᱷᱟ᱾ ᱛᱟᱭᱚᱢ ᱛᱮ ᱚᱱᱟ ᱜᱮ ᱱᱟᱦᱟᱜ ᱠᱚ ᱴᱨᱮᱱᱤᱝ ᱠᱤᱫᱤᱧᱟ ᱡᱮ ᱡᱟᱦᱟᱱᱟᱜ ᱰᱟᱭᱞᱚᱜ ᱨᱚᱲ ᱦᱩᱭᱩᱜᱼᱟ, ᱢᱟᱭᱤᱠ ᱨᱮ ᱨᱚᱲ ᱦᱩᱭᱩᱜᱼᱟ᱾ ᱛᱚ ᱚᱱᱟ ᱠᱚ ᱤᱭᱟᱹ ᱵᱟᱲᱟ ᱠᱟᱛᱮ ᱮᱠᱥᱯᱤᱨᱤᱭᱮᱱᱥ ᱦᱮᱡ ᱤᱫᱤᱭᱮᱱᱟ, ᱱᱤᱛᱚᱝ ᱦᱚᱸ ᱢᱟᱱᱮ ᱱᱟᱭᱤᱴ ᱠᱚ ᱠᱚᱨᱟᱣ ᱦᱩᱭᱩᱜ ᱠᱟᱱ ᱜᱮᱭᱟ᱾ ᱟᱪᱪᱷᱟ, ᱟᱪᱪᱷᱟ᱾ ᱦᱮᱸ᱾ ᱛᱚ ᱡᱟᱛᱨᱟ ᱮᱠᱴᱤᱝ ᱟᱨ ᱯᱷᱤᱞᱢ ᱨᱮ ᱰᱤᱯᱷᱟᱨᱮᱱᱥ ᱫᱚ ᱪᱮᱫ ᱵᱩᱡᱷᱟᱹᱣ ᱠᱮᱜᱼᱟ ᱵᱮᱱ? ᱦᱮᱸ, ᱦᱮᱸ᱾ ᱡᱟᱛᱨᱟ ᱫᱚ ᱱᱟᱦᱟᱜ ᱟᱨ ᱥᱤᱱᱮᱢᱟ ᱱᱚᱛᱮᱱᱟᱜ ᱢᱟᱱᱮ ᱵᱚᱦᱩᱛ ᱚᱱᱛᱚᱨ ᱢᱮᱱᱟᱜᱼᱟ᱾ ᱢᱟᱱᱮ ᱥᱤᱱᱮᱢᱟ ᱡᱚᱜᱚᱛ ᱫᱚ ᱚᱯᱷᱞᱟᱭᱤᱱ ᱮᱠᱴᱤᱝ ᱠᱟᱱᱟ, ᱱᱚᱣᱟ ᱫᱚ ᱚᱱᱞᱟᱭᱤᱱ ᱮᱠᱴᱤᱝ, ᱦᱮᱸ ᱥᱮ? ᱟᱨ ᱚᱱᱞᱟᱭᱤᱱ ᱨᱮᱫᱚ ᱛᱩᱨᱟᱹᱱᱛ ᱨᱤᱭᱮᱠᱥᱚᱱ ᱦᱤᱡᱩᱜᱼᱟ, ᱡᱟᱦᱟᱱᱟᱜ ᱵᱤᱱ ᱜᱟᱹᱞᱛᱤ ᱟᱠᱟᱫ ᱥᱮ, ᱯᱟᱵᱽᱞᱤᱠ ᱛᱩᱨᱟᱹᱱᱛ ᱚᱸᱰᱮ ᱠᱷᱚᱱ ᱱᱮᱜᱮᱴᱤᱵᱷ ᱠᱚᱢᱮᱱᱴ ᱦᱤᱡᱩᱜᱼᱟ᱾ ᱱᱮᱛᱟᱨ ᱡᱟᱦᱟᱸ ᱞᱮᱠᱟ ᱨᱳᱥᱴᱤᱝ ᱠᱚ ᱦᱩᱭᱩᱜ ᱠᱟᱱᱟ ᱥᱮ, ᱚᱱᱟ ᱨᱳᱥᱴᱤᱝ ᱫᱚ ᱟᱞᱮ ᱚᱱᱟ ᱠᱚ ᱢᱟᱲᱟᱝ ᱠᱚᱨᱮ ᱜᱮᱞᱮ ᱡᱷᱮᱞᱟᱣ ᱵᱟᱲᱟ ᱟᱠᱟᱫᱟ ᱚᱱᱟ ᱠᱚᱫᱚ᱾ ᱦᱳᱭ, ᱢᱮᱫ ᱥᱟᱢᱟᱝ ᱨᱮᱜᱮ ᱦᱚᱲ ᱚᱠᱚᱭ ᱪᱚ ᱪᱮᱫ ᱮ ᱠᱚᱢᱮᱱᱴ ᱠᱮᱫ ᱢᱮᱭᱟ, ᱛᱚ ᱩᱱ ᱡᱚᱠᱷᱚᱱ ᱚᱱᱟ ᱠᱚᱫᱚ ᱩᱱᱟᱹᱜ ᱵᱟᱞᱮ ᱫᱷᱮᱭᱟᱱ ᱛᱟᱦᱮᱱᱟ᱾ ᱦᱟᱞᱟᱸᱠᱤ ᱠᱟᱹᱴᱤᱡ ᱪᱚ ᱢᱟᱭᱤᱱᱰ ᱵᱷᱚᱴᱠᱟᱣ ᱜᱮ ᱛᱟᱦᱮᱱ ᱥᱮ, ᱱᱩᱭ ᱱᱚᱝᱠᱟᱭ ᱢᱮᱱ ᱠᱮᱜᱼᱟ, ᱯᱟᱪᱷᱮ ᱵᱟᱹᱧ ᱜᱟᱱᱮᱜᱼᱟ ᱥᱮ ᱪᱮᱫ, ᱚᱱᱟ ᱵᱚᱛᱚᱨ ᱦᱤᱡᱩᱜ ᱛᱟᱦᱮᱱᱟ᱾ ᱮᱱᱨᱮᱦᱚᱸ ᱪᱚᱞᱚ ᱵᱷᱟᱹᱭ, ᱤᱧ ᱤᱧᱟᱹᱜ ᱠᱮᱨᱮᱠᱴᱟᱨ ᱨᱮ ᱯᱷᱤᱨ ᱫᱷᱮᱭᱟᱱ ᱮᱢ ᱦᱩᱭᱩᱜᱼᱟ᱾ ᱦᱚᱲ ᱫᱚᱠᱚ ᱢᱮᱱ ᱜᱮᱭᱟ, ᱟᱢ ᱵᱮᱥ ᱠᱚᱨᱟᱣ ᱢᱮ ᱛᱚᱵᱮ ᱴᱷᱤᱠᱚᱜᱼᱟ, ᱵᱟᱝᱠᱷᱟᱱ ᱠᱚᱢᱮᱱᱴ ᱫᱚᱠᱚ ᱮᱢ ᱜᱮᱭᱟ ᱦᱚᱲ, ᱚᱱᱟ ᱫᱚ ᱟᱠᱚᱣᱟᱜ ᱦᱟᱠ ᱠᱟᱱᱟ᱾ ᱟᱪᱪᱷᱟ, ᱱᱚᱝᱠᱟ ᱠᱤᱪᱷᱩ ᱜᱟᱱ ᱡᱟᱛᱨᱟ ᱤᱧ ᱦᱚᱸ ᱥᱮᱱ ᱟᱠᱟᱱ ᱜᱮ ᱧᱮᱞ᱾ ᱛᱚ ᱡᱟᱦᱟᱸᱭ ᱥᱴᱮᱡᱽ ᱥᱩᱨ ᱨᱮ ᱱᱚᱝᱠᱟ ᱠᱚ ᱫᱩᱲᱩᱵ ᱠᱚᱜᱼᱟ, ᱛᱚ ᱩᱱᱠᱩ ᱠᱤᱪᱷᱩ ᱜᱟᱱ ᱴᱚᱞᱟ ᱨᱮᱱ ᱵᱚᱫᱢᱟᱥ ᱜᱤᱫᱽᱨᱟᱹ ᱠᱚᱦᱚᱸ ᱠᱚ ᱛᱟᱦᱮᱸ ᱠᱚᱜᱼᱟ᱾ ᱦᱮᱸ᱾ ᱩᱱᱠᱩ ᱪᱮᱫ ᱠᱚ ᱪᱤᱠᱟᱹᱭᱟ, ᱚᱠᱚᱭ ᱫᱚ ᱵᱟᱫᱟᱢ ᱠᱚ ᱪᱟᱯᱟᱫ ᱟᱠᱚᱣᱟ᱾ ᱦᱮᱸ, ᱦᱮᱸ, ᱦᱮᱸ᱾ ᱟᱨ ᱢᱟᱱᱮ ᱮᱠᱴᱚᱨ ᱫᱚ ᱢᱤᱫᱴᱟᱝ ᱡᱟᱛᱨᱟ ᱮᱠᱴᱚᱨ ᱟᱹᱰᱤ ᱡᱟᱭᱜᱟ ᱨᱮ ᱧᱮᱞ ᱟᱠᱟᱫ ᱠᱚᱣᱟᱧ, ᱢᱟᱱᱮ ᱟᱠᱚ ᱫᱚ ᱪᱮᱫ, ᱢᱟᱱᱮ ᱠᱷᱟᱢᱠᱷᱮᱭᱟᱞᱤ ᱜᱮᱠᱚ ᱵᱩᱡᱷᱟᱹᱣᱟ ᱡᱮ ᱪᱮᱫ ᱵᱟᱹᱧ ᱵᱟᱲᱟᱭ ᱛᱟᱦᱮᱸᱫ᱾ ᱛᱚ ᱚᱱᱟ ᱡᱤᱱᱤᱥ ᱪᱮᱛᱟᱱ ᱨᱮ ᱪᱮᱫ ᱵᱮᱱ, ᱵᱟᱠᱷᱟᱱ ᱱᱚᱝᱠᱟ ᱰᱟᱹᱨ ᱠᱚ ᱥᱟᱵ ᱠᱟᱜᱼᱟ, ᱱᱚᱣᱟ ᱡᱟᱦᱟᱸ ᱵᱟᱫᱟᱢ ᱰᱟᱹᱨ ᱠᱚ, ᱚᱱᱠᱟ ᱡᱤᱱᱤᱥ, ᱟᱹᱰᱤ ᱜᱟᱱ ᱡᱤᱱᱤᱥ ᱤᱧ ᱦᱳᱭ, ᱢᱤᱫ ᱫᱷᱟᱣ ᱚᱱᱠᱟ ᱜᱮ ᱦᱩᱭ ᱞᱮᱱᱟ ᱛᱟᱦᱮᱸᱫ, ᱚᱱᱠᱟ ᱜᱷᱚᱴᱚᱱᱟ᱾ ᱟᱨ ᱢᱟᱱᱮ ᱟᱹᱞᱤᱧᱟᱜ ᱚᱱᱟ ᱱᱟᱭᱤᱴ ᱫᱚ ᱵᱟᱭ ᱛᱟᱦᱮᱸ ᱠᱟᱱᱟ, ᱠᱷᱟᱹᱞᱤ ᱩᱱᱠᱩ ᱡᱟᱛᱨᱟ ᱴᱤᱢ ᱤᱧᱟᱹᱜ ᱢᱟᱱᱮ ᱚᱨᱠᱮᱥᱴᱨᱟ ᱯᱨᱳᱜᱨᱟᱢ ᱞᱟᱹᱜᱤᱫ ᱤᱧ ᱤᱫᱤ ᱞᱮᱫ ᱠᱚᱣᱟ ᱛᱟᱦᱮᱸᱫ᱾ ᱛᱚ ᱩᱱᱤ ᱢᱮᱱᱮᱡᱟᱨ ᱢᱮᱛᱟᱫ ᱞᱤᱧ ᱛᱟᱦᱮᱸᱫ ᱥᱮ, ᱩᱱᱠᱩ ᱱᱤᱱᱟᱹᱜ ᱵᱟᱡᱮ ᱛᱮ ᱥᱳ ᱢᱮᱱᱟᱜᱼᱟ, ᱟᱯᱮ ᱟᱹᱜᱩ ᱠᱚᱯᱮ᱾ ᱛᱚ ᱥᱮᱴᱮᱨ ᱱᱟᱞᱮ᱾ ᱛᱚᱵᱮᱧ ᱧᱮᱞᱮᱜᱼᱟ, ᱢᱮᱱᱮᱡᱟᱨᱮ ᱢᱤᱛᱟᱹᱧ ᱠᱟᱱᱟ, "ᱥᱩᱨᱮᱱᱫᱨᱚ ᱵᱟᱹᱵᱩ, ᱛᱮᱦᱮᱧ ᱟᱢᱟᱜ ᱱᱟᱭᱤᱴ ᱢᱟ ᱵᱟᱹᱱᱩᱜᱼᱟ, ᱟᱫᱚ ᱮᱱᱨᱮᱦᱚᱸ ᱛᱮᱦᱮᱧ ᱠᱟᱹᱴᱤᱡ ᱜᱚᱲᱚ ᱟᱞᱮ ᱢᱮ᱾" ᱢᱮᱛᱟᱭ ᱠᱟᱱᱟ, "ᱪᱤᱠᱟᱹᱭᱮᱱᱟ?" ᱢᱮᱱᱮᱫᱼᱟ, "ᱧᱮᱞ ᱢᱮᱥᱮ, ᱟᱞᱮᱭᱟᱜ ᱢᱟᱭᱤᱠ ᱦᱚᱸ ᱵᱟᱭ ᱠᱟᱹᱢᱤᱭᱮᱫᱼᱟ ᱟᱨ ᱚᱰᱤᱭᱮᱱᱥ ᱠᱚ ᱯᱮᱨᱮᱡ ᱪᱟᱵᱟ ᱟᱠᱟᱱᱟ, ᱱᱤᱛᱚᱝ ᱚᱰᱤᱭᱮᱱᱥ ᱠᱚ ᱦᱟᱞᱞᱟᱭᱮᱫᱼᱟ, ᱤᱧ ᱪᱮᱫ ᱤᱧ ᱪᱤᱠᱟᱹ ᱫᱟᱲᱮᱭᱟᱜᱼᱟ? ᱟᱢ ᱛᱟᱞᱟᱝ ᱥᱴᱮᱡᱽ ᱨᱮ ᱟᱬᱜᱚᱱ ᱢᱮ ᱥᱮ", ᱤᱧ ᱢᱤᱛᱟᱹᱧ ᱠᱟᱱᱟ᱾ ᱤᱧ ᱟᱬᱜᱚᱱᱟ᱾ ᱦᱮᱸ, ᱟᱫᱚ ᱪᱮᱫ ᱤᱧ ᱪᱤᱠᱟᱹᱭᱟ? ᱟᱨ ᱠᱟᱹᱴᱤᱡ ᱥᱴᱮᱡᱽ ᱨᱮᱭᱟᱜ ᱱᱟᱡᱟᱨᱟᱧ ᱧᱮᱞ ᱠᱮᱜᱼᱟ, ᱯᱩᱨᱟᱹ ᱰᱷᱮᱞᱟ ᱛᱮ ᱯᱮᱨᱮᱡ ᱟᱠᱟᱱᱟ ᱥᱴᱮᱡᱽ ᱫᱚ᱾ ᱤᱧ ᱢᱮᱛᱟᱭ ᱠᱟᱱᱟ, "ᱜᱚᱢᱠᱮ, ᱟᱹᱵᱤᱱ ᱫᱚ ᱤᱧ ᱪᱮᱫ ᱫᱟᱨᱩᱲ ᱜᱚᱡ ᱦᱚᱪᱚ ᱞᱟᱹᱜᱤᱫ ᱵᱤᱱ ᱵᱷᱮᱡᱟᱧ ᱠᱟᱱᱟ, ᱦᱮᱸ ᱥᱮ?" ᱤᱧ ᱟᱹᱰᱤᱧ ᱟᱥᱪᱚᱨᱭᱚ ᱮᱱᱟ᱾ ᱟᱫᱚ ᱢᱮᱱᱟ, "ᱯᱞᱤᱡ, ᱟᱹᱵᱤᱱ ᱱᱚᱰᱮ ᱠᱳᱭ ᱥᱴᱟᱨᱟᱜ ᱥᱳ ᱢᱟ ᱵᱟᱭ ᱛᱟᱦᱮᱸ ᱠᱟᱱᱟ, ᱞᱮᱠᱤᱱ ᱟᱹᱵᱤᱱ ᱯᱟᱞᱮ ᱵᱤᱱ ᱪᱟᱞᱟᱜ ᱠᱷᱟᱱ ᱯᱟᱵᱽᱞᱤᱠ ᱠᱚ ᱥᱟᱱᱛᱚᱜᱼᱟ᱾" ᱟᱹᱞᱤᱧ ᱦᱚᱸᱞᱤᱧ ᱩᱭᱦᱟᱹᱨ ᱵᱟᱲᱟᱭᱟ, ᱞᱮᱠᱤᱱ ᱪᱮᱫ ᱛᱟᱵᱚ ᱪᱟᱹᱞᱩᱜ ᱠᱟᱱᱟ, ᱩᱱᱤᱧ ᱠᱩᱞᱤ ᱠᱮᱫ ᱠᱚᱣᱟ, ᱦᱮᱸ ᱥᱮ, ᱢᱟᱭᱤᱠ ᱠᱚ ᱵᱟᱭ ᱪᱟᱹᱞᱩᱜ ᱠᱟᱱᱟ, ᱤᱭᱟᱹ ᱪᱟᱹᱞᱩᱜ ᱠᱟᱱᱟ ᱠᱤ ᱨᱮᱠᱚᱨᱰᱤᱝ ᱠᱚ? ᱢᱮᱱᱟ ᱠᱚ, "ᱪᱟᱹᱞᱩ ᱢᱟ ᱵᱟᱭ ᱪᱟᱹᱞᱩᱜ ᱠᱟᱱᱟ, ᱟᱫᱚ ᱱᱟᱦᱟᱜ ᱞᱮ ᱤᱭᱟᱹ ᱴᱮᱥᱴ ᱵᱟᱲᱟᱭᱟ᱾" ᱤᱧ ᱢᱮᱱᱟ, "ᱟᱪᱪᱷᱟ, ᱴᱷᱤᱠ ᱜᱮᱭᱟ᱾" ᱛᱚ ᱤᱱᱟᱹᱜ ᱛᱮᱜᱮ ᱧᱮᱞ ᱠᱚ ᱵᱷᱤᱲ, ᱵᱟᱯ ᱨᱮ, ᱜᱨᱤᱱ ᱨᱩᱢ ᱫᱷᱟᱹᱨᱤᱡ ᱠᱚ ᱦᱮᱡ ᱤᱫᱤᱜ ᱠᱟᱱᱟ᱾ ᱡᱟᱦᱟᱸ ᱛᱤᱱᱟᱹᱜ ᱟᱞᱮᱨᱮᱱ ᱢᱤᱭᱩᱡᱤᱥᱤᱭᱟᱱ ᱠᱚ ᱛᱟᱦᱮᱸ ᱠᱟᱱᱟ, ᱡᱚᱛᱚ ᱠᱚ ᱫᱟᱹᱲ ᱠᱮᱜᱼᱟ᱾ ᱛᱚ ᱤᱧ ᱟᱹᱰᱤ ᱠᱷᱟᱨᱟᱯ ᱤᱧ ᱵᱩᱡᱷᱟᱹᱣ ᱠᱮᱜᱼᱟ ᱥᱮ, ᱩᱱ ᱚᱠᱛᱚ ᱵᱷᱤᱲ, ᱢᱟᱱᱮ ᱩᱱᱟᱹᱜ ᱠᱚ ᱥᱚᱝᱭᱚᱢ ᱜᱚᱫᱚᱜᱼᱟ, ᱟᱵᱚ ᱴᱷᱤᱠᱚᱜ ᱫᱚᱨᱠᱟᱨ ᱛᱟᱦᱮᱸ ᱠᱟᱱᱟ ᱥᱮ, ᱱᱩᱠᱩ ᱥᱟᱱᱛᱟᱲ ᱜᱤᱫᱽᱨᱟᱹ ᱜᱮ ᱢᱮᱱᱟᱜ ᱠᱚᱣᱟ, ᱢᱟᱱᱮ ᱠᱩᱲᱤᱭᱟᱜ ᱜᱨᱤᱱ ᱨᱩᱢ ᱠᱚᱠᱚ ᱪᱟᱞᱟᱜ ᱠᱟᱱ ᱛᱟᱦᱮᱱᱟ᱾ ᱛᱚ ᱩᱱᱠᱩ ᱢᱟ ᱟᱯᱱᱟᱨ ᱜᱤᱫᱽᱨᱟᱹ ᱠᱚ ᱠᱟᱱᱟ ᱠᱚ, ᱮᱱᱠᱷᱟᱱ ᱩᱱᱠᱩ ᱧᱮᱞᱛᱮ ᱟᱹᱰᱤ ᱠᱷᱟᱨᱟᱯ ᱤᱧ ᱵᱩᱡᱷᱟᱹᱣ ᱠᱮᱫᱟ᱾ ᱤᱧ ᱢᱮᱛᱟ ᱠᱚ ᱠᱟᱹᱱᱟᱹᱧ, "ᱠᱟᱹᱴᱤᱡ ᱠᱚᱢᱤᱴᱤ ᱠᱟᱹᱴᱤᱡ ᱟᱠᱚᱴ ᱠᱚᱯᱮ ᱥᱮ ᱩᱱᱠᱩ, ᱤᱧ ᱪᱟᱞᱟᱜ ᱠᱟᱹᱱᱟᱹᱧ᱾" ᱛᱚ ᱚᱱᱟ ᱮᱠᱴᱩ ᱢᱚᱱᱮ ᱨᱮ ᱫᱟᱲᱮ ᱚᱠᱟ ᱠᱷᱚᱱ ᱪᱚ ᱦᱮᱡ ᱮᱱᱟ, ᱵᱚᱞᱮ ᱜᱤᱫᱽᱨᱟᱹ ᱠᱷᱚᱱ ᱚᱱᱟ ᱤᱭᱟᱹ ᱠᱚ ᱫᱟᱲᱮ ᱛᱮ ᱨᱩᱯ ᱛᱮ ᱥᱟᱨᱥᱟᱣ ᱮᱱᱟ᱾ ᱮᱱᱠᱷᱟᱱ ᱢᱮᱛᱟ, "ᱥᱮᱨᱮᱧ ᱵᱟᱡᱟᱣ ᱯᱮ, ᱤᱧ ᱪᱟᱞᱟᱜ ᱠᱟᱹᱱᱟᱹᱧ᱾" ᱛᱚ ᱥᱮᱨᱮᱧ ᱠᱚ ᱵᱟᱡᱟᱣ ᱠᱮᱜᱼᱟ, ᱮᱠᱮ ᱵᱟᱫ ᱤᱧ ᱟᱬᱜᱚᱭᱮᱱᱟ, ᱰᱟᱱᱥᱟᱨ ᱠᱚᱧ ᱢᱮᱛᱟᱫ ᱠᱚᱣᱟ, "ᱫᱮᱞᱟ ᱵᱚᱱ, ᱦᱮᱸ, ᱟᱞᱚᱯᱮ ᱵᱚᱛᱚᱨᱟ, ᱤᱧ ᱢᱤᱱᱟᱹᱧᱟ᱾" ᱛᱚ ᱚᱱᱟ ᱮᱠᱴᱩ ᱯᱨᱚᱛᱷᱚᱢ ᱮᱠᱥᱯᱤᱨᱤᱭᱮᱱᱥ ᱛᱟᱦᱮᱸ ᱠᱟᱱᱟ, ᱥᱮ ᱪᱮᱫ ᱪᱚ ᱦᱩᱭᱩᱜᱼᱟ, ᱱᱤᱛᱚᱝ ᱚᱠᱚᱭ ᱫᱟᱹᱨᱩᱲ ᱟᱠᱟᱫᱤᱧᱟ ᱥᱮ ᱪᱤᱠᱟ ᱟᱠᱟᱫᱤᱧᱟ᱾ ᱮᱱᱦᱚᱸ ᱮᱠᱴᱩ ᱵᱚᱞᱮ ᱪᱟᱸᱫᱚ ᱵᱚᱸᱜᱟ ᱫᱟᱲᱮ ᱦᱚᱸ ᱛᱟᱦᱮᱸ ᱠᱟᱱᱟ᱾ ᱪᱟᱞᱟᱣ ᱮᱱᱟᱞᱮ, ᱡᱟᱦᱟᱸ ᱞᱮᱠᱟ ᱥᱴᱮᱡ ᱨᱮ ᱯᱟᱨᱯᱷᱚᱨᱢ ᱞᱮ ᱪᱟᱹᱞᱩ ᱠᱮᱜᱼᱟ, ᱦᱚᱲ ᱮᱠᱫᱚᱢ ᱠᱚ ᱥᱟᱱᱛ ᱮᱱᱟ᱾ ᱟᱨ ᱤᱱᱟᱹ ᱯᱚᱨᱮ ᱜᱮ ᱢᱟᱱᱮ ᱦᱚᱲ ᱠᱚ ᱛᱷᱤᱨ ᱮᱱᱛᱮ ᱟᱨᱚ ᱡᱚᱛᱚᱱᱟᱜ ᱥᱚᱢᱚᱭ ᱧᱟᱢ ᱮᱱᱟ, ᱦᱚᱲ ᱠᱚ ᱟᱹᱜᱩ ᱠᱮᱜᱼᱟ, ᱢᱟᱭᱤᱠ ᱯᱷᱟᱭᱤᱠ ᱠᱚ ᱥᱮᱴᱤᱝ ᱠᱮᱜᱼᱟ᱾ ᱚᱱᱟᱛᱮ ᱮᱠᱴᱩ ᱵᱮᱥ ᱮᱠᱥᱯᱤᱨᱤᱭᱮᱱᱥ ᱛᱟᱦᱮᱸ ᱠᱟᱱᱟ ᱚᱱᱟᱴᱟᱜ᱾ ᱟᱪᱪᱷᱟ, ᱟᱪᱪᱷᱟ, ᱴᱷᱤᱠ ᱜᱮᱭᱟ᱾ ᱟᱪᱪᱷᱟ, ᱯᱷᱤᱞᱢ ᱠᱟᱛᱷᱟ ᱱᱤᱛᱚᱜ ᱫᱚ ᱞᱟᱝ ᱨᱚᱯᱚᱲᱟ ᱠᱤ ᱟᱹᱵᱤᱱ ᱫᱚ ᱯᱷᱟᱥᱴ ᱟᱞᱵᱟᱢ ᱠᱷᱚᱱ ᱵᱤᱱ ᱮᱱᱴᱨᱤ, ᱟᱞᱵᱟᱢ ᱵᱤᱱ ᱡᱟᱦᱟᱸ ᱠᱤ ᱟᱞᱵᱟᱢ ᱵᱤᱱ ᱴᱨᱟᱭ ᱞᱮᱜᱼᱟ ᱪᱮ ᱰᱟᱭᱨᱮᱠᱴ ᱯᱷᱤᱪᱟᱨ ᱯᱷᱤᱞᱢ ᱭᱟ ᱥᱚᱨᱴ ᱯᱷᱤᱞᱢ, ᱱᱚᱝᱠᱟ ᱪᱮᱫ ᱞᱮᱠᱟ ᱦᱩᱭ ᱞᱮᱱᱟ? ᱯᱷᱤᱞᱢ ᱯᱷᱟᱥᱴ ᱡᱟᱦᱟᱸ ᱞᱮᱠᱟ ᱯᱷᱨᱮᱢ ᱠᱮᱢᱮᱨᱟ ᱥᱟᱢᱟᱝ ᱛᱮᱵᱤᱱ ᱦᱮᱡ ᱮᱱᱟ᱾ ᱡᱟᱦᱟᱸ ᱞᱮᱠᱟ ᱱᱟᱴᱚᱠ ᱡᱚᱜᱚᱛ ᱨᱮᱱ ᱟᱹᱞᱤᱧ ᱨᱮᱱ ᱜᱩᱨᱩ ᱱᱟᱦᱟᱜ ᱦᱩᱭᱩᱜ ᱠᱟᱱᱟ ᱩᱱᱤ ᱵᱟᱜᱽᱨᱟᱭ ᱢᱩᱨᱢᱩ, ᱡᱤᱛᱨᱟᱭ ᱦᱟᱸᱥᱫᱟ᱾ ᱚᱱᱠᱟᱜᱮ ᱥᱤᱱᱮᱢᱟ ᱡᱚᱜᱚᱛ ᱨᱮᱫᱚ ᱱᱩᱭ ᱫᱚᱥᱨᱚᱛ ᱫᱟ ᱱᱟᱦᱟᱜ ᱟᱹᱞᱤᱧ ᱜᱩᱨᱩ ᱞᱮᱠᱟᱛᱮᱞᱤᱧ ᱢᱟᱱᱟᱣ ᱠᱟᱫᱮ᱾ ᱟᱨ ᱯᱨᱚᱛᱷᱚᱢ ᱦᱚᱸ ᱟᱹᱞᱤᱧ ᱦᱚᱸ ᱩᱱᱤ ᱫᱚᱥᱨᱚᱛ ᱫᱟ ᱮᱞᱵᱟᱢ ᱠᱚᱞᱤᱧ ᱧᱮᱞ ᱵᱟᱲᱟᱭᱮᱫ ᱛᱟᱦᱮᱱ, ᱥᱤᱱᱮᱢᱟ ᱠᱚ᱾ ᱛᱚ ᱤᱪᱪᱷᱟ ᱦᱩᱭᱱᱟ, ᱫᱟᱫᱟ ᱥᱟᱶ ᱢᱤᱫ ᱫᱷᱟᱣ ᱥᱴᱮᱥᱚᱱ ᱨᱮᱞᱤᱧ ᱧᱟᱯᱟᱢ ᱮᱱᱟ᱾ ᱫᱟᱫᱟᱧ ᱢᱮᱛᱟᱭ ᱠᱟᱱᱟ, "ᱟᱹᱵᱤᱱᱟᱜ ᱠᱟᱹᱢᱤ ᱠᱚᱨᱮ ᱟᱹᱞᱤᱧ ᱦᱚᱸ ᱥᱮᱞᱮᱫ ᱥᱟᱱᱟᱭᱮᱫ ᱞᱤᱧᱟ᱾" ᱴᱷᱤᱠ ᱜᱮᱭᱟ, ᱦᱤᱡᱩᱜ ᱢᱮ᱾ ᱮᱱᱠᱷᱟᱱ ᱢᱤᱫ ᱫᱷᱟᱣ ᱟᱠᱚ ᱠᱚ ᱥᱩᱴᱤᱝ ᱮᱫ ᱛᱟᱦᱮᱱᱟ, ᱥᱟᱹᱜᱩᱱ ᱱᱟ ᱥᱚᱦᱟᱜᱽ ᱫᱩᱞᱟᱹᱲ᱾ ᱚᱱᱟ ᱥᱮᱴ ᱨᱮ ᱤᱧᱤᱧ ᱪᱟᱞᱟᱣ ᱮᱱᱟ, ᱢᱚᱴᱟᱢᱩᱴᱤ ᱟᱠᱚᱣᱟᱜ ᱠᱟᱹᱢᱤ ᱠᱚ ᱧᱮᱞ ᱵᱟᱲᱟ ᱠᱮᱫᱟ᱾ ᱮᱱᱠᱷᱟᱱ ᱫᱟᱫᱟ ᱦᱚᱸ ᱯᱟᱞᱮ ᱵᱩᱡᱷᱟᱹᱣ ᱠᱮᱜᱼᱟ ᱱᱩᱭ ᱜᱤᱫᱽᱨᱟᱹ ᱠᱟᱹᱢᱤ ᱞᱟᱹᱜᱤᱫ ᱢᱮᱱᱟᱭᱟ᱾ ᱮᱱᱠᱷᱟᱱ ᱱᱮᱠᱥᱴ ᱯᱨᱚᱡᱮᱠᱴ ᱠᱷᱚᱱ ᱟᱡ ᱥᱟᱶ ᱠᱟᱹᱢᱤ ᱞᱟᱹᱜᱤᱫ ᱮ ᱥᱮᱞᱮᱫ ᱠᱤᱫᱤᱧᱟ᱾ ᱚᱱᱟ ᱥᱟᱶᱛᱮ ᱤᱧ ᱨᱮᱱ ᱠᱤᱪᱷᱩ ᱜᱟᱛᱮ ᱠᱚᱦᱚᱸ ᱠᱚ ᱛᱟᱦᱮᱸ ᱠᱟᱱᱟ ᱥᱚᱢᱚᱭ ᱞᱟᱹᱜᱤᱫ ᱠᱚ᱾ ᱛᱚ ᱟᱞᱮ ᱥᱯᱚᱴ ᱵᱚᱭ ᱨᱩᱯ ᱛᱮᱞᱮ ᱠᱟᱹᱢᱤ ᱠᱟᱱ ᱛᱟᱦᱮᱱᱟ ᱩᱱ ᱚᱠᱛᱚ ᱫᱚ, ᱦᱮᱸ ᱥᱮ, ᱞᱟᱭᱤᱴ ᱠᱚ, ᱥᱟᱢᱟᱱ ᱠᱚ ᱰᱷᱚᱞᱟᱣ᱾ ᱛᱚ ᱚᱸᱰᱮ ᱠᱷᱚᱱ ᱠᱟᱹᱢᱤ ᱮᱦᱚᱵ ᱮᱱᱟ᱾ ᱯᱷᱤᱨ ᱫᱟᱫᱟ ᱦᱚᱸ ᱧᱮᱞ ᱤᱫᱤ ᱠᱮᱜᱼᱟ ᱱᱩᱭ ᱜᱤᱫᱽᱨᱟᱹ ᱢᱟᱱᱮ ᱟᱨᱦᱚᱸ ᱴᱮᱞᱮᱱᱴ ᱠᱚ ᱢᱮᱱᱟᱜᱼᱟ᱾ ᱛᱚ ᱠᱳᱨᱤᱭᱳᱜᱨᱟᱯᱷᱟᱨ ᱮ ᱛᱮᱭᱟᱨ ᱠᱤᱫᱤᱧᱟ᱾ ᱟᱡᱟᱜ ᱚᱱᱟ ᱡᱷᱩᱲ ᱵᱟᱦᱟ ᱜᱟᱫᱮᱞ ᱨᱮ ᱞᱮᱜᱮᱡ ᱪᱟᱢᱯᱟ ᱵᱟᱦᱟ ᱵᱟᱝ, ᱚᱱᱟ ᱥᱮᱨᱮᱧ᱾ ᱛᱚ ᱩᱱ ᱡᱚᱠᱷᱚᱱ ᱠᱷᱚᱱ ᱜᱮ ᱯᱨᱚᱛᱷᱚᱢ ᱤᱧ ᱠᱳᱨᱤᱭᱳᱜᱨᱟᱯᱷᱤ ᱨᱮᱱᱟᱜ ᱢᱚᱠᱟᱧ ᱧᱟᱢ ᱠᱮᱜᱼᱟ᱾ ᱟᱨ ᱩᱱ ᱚᱠᱛᱚ ᱫᱚ ᱪᱮᱫ ᱠᱟᱱᱟ ᱥᱮ, ᱩᱱᱟᱹᱜ ᱵᱨᱮᱠ ᱰᱟᱱᱥ ᱠᱚᱢᱟ ᱵᱟᱭ ᱪᱟᱹᱞᱩᱜ ᱠᱟᱱ ᱛᱟᱦᱮᱱ, ᱟᱵᱚ ᱱᱚᱨᱢᱟᱞ ᱚᱱᱮ ᱰᱨᱟᱢᱟ ᱠᱚᱨᱮ ᱰᱟᱱᱥ ᱵᱟᱲᱟ᱾ ᱛᱚ ᱚᱱᱠᱟ ᱜᱮ ᱠᱳᱨᱤᱭᱳᱜᱨᱟᱯᱷᱟᱨ ᱢᱟ ᱵᱟᱹᱧ ᱛᱟᱦᱮᱸ ᱠᱟᱱᱟ, ᱟᱫᱚ ᱱᱚᱨᱢᱟᱞ ᱠᱳᱨᱤᱭᱳᱜᱨᱟᱯᱷ ᱠᱟᱛᱮᱫ ᱚᱱᱟ ᱥᱮᱨᱮᱧ ᱠᱚ ᱟᱹᱰᱤ ᱵᱷᱟᱜᱮ ᱦᱤᱴ ᱮᱱᱟ, ᱫᱟᱫᱟ ᱦᱚᱸᱭ ᱠᱩᱥᱤ ᱠᱮᱜᱼᱟ᱾ ᱛᱟᱦᱚᱞᱮ ᱵᱟᱹᱭ ᱵᱟᱹᱭ ᱛᱮ ᱤᱧᱟᱹᱜ ᱥᱮ ᱠᱟᱹᱴᱤᱡ ᱠᱟᱹᱴᱤᱡ ᱛᱮ ᱢᱟᱱᱮ ᱯᱨᱚᱢᱳᱥᱚᱱ ᱤᱫᱤᱜ ᱠᱟᱱ ᱛᱟᱦᱮᱱᱟ᱾ ᱫᱟᱫᱟ ᱴᱮᱞᱮᱱᱴ ᱮ ᱴᱷᱤᱠᱟᱹ ᱤᱫᱤᱭᱮᱫ ᱛᱟᱦᱮᱱᱟ, ᱤᱧᱮ ᱯᱨᱚᱢᱳᱴᱤᱧ ᱠᱟᱱᱟ᱾ ᱟᱨ ᱠᱤᱪᱷᱩ ᱫᱤᱱ ᱯᱚᱨᱮ ᱟᱨᱦᱚᱸ ᱚᱱᱮ ᱫᱮᱞᱟ ᱞᱟᱝ ᱧᱤᱨ ᱪᱟᱞᱟᱜ ᱞᱮ ᱥᱩᱴᱤᱝ ᱮᱫ ᱛᱟᱦᱮᱱ᱾ ᱩᱱ ᱚᱠᱛᱚ ᱫᱟᱫᱟ ᱪᱮᱫ ᱪᱤᱠᱟᱹᱭᱮᱱᱟ, ᱢᱟᱱᱮ ᱮᱴᱟᱜ ᱦᱤᱨᱳᱭ ᱛᱟᱦᱮᱸ ᱠᱟᱱᱟ᱾ ᱮᱱᱠᱷᱟᱱ ᱩᱱᱠᱩ ᱥᱟᱶ ᱯᱟᱪᱮᱫ ᱠᱤᱪᱷᱩ ᱯᱨᱚᱵᱞᱮᱢ ᱦᱩᱭᱱᱟ, ᱚᱱᱟ ᱫᱚ ᱵᱟᱹᱧ ᱢᱮᱱ ᱫᱟᱲᱮᱭᱟᱜᱼᱟ᱾ ᱛᱚ ᱤᱧ ᱠᱤᱱ ᱢᱮᱛᱟᱫ ᱫᱤᱧᱟ ᱜᱚᱝᱜᱟᱫᱤ ᱟᱨ ᱫᱚᱥᱚᱨᱚᱛᱷ ᱫᱟ, ᱥᱮ ᱱᱚᱣᱟ ᱫᱚ ᱨᱳᱞ ᱟᱢ ᱠᱚᱨᱟᱣ ᱦᱩᱭᱩᱜ ᱛᱟᱢᱟ᱾ ᱢᱟ, ᱱᱚᱣᱟ ᱢᱟ ᱦᱟᱹᱱᱤ ᱯᱷᱟᱞᱱᱟᱭ ᱨᱳᱞᱮᱫ ᱛᱟᱦᱮᱱᱟ᱾ ᱛᱚ ᱢᱮᱱᱟ, ᱵᱟᱝ, ᱵᱟᱝ, ᱟᱢ ᱜᱮ ᱠᱚᱨᱟᱣ ᱦᱩᱭᱩᱜᱼᱟ᱾ ᱛᱚ ᱚᱱᱟ ᱢᱟᱱᱮ ᱮᱠᱴᱩ ᱞᱟᱭᱤᱯᱷ ᱨᱮ ᱮᱠᱴᱩ ᱢᱟᱨᱟᱝ ᱡᱤᱱᱤᱥ ᱛᱟᱦᱮᱸ ᱠᱟᱱᱟ ᱥᱮ, ᱪᱚᱞᱚ, ᱤᱧ ᱢᱟᱱᱮ ᱢᱚᱠᱟᱧ ᱧᱟᱢᱮᱭᱟ ᱱᱟᱦᱟᱜ ᱯᱷᱤᱞᱢ ᱨᱮ ᱠᱟᱹᱢᱤ ᱞᱟᱹᱜᱤᱫ᱾ ᱛᱚ ᱪᱚᱞᱚ ᱠᱟᱨ ᱫᱮᱛᱮ ᱦᱮᱸ᱾ ᱟᱨ ᱥᱮᱫᱟᱭ ᱧᱮᱞ ᱧᱮᱞ ᱛᱮ ᱤᱭᱟᱹ ᱪᱟᱵᱟ ᱟᱠᱟᱱᱟ᱾ ᱢᱟᱱᱮ ᱵᱷᱤᱛᱤᱨ ᱨᱮ ᱫᱚ ᱯᱩᱨᱟᱹ ᱵᱷᱤᱛᱤᱨ ᱨᱮ ᱢᱮᱱᱟᱜᱼᱟ, ᱠᱷᱟᱹᱞᱤ ᱢᱚᱠᱟ ᱪᱟᱹᱦᱤᱭᱮ᱾ ᱦᱳᱭ, ᱟᱨ ᱥᱮᱭ ᱛᱚ ᱱᱟᱴᱚᱠ ᱵᱟᱲᱟᱭᱮᱫ ᱞᱮ ᱛᱟᱦᱮᱱ, ᱛᱚ ᱢᱚᱠᱟ ᱜᱮ ᱛᱚᱞᱟᱥ ᱦᱩᱭᱩᱜ ᱠᱟᱱᱟ᱾ ᱛᱚ ᱡᱟᱥᱴ, ᱟᱨ ᱚᱸᱰᱮᱧ ᱧᱮᱞ ᱠᱮᱫᱟ ᱥᱮᱨᱮᱧ ᱠᱚᱦᱚᱸ ᱟᱹᱰᱤ ᱵᱷᱟᱹᱜᱤ ᱵᱷᱟᱹᱜᱤ ᱤᱧ ᱯᱟᱥᱴᱟ ᱦᱮᱡ ᱮᱱᱟ᱾ ᱟᱵᱚ ᱵᱚᱱᱫᱟ ᱵᱚᱦᱩᱛ ᱮ ᱜᱚᱲᱚ ᱟᱹᱫᱤᱧᱟ, ᱚᱱᱟᱨᱮ ᱟᱡ ᱦᱤᱨᱳ ᱛᱟᱦᱮᱸ ᱠᱟᱱᱟ᱾ ᱛᱚ ᱚᱱᱟᱜᱮ ᱜᱚᱲᱚ ᱜᱚᱯᱚᱲᱚ ᱧᱟᱢ ᱮᱱᱟ ᱟᱨ ᱥᱟᱶᱛᱮ ᱥᱤᱱᱮᱢᱟ ᱦᱚᱸ ᱛᱮᱭᱟᱨ ᱮᱱᱟ᱾ ᱟᱪᱪᱷᱟ, ᱟᱹᱵᱤᱱᱟᱜ ᱡᱚᱛᱚ ᱠᱷᱚᱱ ᱦᱤᱴ ᱯᱷᱤᱞᱢ ᱫᱚ ᱚᱠᱟ ᱟᱹᱵᱤᱱ ᱫᱚᱵᱤᱱ ᱵᱷᱟᱹᱵᱤᱭᱟ, ᱟᱹᱵᱤᱱᱟᱜ ᱡᱟᱦᱟᱸ ᱛᱤᱱᱟᱹᱜ ᱢᱩᱵᱷᱤ ᱵᱤᱱ ᱵᱮᱱᱟᱣ ᱟᱠᱟᱫᱟ? ᱡᱟᱦᱟᱸ ᱞᱮᱠᱟ ᱩᱯᱨᱩᱢ ᱦᱟᱱᱮ ᱱᱟᱧ ᱧᱟᱢ ᱠᱮᱜᱼᱟ, ᱥᱚᱱᱛᱚᱠ ᱠᱷᱚᱱ ᱟᱹᱰᱤ ᱜᱟᱱ ᱦᱚᱲ ᱠᱚ ᱪᱤᱱᱦᱟᱹᱣ ᱤᱫᱤ ᱠᱤᱫᱤᱧᱟ᱾ ᱥᱚᱱᱛᱚᱠ ᱢᱩᱵᱷᱤ, ᱛᱚ ᱦᱮᱸ᱾ ᱥᱚᱱᱛᱚᱠ ᱨᱮ ᱢᱤᱫᱴᱟᱝ ᱟᱹᱰᱤ ᱢᱟᱨᱟᱝ ᱰᱟᱭᱞᱚᱜᱽ ᱛᱟᱦᱮᱸ ᱠᱟᱱᱟ ᱟᱨ ᱟᱹᱰᱤ ᱢᱟᱨᱟᱝ ᱥᱮᱨᱮᱧ, ᱡᱟᱦᱟᱸ ᱠᱤ ᱟᱹᱰᱤ, ᱚᱱᱟ ᱴᱟᱭᱤᱢ ᱨᱮ ᱥᱳᱥᱟᱞ ᱢᱤᱰᱤᱭᱟ ᱨᱮ ᱩᱱᱟᱹᱜ ᱯᱞᱟᱴᱯᱷᱚᱨᱢ ᱵᱟᱭ ᱛᱟᱦᱮᱸ ᱞᱮᱱᱟ, ᱮᱱᱛᱮ ᱨᱮᱦᱚᱸ ᱟᱹᱰᱤ ᱢᱟᱨᱟᱝ ᱦᱤᱴ ᱮ ᱧᱟᱢ ᱞᱮᱜᱼᱟ᱾ ᱢᱤᱫᱴᱟᱝ ᱰᱟᱭᱞᱚᱜᱽ ᱦᱩᱭᱩᱜ ᱠᱟᱱᱟ, ᱢᱚᱛᱞᱚᱵ ᱴᱨᱮᱞᱟᱨ ᱠᱷᱚᱱ ᱜᱮ, ᱠᱤ ᱤᱧ ᱫᱚ ᱩᱰᱟᱹᱱ ᱜᱟᱹᱰᱤ ᱟᱨ ᱨᱮᱞ ᱜᱟᱹᱰᱤ ᱤᱢᱟᱹᱧ ᱯᱮ, ᱛᱟᱨᱯᱚᱨᱮ ᱟᱨᱠᱤ, ᱚᱱᱟ ᱰᱟᱭᱞᱚᱜᱽ ᱟᱹᱠᱤᱱᱟᱜ ᱢᱚᱪᱟ ᱠᱷᱚᱱ ᱵᱚᱱ ᱟᱸᱡᱚᱢ ᱞᱮᱜᱮ, ᱪᱮᱫ ᱞᱮᱠᱟ ᱩᱱ ᱡᱚᱠᱷᱟᱜ ᱟᱨ ᱱᱤᱛᱚᱝᱟᱜ ᱵᱷᱚᱭᱮᱥ ᱛᱮ᱾ ᱟᱪᱪᱷᱟ, ᱢᱟᱱᱮ ᱚᱱᱟ ᱢᱩᱰ ᱨᱮᱜᱮ ᱥᱮ ᱪᱮᱫ? ᱦᱚᱸ, ᱯᱩᱨᱟᱹ ᱚᱱᱟ ᱢᱩᱰ ᱨᱮ᱾ ᱦᱮᱸ, ᱠᱟᱹᱴᱤᱡ ᱤᱧ ᱢᱟᱱᱮ, ᱫᱷᱚᱨᱚ ᱵᱷᱟᱹᱵᱤ ᱠᱟᱜ ᱵᱤᱱ, ᱤᱧ ᱫᱚ ᱟᱹᱵᱤᱱᱤᱡ ᱡᱟᱦᱟᱸᱭ ᱥᱮ ᱥᱤᱥᱴᱟᱨ ᱮ ᱛᱟᱦᱮᱸ ᱠᱟᱱᱟ, ᱦᱮᱸ᱾ ᱟᱨ ᱩᱱᱤ ᱠᱟᱹᱱᱟᱹᱧ᱾ ᱥᱤᱪᱩᱭᱮᱥᱚᱱ ᱚᱱᱟ ᱛᱟᱦᱮᱸ ᱠᱟᱱᱟ᱾ ᱥᱤᱪᱩᱭᱮᱥᱚᱱ ᱛᱟᱦᱮᱸ ᱞᱮᱱᱟ, ᱢᱟᱱᱮ ᱚᱸᱰᱮ ᱡᱚᱛᱚ ᱦᱚᱲ ᱢᱮᱱᱟᱜ ᱠᱚᱣᱟ ᱟᱨ ᱦᱳᱭ᱾ ᱥᱮᱸᱜᱮᱞ ᱱᱟᱜ ᱠᱚ ᱫᱩᱞ ᱠᱟᱛᱮ ᱠᱚ ᱟᱪᱪᱷᱟ, ᱤᱧ ᱠᱚ ᱡᱳᱨᱤᱧ ᱠᱟᱱ ᱛᱟᱦᱮᱸ ᱡᱮ ᱥᱚᱱᱤ ᱫᱚᱦᱚᱭ ᱢᱮ, ᱦᱮᱸ ᱥᱮ? ᱦᱳᱭ᱾ ᱦᱳᱭ᱾ ᱛᱚᱵᱮ ᱤᱧ ᱫᱟᱹᱭ ᱱᱟᱧ ᱢᱮᱛᱟᱭᱟ, ᱵᱟᱝ ᱫᱟᱹᱭ, ᱟᱢ ᱫᱚ ᱱᱚᱝᱠᱟ ᱠᱟᱛᱷᱟ ᱫᱚ ᱟᱞᱚᱢ ᱢᱟᱱᱟᱜᱼᱟ᱾ ᱟᱢ ᱡᱚᱠᱷᱚᱱ ᱟᱢ ᱴᱤᱵᱷᱤ ᱢᱚᱴᱚᱨ ᱜᱟᱹᱰᱤ ᱵᱟᱝᱞᱮ ᱮᱢ ᱞᱮ ᱢᱮᱛᱮ, ᱱᱩᱠᱩ ᱟᱛᱟᱨ ᱠᱟᱛᱮ ᱠᱚ ᱜᱚᱡ ᱜᱤᱰᱤ ᱠᱟᱢ ᱛᱟᱦᱮᱱ᱾ ᱚᱱᱟ ᱪᱤᱠᱟᱹᱛᱮ ᱤᱧ ᱠᱟᱛᱷᱟᱧ ᱢᱮᱱᱮᱜᱼᱟ, ᱡᱟᱦᱟᱸ ᱛᱤᱱ ᱵᱷᱳᱨ ᱤᱧ ᱨᱮᱞ ᱜᱟᱹᱰᱤ ᱪᱮ ᱩᱰᱟᱹᱱ ᱜᱟᱹᱰᱤ ᱵᱟᱠᱚ ᱤᱢᱟᱹᱧᱟ, ᱮᱱᱠᱷᱟᱱ ᱤᱧ ᱦᱚᱸ ᱟᱡᱤᱡ ᱢᱤᱥᱨᱟ ᱥᱟᱞᱟᱜ ᱫᱚ ᱵᱟᱹᱧ ᱵᱟᱯᱞᱟᱜ ᱠᱟᱱ ᱜᱮ᱾ ᱯᱩᱨᱟᱹ ᱚᱱᱟ ᱯᱷᱤᱞ ᱜᱮ ᱦᱮᱡ ᱮᱱᱟ᱾ ᱤᱧ ᱱᱮᱪᱟᱨᱟᱞ ᱨᱮ ᱢᱤᱫ ᱫᱤᱱ ᱧᱮᱞ ᱥᱟᱱᱟ ᱞᱤᱫᱤᱧᱟ ᱡᱮ ᱥᱩᱨᱮᱱᱫᱨᱚ ᱫᱟ ᱰᱟᱭᱞᱚᱜᱽ ᱱᱚᱣᱟ ᱚᱠᱟ ᱞᱮᱠᱟ ᱤᱧᱟᱹᱜ ᱢᱮᱫ ᱥᱟᱢᱟᱝ ᱨᱮ ᱢᱟᱨᱟᱣ᱾ ᱟᱹᱰᱤ ᱟᱹᱰᱤ ᱵᱷᱟᱹᱜᱤ᱾ ᱩᱱ ᱡᱚᱠᱷᱟᱡ ᱤᱧᱟᱹᱜ ᱯᱷᱮᱵᱟᱨᱮᱴ ᱰᱟᱭᱞᱚᱜᱽ ᱱᱚᱣᱟ ᱛᱟᱦᱮᱸ ᱞᱮᱱᱟ᱾ ᱛᱚ ᱟᱹᱰᱤ ᱵᱷᱟᱹᱜᱤ, ᱟᱹᱰᱤ ᱟᱹᱰᱤ ᱜᱟᱱ ᱜᱮ ᱦᱤᱴ ᱥᱮᱱ ᱞᱮᱱᱟ ᱱᱚᱣᱟ᱾ ᱛᱚ ᱢᱟᱲᱟᱝ ᱥᱮᱫ ᱵᱚᱱ ᱨᱚᱯᱚᱲᱟ᱾ ᱥᱩᱨᱮᱱᱫᱨᱚ ᱫᱟ, ᱟᱯᱮ ᱯᱷᱮᱢᱤᱞᱤ ᱨᱮ ᱚᱠᱚᱭ ᱠᱚ ᱢᱮᱱᱟᱜ ᱠᱚᱣᱟ? ᱦᱮᱸ, ᱟᱭᱳ ᱵᱟᱵᱟ ᱢᱮᱱᱟᱭᱟ, ᱫᱟᱫᱟ ᱢᱮᱱᱟᱭᱟ, ᱟᱨ ᱢᱟᱹᱭ ᱦᱚᱸ ᱢᱮᱱᱟᱭᱟ᱾ ᱟᱪᱪᱷᱟ᱾ ᱟᱨ ᱵᱟᱹᱦᱩ ᱜᱤᱫᱽᱨᱟᱹ ᱠᱚᱦᱚᱸ ᱚᱱᱠᱟ᱾ ᱟᱨ ᱱᱮᱠᱥᱴ ᱛᱟᱦᱮᱱᱟ, ᱟᱪᱪᱷᱟ, ᱡᱟᱦᱟᱸ ᱠᱤ ᱟᱹᱵᱤᱱ ᱯᱷᱤᱞᱢ ᱛᱮ ᱦᱮᱡ ᱯᱚᱨᱮ, ᱦᱚᱸ᱾ ᱛᱟᱨᱯᱚᱨᱮ ᱟᱹᱵᱤᱱ ᱩᱱᱟᱹᱜ ᱢᱟᱨᱟᱝ ᱥᱟᱠᱥᱮᱥ ᱵᱤᱱ ᱧᱟᱢ ᱠᱮᱜᱼᱟ᱾ ᱛᱟᱨᱯᱚᱨᱮ ᱟᱨ ᱡᱟᱦᱟᱸ ᱠᱮᱢᱨᱟ ᱥᱟᱢᱟᱝ ᱨᱮᱢᱟ, ᱢᱚᱛᱞᱚᱵ ᱯᱷᱨᱚᱱᱴ ᱨᱮᱢᱟ ᱴᱷᱤᱠ ᱜᱮᱭᱟ, ᱠᱮᱢᱨᱟ ᱵᱮᱠ ᱥᱟᱭᱤᱰ ᱨᱮ ᱡᱟᱦᱟᱸ ᱵᱤᱱ ᱠᱟᱹᱢᱤ ᱠᱟᱱᱟ, ᱚᱱᱟ ᱫᱚ ᱪᱮᱫ ᱞᱮᱠᱟ ᱨᱮᱵᱤᱱ ᱪᱮᱫ ᱞᱮᱜᱼᱟ? ᱦᱳᱭ, ᱱᱚᱣᱟ ᱨᱮᱱᱟᱜ ᱦᱚᱸ ᱟᱹᱰᱤ ᱵᱷᱟᱹᱜᱤ ᱵᱤᱱ ᱠᱩᱞᱤ ᱠᱤᱫᱤᱧᱟ᱾ ᱤᱧᱟᱹᱜ ᱚᱱᱥᱚᱞ ᱯᱨᱚᱛᱷᱚᱢ ᱡᱟᱦᱟᱸ ᱞᱮᱠᱟ ᱱᱟᱦᱟᱜ ᱨᱚᱧᱡᱤᱛ ᱠᱩᱢᱟᱨ ᱴᱩᱰᱩ, ᱩᱱᱤ ᱦᱚᱸ ᱟᱵᱚ ᱥᱟᱱᱛᱟᱲ ᱤᱱᱰᱟᱥᱴᱨᱤ ᱨᱮᱱ ᱟᱹᱰᱤ ᱢᱟᱨᱟᱝ ᱦᱤᱨᱳ ᱠᱟᱱᱟᱭ᱾ ᱛᱚ ᱩᱱᱤᱜᱮ ᱤᱧ ᱢᱟᱨᱟᱝᱵᱟ ᱦᱚᱯᱚᱱ ᱠᱟᱱᱟᱭ, ᱟᱫᱚ ᱢᱤᱫ ᱴᱷᱮᱱ ᱜᱮᱞᱮ ᱛᱟᱦᱮᱱᱟ᱾ ᱮᱱᱠᱷᱟᱱ ᱩᱱᱤ ᱠᱳᱞᱠᱟᱛᱟ ᱠᱷᱚᱱ ᱱᱚᱣᱟ ᱨᱮᱱᱟᱜ ᱴᱨᱮᱱᱤᱝ ᱠᱟᱛᱮ ᱦᱮᱡ ᱞᱮᱱᱟ ᱛᱟᱦᱮᱱ᱾ ᱟᱨ ᱟᱹᱰᱤ ᱤᱪᱪᱷᱟ ᱛᱟᱦᱮᱸ ᱠᱟᱱᱟ ᱤᱧ ᱦᱚᱸ ᱚᱱᱟ ᱠᱟᱹᱢᱤ ᱠᱚᱧ ᱧᱮᱞ ᱞᱮᱠᱷᱟᱱ, ᱢᱟᱱᱮ ᱟᱡ ᱪᱮᱫ ᱮ ᱠᱟᱹᱢᱤᱭᱟ ᱤᱧ ᱧᱮᱞ ᱵᱟᱲᱟᱭᱟ ᱛᱟᱦᱮᱱ᱾ ᱟᱨ ᱩᱱ ᱚᱠᱛᱚ ᱵᱟᱥ ᱟᱡ ᱧᱮᱞ ᱧᱮᱞ ᱛᱮᱜᱮ ᱤᱧᱤᱧ ᱮᱠᱴᱩ ᱯᱷᱚᱞᱳ ᱤᱫᱤᱭᱮ ᱠᱟᱱ ᱛᱟᱦᱮᱱ ᱪᱮᱫ ᱠᱚ ᱦᱩᱭᱩᱜᱼᱟ᱾ ᱟᱨ ᱟᱡ ᱠᱚᱢᱯᱤᱭᱩᱴᱟᱨ ᱢᱟᱭ ᱟᱹᱜᱩ ᱞᱮᱫ ᱜᱮᱭᱟ᱾ ᱮᱱᱠᱷᱟᱱ ᱟᱡᱟᱜ ᱚᱱᱟ ᱠᱟᱹᱢᱤ ᱠᱚ ᱧᱮᱞᱛᱮ ᱤᱧᱟᱹᱜ ᱦᱚᱸ ᱤᱱᱴᱟᱨᱮᱥᱴ ᱵᱟᱲᱦᱟᱣ ᱤᱫᱤᱭᱮᱱᱟ᱾ ᱟᱨ ᱩᱱ ᱡᱚᱦᱚᱜ ᱪᱤᱠᱟᱹᱭᱮᱫ ᱞᱮ ᱛᱟᱦᱮᱱ ᱥᱮ, ᱡᱟᱦᱟᱸ ᱜᱮ ᱥᱮᱨᱮᱧ ᱠᱚᱞᱮ ᱥᱩᱴᱤᱝ ᱮᱫ ᱛᱟᱦᱮᱱᱟ, ᱮᱰᱤᱴᱤᱝ ᱞᱮ ᱮᱢ ᱛᱟᱦᱮᱱ, ᱞᱮᱠᱤᱱ ᱮᱰᱤᱴᱤᱝ ᱚᱠᱛᱚ ᱟᱞᱮ ᱡᱟᱦᱟᱸ ᱯᱷᱩᱴᱮᱡᱽ ᱠᱚᱞᱮ ᱢᱮᱱᱟ, ᱱᱚᱣᱟ ᱫᱚ ᱱᱚᱰᱮ ᱞᱟᱜᱟᱣ ᱫᱚᱨᱠᱟᱨ, ᱚᱸᱰᱮ ᱵᱟᱭ ᱞᱟᱜᱟᱣ ᱞᱮᱱᱟ, ᱱᱚᱰᱮ, ᱦᱮᱸ ᱥᱮ, ᱮᱠᱴᱩ ᱠᱟᱹᱴᱤᱡ ᱢᱚᱱᱮ ᱨᱮ ᱦᱩᱭ ᱜᱚᱫᱚᱜᱼᱟ ᱥᱮ, ᱱᱚᱣᱟ ᱠᱷᱚᱱ ᱢᱟᱱᱮ ᱪᱤᱠᱟᱹᱛᱮ ᱵᱮᱥ ᱦᱩᱭ ᱫᱟᱲᱮᱭᱟᱜᱼᱟ, ᱚᱱᱟ ᱞᱮ ᱢᱚᱱᱮ ᱛᱟᱦᱮᱱ᱾ ᱮᱱᱠᱷᱟᱱ ᱫᱟᱫᱟ ᱮᱰᱤᱴᱤᱝ ᱪᱮᱫ ᱠᱟᱛᱮᱫ ᱤᱧᱮ ᱥᱮᱬᱟ ᱠᱤᱫᱤᱧᱟ᱾ ᱟᱨ ᱤᱱᱟᱹ ᱯᱚᱨᱮ ᱯᱨᱚᱛᱷᱚᱢ ᱤᱧ ᱢᱟᱱᱮ ᱚᱲᱟᱜ ᱨᱮᱠᱚ ᱯᱨᱮᱠᱴᱤᱥ ᱫᱚ, ᱮᱱᱠᱷᱟᱱ ᱥᱴᱩᱣᱟᱨᱴ ᱞᱤᱴᱞ ᱵᱟᱭ ᱦᱮᱡ ᱞᱮᱱᱟ ᱛᱟᱦᱮᱱ, ᱯᱩᱥᱤ ᱜᱩᱰᱩᱣᱟᱜ ᱥᱤᱱᱮᱢᱟ, ᱚᱱᱟ ᱜᱮ ᱟᱞᱮ ᱞᱮ ᱰᱟᱵᱤᱝ ᱠᱮᱜᱼᱟ ᱥᱟᱱᱛᱟᱲ ᱛᱮ᱾ ᱟᱫᱚ ᱚᱱᱟ ᱫᱚ ᱤᱭᱩᱴᱩᱵᱽ ᱨᱮᱫᱚ ᱵᱟᱞᱮ ᱟᱲᱟᱜ ᱠᱟᱜᱼᱟ᱾ ᱚᱱᱟ ᱥᱴᱩᱣᱟᱨᱴ ᱞᱤᱴᱞ ᱨᱮᱱᱟᱜ᱾ ᱟᱪᱪᱷᱟ, ᱟᱪᱪᱷᱟ᱾ ᱟᱵᱮᱱ ᱥᱟᱨᱪ ᱟᱵᱮᱱ, ᱥᱴᱩᱣᱟᱨᱴ ᱞᱤᱴᱞ ᱮᱠᱴᱩ ᱜᱩᱰᱩ ᱟᱨ ᱯᱩᱥᱤᱭᱟᱜ ᱥᱤᱱᱮᱢᱟ ᱠᱟᱱᱟ, ᱚᱱᱟ ᱥᱟᱱᱛᱟᱲ ᱛᱮ ᱮᱢᱚᱱ ᱰᱟᱭᱞᱚᱜ ᱞᱮ ᱮᱢ ᱟᱠᱟᱜᱼᱟ᱾ ᱟᱨ ᱟᱵᱚ ᱤᱧ ᱫᱚ ᱥᱩᱠᱨᱤ ᱡᱤᱞ ᱫᱚ ᱵᱟᱹᱧ ᱡᱚᱢᱟ, ᱚᱱᱟ ᱰᱟᱭᱞᱚᱜ᱾ ᱦᱳᱭ, ᱦᱳᱭ᱾ ᱚᱱᱟ ᱟᱹᱰᱤ ᱜᱟᱱ ᱜᱮ ᱚᱱᱟ ᱰᱟᱭᱞᱚᱜ ᱵᱷᱟᱭᱨᱟᱞ ᱟᱠᱟᱱᱟ᱾ ᱦᱳᱭ, ᱚᱱᱟ ᱮᱠᱴᱩ ᱠᱞᱤᱯ ᱵᱷᱟᱭᱨᱟᱞ ᱞᱮᱱ ᱛᱟᱦᱮᱱᱟ᱾ ᱦᱮᱸ᱾ ᱚᱱᱟ ᱫᱚ ᱢᱟᱱᱮ ᱪᱮᱫ ᱛᱟᱭ ᱩᱱᱤ ᱧᱩᱛᱩᱢ ᱛᱟᱭ ᱛᱟᱦᱮᱸ ᱠᱚᱜᱼᱟ, ᱟᱨ ᱦᱳᱭ, ᱟᱨ ᱚᱸᱰᱮ ᱥᱮ ᱢᱤᱫᱴᱟᱝ ᱟᱨᱚ ᱥᱤᱱ ᱛᱟᱦᱮᱸ ᱠᱟᱱᱟ, ᱪᱮ ᱰᱷᱚᱸᱜᱟ ᱪᱟᱞᱟᱣ ᱦᱮᱯᱨᱟᱣ ᱨᱮ ᱥᱮᱞᱮᱫᱚᱜ ᱞᱟᱹᱜᱤᱫ ᱩᱱᱤ ᱜᱤᱫᱽᱨᱟᱹ ᱠᱚ ᱢᱮᱛᱟᱭᱟ᱾ ᱮᱱᱠᱷᱟᱱ ᱚᱸᱰᱮ ᱟᱞᱮ ᱠᱤᱪᱷᱩ ᱚᱱᱠᱟ ᱟᱵᱚ ᱥᱟᱱᱛᱟᱲᱟᱜ ᱪᱮᱫ ᱦᱤᱡᱩᱜᱼᱟ, ᱢᱟᱱᱮ ᱚᱱᱟ ᱥᱤᱪᱩᱭᱮᱥᱚᱱ ᱚᱱᱟ ᱞᱮ ᱰᱷᱟᱞᱟᱣ ᱠᱟᱜᱼᱟ᱾ ᱡᱟᱦᱟᱸ ᱞᱮᱠᱟ ᱟᱡ ᱵᱟᱵᱟ ᱢᱮᱛᱟᱭᱟ, "ᱵᱮᱴᱟ, ᱟᱢ ᱱᱚᱣᱟ ᱰᱷᱚᱸᱜᱟ ᱦᱮᱯᱨᱟᱣ ᱨᱮ ᱵᱟᱢ ᱥᱮᱞᱮᱫᱚᱜᱼᱟ?" ᱛᱚ ᱢᱮᱱᱟ, "ᱵᱟᱵᱟ, ᱛᱮᱦᱮᱧ ᱤᱧᱟᱹᱜ ᱡᱟᱛᱨᱟ ᱵᱟᱭ ᱵᱮᱥᱟ᱾" ᱟᱫᱚ ᱪᱮᱫ ᱞᱮᱠᱟᱛᱮ ᱡᱟᱛᱨᱟ ᱵᱟᱭ ᱵᱮᱥᱟ? ᱛᱚ ᱢᱮᱛᱟᱭᱟ, "ᱟᱢ ᱚᱲᱟᱜ ᱨᱮ ᱞᱚᱴᱟ ᱦᱚᱸᱛᱚ ᱵᱟᱢ ᱫᱚᱲᱚᱢ ᱟᱠᱟᱜᱼᱟ, ᱦᱮᱸ ᱥᱮ? ᱟᱨ ᱦᱟᱺᱰᱤ ᱦᱚᱸᱛᱚ ᱵᱟᱢ ᱵᱚᱸᱜᱟ ᱟᱠᱟᱜᱼᱟ᱾" ᱮᱱᱠᱷᱟᱱ ᱩᱱᱤ ᱦᱟᱨᱟ᱾ ᱛᱚ ᱚᱱᱠᱟᱱ ᱢᱟᱱᱮ ᱟᱵᱚ ᱥᱟᱱᱛᱟᱲ ᱨᱮᱱᱟᱜ ᱡᱟᱦᱟᱸ ᱞᱮᱠ ᱞᱮᱠᱪᱟᱨ ᱠᱟᱛᱷᱟ ᱠᱚ, ᱚᱱᱟ ᱠᱚ ᱥᱤᱱᱮᱢᱟ ᱨᱮ ᱚᱱᱠᱟ ᱞᱮ ᱰᱟᱞᱟᱣ ᱠᱟᱜᱼᱟ᱾ ᱟᱪᱪᱷᱟ᱾ ᱦᱮᱸ, ᱡᱟᱦᱟᱸ ᱞᱮᱠᱟ ᱩᱱᱤ ᱥᱩᱠᱨᱤ ᱡᱤᱞ ᱯᱤᱴᱷᱟᱹ ᱡᱚᱢ ᱛᱮ ᱞᱟᱡ ᱠᱚᱛᱤᱧ ᱜᱚᱲᱵᱚᱲ ᱟᱠᱟᱱᱟ᱾ ᱦᱟᱺᱰᱤ ᱧᱩ ᱛᱮ ᱠᱷᱟᱨᱟᱯ ᱟᱠᱟᱱᱟ᱾ ᱦᱮᱸ᱾ ᱚᱱᱟ ᱯᱩᱨᱟᱹ ᱥᱤᱱᱮᱢᱟ ᱡᱩᱫᱤ ᱵᱤᱱ ᱧᱮᱞᱟ ᱥᱮ, ᱟᱹᱰᱤ ᱵᱤᱱ ᱞᱟᱸᱫᱟᱭᱟ᱾ ᱟᱪᱪᱷᱟ, ᱟᱪᱪᱷᱟ᱾ ᱢᱟᱱᱮ ᱟᱵᱚ ᱥᱟᱱᱛᱟᱲ ᱨᱮᱱᱟᱜ ᱞᱮᱠ ᱞᱮᱠᱪᱟᱨ ᱨᱮᱱᱟᱜ ᱡᱚᱛᱚ ᱰᱟᱭᱞᱚᱜ ᱢᱮᱱᱟᱜᱼᱟ᱾ ᱟᱪᱪᱷᱟ, ᱟᱪᱪᱷᱟ, ᱚᱱᱟ ᱫᱚ ᱰᱟᱵᱤᱝ ᱢᱮᱱᱟᱜᱼᱟ᱾ ᱦᱮᱸ, ᱰᱟᱵᱤᱝ ᱢᱮᱱᱟᱜᱼᱟ᱾ ᱟᱨ ᱵᱮᱠᱜᱨᱟᱣᱩᱱᱰ ᱢᱤᱭᱩᱡᱤᱠ ᱦᱚᱸ ᱩᱱ ᱚᱠᱛᱚ ᱫᱚ ᱨᱚᱧᱡᱤᱛ ᱫᱟ ᱜᱮ ᱚᱱᱮ ᱟᱡ ᱠᱟᱹᱴᱤᱡ ᱤᱱᱥᱴᱨᱩᱢᱮᱱᱴ ᱠᱚᱦᱚᱸᱭ ᱨᱩ ᱵᱟᱲᱟᱭᱟ ᱥᱮ, ᱮᱱᱠᱷᱟᱱ ᱛᱩᱢᱫᱟᱜ ᱟᱨᱚ ᱰᱟᱵᱞᱟ ᱠᱚ ᱨᱩ ᱵᱟᱲᱟ ᱠᱟᱛᱮ ᱵᱮᱠᱜᱨᱟᱣᱩᱱᱰ ᱠᱚᱦᱚᱸ ᱞᱮ ᱥᱟᱡᱟᱣ ᱠᱮᱜᱼᱟ᱾ ᱦᱮᱸ, ᱦᱮᱸ᱾ ᱟᱹᱰᱤ ᱵᱮᱥ᱾ ᱮᱠᱴᱩ ᱠᱚᱢᱯᱞᱤᱴ ᱮᱠᱴᱩ ᱥᱤᱱᱮᱢᱟ ᱞᱮ ᱠᱚᱨᱟᱣ ᱠᱟᱜᱼᱟ᱾ ᱛᱟᱨᱯᱚᱨᱮ ᱠᱷᱚᱱ ᱟᱵᱤᱱ ᱱᱚᱰᱮ ᱠᱷᱚᱱ ᱜᱮᱵᱤᱱ ᱪᱮᱫ ᱮᱱᱟ? ᱦᱳᱭ, ᱤᱥᱠᱮ ᱵᱟᱫ ᱮᱰᱤᱴᱤᱝ ᱠᱟᱹᱢᱤ ᱟᱨ ᱚᱱᱮ ᱰᱟᱭᱨᱮᱠᱥᱚᱱ ᱢᱟ ᱩᱱ ᱡᱚᱠᱷᱚᱱ ᱠᱷᱚᱱ ᱜᱮ ᱯᱨᱚᱛᱷᱚᱢ ᱟᱹᱞᱤᱧᱟᱜ ᱫᱚ ᱤᱱᱴᱟᱨᱮᱥᱴ ᱰᱟᱭᱨᱮᱠᱥᱚᱱ ᱨᱮᱜᱮ ᱛᱟᱦᱮᱸ ᱠᱟᱱᱟ᱾ ᱪᱮᱫᱟᱜ ᱥᱮ ᱟᱹᱞᱤᱧ ᱦᱚᱸᱞᱤᱧ ᱢᱚᱱᱮᱭᱟ ᱥᱤᱱᱮᱢᱟ ᱨᱮ ᱪᱟᱞᱟᱜ ᱠᱚᱫᱚ ᱠᱟᱹᱴᱤᱡ ᱪᱚᱠᱞᱮᱴᱤ ᱯᱷᱮᱥ, ᱵᱮᱥ ᱠᱚ ᱧᱮᱞᱚᱜ ᱢᱟ, ᱵᱮᱥ ᱠᱚ ᱮᱠᱴᱤᱝ ᱢᱟ, ᱵᱚᱰᱤ ᱯᱷᱤᱴᱱᱮᱥ ᱠᱚ ᱛᱟᱦᱮᱱ ᱢᱟ, ᱚᱱᱠᱟ ᱞᱤᱧ ᱢᱚᱱᱮ ᱠᱚ ᱛᱟᱦᱮᱱ᱾ ᱟᱫᱚ ᱵᱟᱹᱞᱤᱧ ᱵᱟᱲᱟᱭ ᱛᱟᱦᱮᱱ ᱥᱮ ᱱᱚᱝᱠᱟ ᱢᱟᱱᱮ ᱟᱹᱞᱤᱧ ᱦᱚᱸᱞᱤᱧ ᱛᱮᱭᱟᱨ ᱫᱟᱲᱮᱭᱟᱜᱼᱟ ᱥᱮ᱾ ᱦᱮᱸ, ᱯᱩᱨᱟᱹ ᱯᱷᱤᱞᱢ ᱢᱮᱠᱤᱝ ᱞᱟᱹᱜᱤᱫ ᱜᱮ ᱟᱹᱞᱤᱧᱟᱜ ᱵᱚᱦᱩᱛ ᱤᱱᱴᱟᱨᱮᱥᱴ ᱛᱟᱦᱮᱸ ᱠᱟᱱᱟ᱾ ᱦᱮᱸ, ᱠᱷᱮᱨ ᱯᱷᱤᱞᱦᱟᱞ ᱱᱚᱣᱟ ᱜᱮ ᱮᱠᱥᱤᱰᱮᱱᱴᱟᱞ ᱦᱩᱭᱱᱟ ᱪᱮ ᱡᱚᱛᱚ ᱠᱟᱹᱢᱤ ᱠᱚ ᱵᱟᱹᱭ ᱵᱟᱹᱭ ᱛᱮ, ᱢᱟᱱᱮ ᱵᱮᱥᱤᱠᱟᱞᱤ ᱮᱠᱴᱩ ᱥᱮᱬᱟ ᱦᱩᱭᱱᱟ᱾ ᱦᱮᱸ᱾ ᱟᱪᱪᱷᱟ, ᱱᱤᱛᱚᱝ ᱫᱚ ᱡᱟᱦᱟᱸ ᱥᱟᱛ ᱵᱩᱱᱤ ᱯᱷᱤᱞᱢ, ᱰᱤᱯᱷᱟᱨᱮᱱᱴ ᱴᱟᱭᱤᱯ ᱯᱷᱤᱞᱢ ᱟᱹᱵᱤᱱ ᱵᱤᱱ ᱵᱮᱱᱟᱣ ᱞᱮᱫᱼᱟ᱾ ᱦᱮᱸ᱾ ᱛᱚ ᱚᱱᱟ ᱯᱷᱤᱞᱢ ᱫᱚ ᱟᱭᱰᱤᱭᱟ ᱪᱮᱫ ᱞᱮᱠᱟᱨᱮ ᱦᱮᱡ ᱞᱮᱱᱟ ᱟᱨ ᱚᱠᱚᱭ ᱠᱚ ᱥᱟᱯᱳᱨᱴ ᱟᱹᱵᱤᱱ ᱠᱚ ᱮᱢᱟᱫ ᱵᱤᱱ ᱛᱟᱦᱮᱸᱫ, ᱪᱮᱫ ᱠᱚ ᱮᱴᱠᱮᱴᱚᱬᱮ ᱦᱩᱭ ᱞᱮᱱᱟ ᱚᱱᱟ ᱯᱷᱤᱞᱢ ᱵᱤᱥᱚᱭ ᱛᱮ? ᱦᱮᱸ᱾ ᱪᱮᱫᱟᱜ ᱥᱮ ᱢᱚᱛᱞᱚᱵ ᱦᱟᱴᱠᱮ ᱫᱷᱟᱨᱟ ᱯᱷᱤᱞᱢ ᱢᱤᱫᱴᱟᱝ ᱵᱮᱱᱟᱣ᱾ ᱦᱮᱸ, ᱱᱚᱣᱟ ᱥᱤᱱᱮᱢᱟ ᱫᱚ ᱱᱟᱦᱟᱜ ᱚᱱᱮ ᱮᱦᱚᱵ ᱟᱹᱞᱤᱧ ᱡᱟᱦᱟᱸ ᱞᱮᱠᱟ ᱟᱞᱮ ᱱᱚᱣᱟ ᱥᱠᱩᱞ ᱠᱷᱚᱱ ᱞᱮ ᱡᱩᱲᱟᱹᱣ ᱞᱮᱱᱟ ᱛᱟᱦᱮᱸᱫ, ᱥᱟᱭ ᱜᱩᱨᱩᱠᱩᱞ ᱴᱨᱟᱥᱴ, ᱦᱮᱸ ᱥᱮ᱾ ᱛᱚ ᱚᱸᱰᱮ ᱜᱮ ᱟᱞᱮ ᱱᱚᱝᱠᱟ ᱜᱮ ᱫᱩᱯᱲᱩᱵ ᱵᱟᱲᱟᱜ ᱟᱞᱮ, ᱟᱞᱮ ᱯᱮ ᱦᱚᱲ ᱟᱹᱰᱤ ᱢᱟᱱᱮ ᱡᱟᱦᱟᱸ ᱞᱮᱠᱟ ᱤᱧᱟᱹᱜ ᱟᱠᱟᱥᱵᱟᱬᱤ ᱨᱤᱱᱤᱡ ᱥᱤᱱᱤᱭᱟᱨ ᱢᱮᱱᱟᱭᱟ ᱥᱚᱥᱟᱝᱠ ᱥᱮᱠᱷᱚᱨ ᱢᱟᱦᱟᱛᱚ, ᱟᱨ ᱥᱟᱶᱛᱮ ᱠᱩᱞᱫᱮᱵ ᱢᱟᱦᱟᱛᱚ, ᱱᱩᱭ ᱦᱚᱸ ᱛᱷᱤᱭᱮᱴᱟᱨ ᱡᱚᱜᱚᱛ ᱨᱮᱱ ᱜᱩᱨᱩ ᱠᱟᱱᱟᱭ᱾ ᱟᱨ ᱤᱱᱟᱹ ᱯᱚᱨᱮ ᱱᱚᱣᱟ ᱦᱮᱡ ᱠᱟᱛᱮ ᱱᱟᱦᱟᱜ ᱫᱮᱵ ᱢᱟᱦᱟᱛᱚ ᱥᱟᱶ ᱞᱮ ᱧᱟᱯᱟᱢ ᱮᱱᱟ, ᱡᱟᱦᱟᱸ ᱱᱚᱣᱟ ᱴᱨᱟᱥᱴ ᱨᱮᱱ ᱯᱨᱮᱥᱤᱰᱮᱱᱴ ᱠᱟᱱᱟᱭ᱾ ᱮᱱᱠᱷᱟᱱ ᱚᱱᱠᱟ ᱜᱮ ᱮᱛᱚᱦᱚᱵ ᱢᱟᱱᱮ ᱥᱚᱨᱴ ᱯᱷᱤᱞᱢ ᱠᱚᱞᱮ ᱠᱚᱨᱟᱣ ᱵᱟᱲᱟᱭᱮᱫ ᱛᱟᱦᱮᱱᱟ᱾ ᱮᱱᱠᱷᱟᱱ ᱱᱩᱠᱩᱣᱟᱜ ᱢᱚᱱᱮ ᱨᱮᱦᱚᱸ ᱦᱮᱡ ᱮᱱᱟ ᱥᱮ ᱪᱚᱞᱚ ᱡᱟᱦᱟᱱᱟᱜ ᱠᱟᱹᱴᱤᱡ ᱵᱚ ᱵᱮᱦᱛᱟᱨ ᱵᱚ ᱠᱚᱨᱟᱣᱟ, ᱟᱨ ᱠᱚ ᱵᱟᱲᱟᱭ ᱠᱮᱭᱟ ᱤᱧᱟᱹᱜ ᱪᱮᱫ ᱴᱮᱞᱮᱱᱴ ᱠᱟᱱᱟ᱾ ᱟᱨ ᱤᱧ ᱠᱚ ᱧᱮᱞᱤᱧ ᱠᱟᱱᱟ ᱥᱮ ᱯᱨᱚᱛᱮᱠ ᱥᱮᱨᱢᱟ ᱢᱤᱫᱴᱟᱝ ᱥᱤᱱᱮᱢᱟᱧ ᱛᱮᱭᱟᱨᱮᱫ ᱜᱮᱭᱟ᱾ ᱟᱫᱚ ᱠᱚ ᱠᱩᱞᱤᱧ ᱛᱟᱦᱮᱱᱟ ᱥᱮ ᱛᱤᱱᱟᱹᱜ ᱮᱢ ᱞᱟᱵᱷᱮᱫ ᱛᱮ ᱯᱨᱚᱛᱮᱠ ᱥᱮᱨᱢᱟ ᱟᱢᱟᱜ ᱢᱤᱫᱴᱟᱝ ᱥᱤᱱᱮᱢᱟ ᱫᱚ ᱦᱤᱡᱩᱜ ᱠᱟᱱ ᱜᱮᱭᱟ᱾ ᱛᱚ ᱢᱮᱛᱟ ᱠᱚ ᱠᱟᱱᱟ ᱥᱮ ᱱᱚᱣᱟ ᱫᱚ ᱱᱟᱜ ᱡᱟᱭᱦᱳᱠ ᱯᱨᱚᱰᱭᱩᱥᱟᱨ ᱠᱚ ᱵᱟᱲᱟᱭᱮᱫ ᱛᱮ ᱟᱠᱚ ᱤᱧ ᱴᱷᱮᱱ ᱠᱚ ᱦᱤᱡᱩᱜ ᱠᱟᱱᱟ᱾ ᱤᱧ ᱦᱚᱸ ᱢᱟᱨᱠᱮᱴᱤᱝ ᱫᱚ ᱩᱱᱟᱹᱜ ᱵᱟᱹᱧ ᱠᱚᱨᱟᱣ ᱟᱠᱟᱫᱼᱟ, ᱞᱮᱠᱤᱱ ᱠᱤᱪᱷᱩᱧ ᱵᱟᱲᱟᱭᱟ ᱥᱮ ᱢᱟᱨᱠᱮᱴ ᱠᱚᱨᱟᱣ ᱠᱷᱟᱱ ᱜᱮ ᱱᱚᱣᱟ ᱥᱤᱱᱮᱢᱟ ᱫᱚ ᱯᱩᱭᱥᱟᱹ ᱨᱤᱠᱟᱵᱷᱟᱨᱤ ᱫᱟᱲᱮᱭᱟᱜᱼᱟ᱾ ᱟᱨ ᱟᱹᱵᱤᱱᱟᱜ ᱡᱚᱛᱚ ᱠᱷᱚᱱ ᱢᱟᱨᱟᱝ ᱪᱮᱫ ᱥᱤᱱᱮᱢᱟ ᱵᱮᱥ ᱛᱟᱦᱮᱱ ᱢᱟ᱾ ᱪᱮᱫᱟᱜ ᱥᱮ ᱤᱧ ᱡᱚᱛᱚ ᱞᱮᱠᱟᱱ ᱥᱤᱱᱮᱢᱟᱧ ᱠᱚᱨᱟᱣ ᱟᱠᱟᱫᱼᱟ, ᱚᱠᱟ ᱥᱤᱱᱮᱢᱟ ᱵᱮᱥ ᱜᱮᱭᱟ ᱚᱱᱟ ᱜᱮ ᱦᱚᱲ ᱠᱚ ᱧᱮᱞ ᱟᱠᱟᱫᱼᱟ᱾ ᱤᱧᱟᱹᱜ ᱟᱹᱰᱤ ᱜᱟᱱ ᱥᱤᱱᱮᱢᱟ ᱢᱟ ᱦᱚᱲ ᱟᱹᱣᱨᱤ ᱠᱚ ᱧᱮᱞᱟ᱾ ᱠᱤᱪᱷᱩ ᱥᱤᱱᱮᱢᱟ ᱠᱚ ᱵᱮᱥ ᱛᱮᱭᱟᱨ ᱠᱟᱱᱟ, ᱞᱮᱠᱤᱱ ᱚᱱᱟ ᱨᱤᱞᱤᱡᱽ ᱢᱟᱱᱮ ᱟᱵᱚ ᱛᱷᱤᱭᱮᱴᱟᱨ ᱵᱟᱝ ᱨᱤᱞᱤᱡᱽ ᱢᱮᱱᱟᱜ ᱠᱷᱟᱹᱛᱤᱨ ᱵᱟᱭ ᱨᱤᱞᱤᱡᱽ ᱫᱟᱲᱮᱭᱟᱜ ᱠᱟᱱᱟ᱾ ᱞᱮᱠᱤᱱ ᱥᱟᱛ ᱵᱩᱱᱤ ᱨᱮᱱᱟᱜ ᱯᱞᱟᱱᱤᱝ ᱦᱚᱸ ᱚᱱᱠᱟ ᱜᱮ ᱛᱮᱭᱟᱨ ᱮᱱᱟ᱾ ᱟᱞᱮ ᱱᱚᱝᱠᱟ ᱜᱮᱞᱮ ᱫᱩᱯᱲᱩᱵ ᱟᱠᱟᱱᱟ᱾ ᱟᱨ ᱞᱳᱠ ᱠᱟᱛᱷᱟ ᱠᱟᱱᱟ, ᱥᱮᱫᱟᱭ ᱠᱟᱹᱦᱱᱤ, ᱮᱱᱠᱷᱟᱱ ᱤᱧ ᱦᱚᱸ ᱤᱱᱴᱟᱨᱮᱥᱴ ᱤᱧ ᱦᱟᱛᱟᱣ ᱠᱮᱜᱼᱟ, ᱪᱚᱞᱚ, ᱟᱹᱰᱤ ᱛᱟᱜᱽᱲᱟ ᱛᱮᱭᱟᱨᱚᱜᱼᱟ᱾ ᱮᱱᱠᱷᱟᱱ ᱥᱠᱨᱤᱯᱴ ᱠᱚᱠᱚ ᱨᱮᱰᱤ ᱠᱮᱜᱼᱟ᱾ ᱟᱫᱚ ᱚᱱᱟ ᱨᱮᱱᱟᱜ ᱡᱚᱛᱚ ᱠᱷᱚᱱ ᱢᱟᱨᱟᱝ ᱵᱷᱟᱨ ᱢᱟ ᱤᱧᱟᱹᱜ ᱰᱟᱭᱨᱮᱠᱥᱚᱱ ᱨᱮᱱᱟᱜ ᱠᱚ ᱮᱢᱟᱫᱤᱧᱟ, ᱡᱮ ᱟᱢ ᱜᱮ ᱱᱟᱜ ᱠᱚᱨᱟᱣ ᱢᱮ ᱱᱚᱣᱟ ᱰᱟᱭᱨᱮᱠᱥᱚᱱ᱾ ᱮᱱᱠᱷᱟᱱ ᱤᱧ ᱢᱮᱱᱟ, ᱥᱮᱫᱟᱭ ᱠᱟᱹᱦᱱᱤ ᱡᱩᱫᱤ ᱵᱟᱹᱧ ᱨᱤᱥᱟᱨᱪᱟ, ᱮᱱᱠᱷᱟᱱ ᱡᱟᱦᱟᱱᱟᱜ ᱜᱤᱧ ᱵᱟᱹᱧ ᱩᱫᱩᱜ ᱫᱟᱲᱮᱭᱟᱜᱼᱟ ᱥᱮ᱾ ᱮᱱᱠᱷᱟᱱ ᱠᱤᱪᱷᱩ ᱟᱞᱮ ᱞᱮ ᱫᱟᱹᱲ ᱠᱮᱜᱼᱟ ᱨᱤᱥᱟᱨᱪ ᱞᱟᱹᱜᱤᱫ ᱛᱮ, ᱡᱟᱦᱟᱸᱭ ᱚᱞ ᱟᱠᱟᱫᱼᱟ, ᱚᱱᱟ ᱦᱚᱸ ᱩᱱᱠᱩ ᱤᱫᱤ ᱠᱟᱛᱮ ᱯᱩᱨᱟᱹ ᱴᱤᱢ, ᱢᱟᱱᱮ ᱜᱷᱚᱴᱚᱱᱟ ᱠᱚᱞᱮ ᱧᱟᱢᱮᱫ ᱛᱟᱦᱮᱸᱫ ᱡᱮ ᱚᱠᱟ ᱨᱮᱠᱚ ᱟᱸᱜᱮᱱ ᱟᱠᱟᱫ ᱠᱚᱣᱟ ᱦᱚᱲ᱾ ᱛᱮ ᱚᱱᱟ ᱵᱟᱨ ᱡᱟᱭᱜᱟ ᱞᱮ ᱪᱟᱞᱟᱣ ᱞᱮᱱ ᱛᱟᱦᱮᱸᱫ, ᱤᱭᱟᱹ ᱥᱮᱫ, ᱡᱟᱹᱫᱩᱜᱚᱲᱟ ᱥᱮᱫ᱾ ᱚᱱᱛᱮ ᱨᱮ ᱵᱟᱨᱭᱟ ᱜᱷᱚᱴᱚᱱᱟ ᱞᱮ ᱧᱟᱢ ᱞᱮᱜᱼᱟ᱾ ᱩᱱᱠᱩ ᱦᱚᱲ ᱥᱟᱶ ᱤᱱᱴᱟᱨᱵᱷᱤᱭᱩ ᱦᱚᱸᱞᱮ ᱦᱟᱛᱟᱣ ᱠᱮᱜᱼᱟ᱾ ᱩᱱᱠᱩ ᱦᱚᱸ ᱚᱱᱟ ᱥᱤᱠᱟᱨ ᱦᱩᱭ ᱞᱮᱱᱟ ᱠᱚ, ᱟᱸᱜᱮᱱ ᱞᱮᱠᱟᱱ ᱠᱟᱛᱷᱟ᱾ ᱥᱟᱹᱨᱤ ᱪᱮ ᱮᱲᱮ, ᱞᱮᱠᱤᱱ ᱮᱠᱴᱩ ᱢᱚᱱᱮ ᱨᱮ ᱛᱟᱦᱮᱱᱟ ᱥᱮ, ᱵᱚᱸᱜᱟ ᱵᱩᱨᱩ ᱟᱛᱮ ᱨᱮᱦᱚᱸ ᱟᱠᱚ ᱠᱚ ᱚᱱᱟ ᱠᱚ ᱟᱹᱛᱩ ᱦᱚᱲ ᱡᱚᱛᱚ ᱠᱚ ᱢᱮᱱᱮᱫ ᱜᱮ ᱫᱚ, ᱟᱨ ᱡᱟᱦᱟᱸᱭ ᱟᱥᱟᱢᱤ ᱠᱟᱱᱟᱭ, ᱩᱱᱤ ᱦᱚᱸᱭ ᱞᱟᱹᱭᱮᱫ ᱜᱮᱭᱟ ᱛᱟᱦᱮᱱ᱾ ᱛᱚ ᱚᱱᱠᱟ ᱠᱟᱛᱮ ᱠᱤᱪᱷᱩ ᱱᱚᱛᱮᱱᱟᱜ ᱦᱚᱸ ᱮᱠᱥᱯᱤᱨᱤᱭᱮᱱᱥ ᱧᱟᱢ ᱤᱫᱤᱜ ᱠᱟᱱ ᱛᱟᱦᱮᱱ, ᱟᱨ ᱥᱮᱫᱟᱭ ᱦᱟᱯᱲᱟᱢ ᱠᱚ ᱡᱟᱦᱟᱸ ᱠᱟᱹᱦᱱᱤ ᱠᱚ ᱞᱟᱹᱭ ᱞᱮᱜᱼᱟ, ᱚᱱᱟ ᱨᱮᱱᱟᱜ ᱦᱚᱸ᱾ ᱟᱨ ᱤᱱᱟᱹ ᱯᱚᱨᱮ ᱠᱤᱪᱷᱩ ᱜᱟᱱ ᱤᱧ ᱱᱩᱠᱩ ᱟᱵᱚ ᱯᱨᱚᱯᱷᱮᱥᱚᱨ ᱠᱚ ᱢᱮᱱᱟᱜ ᱠᱚᱣᱟ ᱥᱮ, ᱟᱵᱚᱨᱮᱱ ᱜᱟᱹᱠᱷᱩᱲᱤᱭᱟᱹ ᱜᱚᱢᱠᱮ ᱠᱚ, ᱟᱛᱳ ᱨᱮᱱ ᱡᱟᱦᱟᱸᱭ ᱢᱟᱨᱟᱝ ᱦᱟᱛᱟᱝ ᱵᱚᱦᱚᱜ ᱠᱚ, ᱩᱱᱠᱩ ᱠᱚᱴᱷᱮᱱ ᱦᱚᱸ ᱱᱚᱣᱟ ᱨᱮᱱᱟᱜ ᱠᱟᱹᱴᱤᱡ ᱵᱤᱪᱟᱨ ᱵᱤᱢᱚᱨᱥ ᱠᱟᱛᱮ ᱟᱹᱰᱤ ᱜᱟᱱ ᱡᱟᱱᱠᱟᱨᱤᱧ ᱧᱟᱢ ᱤᱫᱤ ᱠᱮᱜᱼᱟ᱾ ᱛᱚᱧ ᱢᱮᱱ ᱠᱮᱫᱟ ᱥᱮ ᱪᱚᱞᱚ ᱱᱚᱣᱟ ᱛᱮᱭᱟᱨ ᱠᱷᱟᱱᱤᱧ ᱥᱮᱫᱟᱭ ᱞᱮᱠᱟ ᱜᱤᱧ ᱠᱚᱨᱟᱣᱟ᱾ ᱞᱮᱠᱤᱱ ᱚᱱᱟ ᱵᱟᱨᱭᱟ ᱵᱷᱟᱥᱟ ᱛᱮ ᱛᱮᱭᱟᱨ ᱦᱩᱭ ᱟᱹᱫᱤᱧᱟ᱾ ᱪᱮᱫᱟᱜ ᱥᱮ ᱢᱟᱲᱟᱝ ᱱᱚᱣᱟ ᱥᱤᱱᱮᱢᱟ ᱫᱚᱞᱮ ᱢᱚᱱᱮᱭᱮᱫ ᱛᱟᱦᱮᱱ ᱨᱟᱲ ᱵᱟᱝᱞᱟ ᱛᱮᱞᱮ ᱛᱮᱭᱟᱨᱟ᱾ ᱟᱨ ᱚᱱᱟ ᱨᱮ ᱥᱮ ᱮᱠ ᱯᱟᱨᱴ ᱫᱚ ᱢᱮᱱᱟᱜᱼᱟ ᱩᱱᱠᱩ ᱥᱟᱛ ᱵᱩᱦᱱᱤ ᱠᱚ ᱪᱤᱞᱤ ᱠᱚ ᱛᱟᱦᱮᱸ ᱠᱟᱱᱟ, ᱩᱱᱠᱩᱣᱟᱜ ᱚᱥᱚᱞ ᱠᱟᱹᱦᱱᱤ ᱪᱮᱫ ᱠᱟᱱᱟ᱾ ᱦᱚᱲ ᱢᱟᱠᱚ ᱵᱟᱰᱟᱭᱟ ᱟᱸᱜᱮᱱ ᱠᱚᱣᱟ ᱠᱚ, ᱞᱮᱠᱤᱱ ᱩᱱᱠᱩ ᱪᱤᱞᱤ ᱠᱟᱱᱟ ᱠᱚ, ᱚᱱᱟ ᱢᱟ ᱟᱹᱰᱤ ᱢᱟᱨᱟᱝ ᱡᱤᱱᱤᱥ ᱛᱟᱦᱮᱸ ᱠᱟᱱᱟ᱾ ᱛᱚ ᱚᱱᱟ ᱠᱟᱹᱦᱱᱤ ᱨᱮᱱᱟᱜ ᱢᱳᱲ ᱫᱚ ᱱᱩᱠᱩ ᱴᱷᱮᱱ ᱠᱷᱚᱱ ᱜᱤᱧ ᱧᱟᱢ ᱠᱟᱱᱟ, ᱨᱟᱲ ᱵᱟᱝᱞᱟ ᱟᱞᱟ ᱠᱟᱹᱦᱱᱤ ᱯᱟᱦᱴᱟ ᱠᱷᱚᱱ ᱜᱮ, ᱡᱟᱦᱟᱸ ᱨᱮ ᱚᱱᱮ ᱥᱮᱫᱟᱭ ᱨᱟᱯᱟᱡᱽ ᱨᱤᱱ ᱦᱚᱯᱚᱱ ᱮᱨᱟ ᱠᱚ ᱛᱟᱦᱮᱸ ᱠᱟᱱᱟ᱾ ᱛᱚ ᱚᱱᱟ ᱠᱚ ᱱᱩᱠᱩ ᱴᱷᱮᱱ ᱦᱚᱸ ᱠᱩᱞᱤ ᱵᱟᱲᱟ ᱦᱩᱭᱱᱟ, ᱦᱟᱯᱲᱟᱢ ᱠᱚᱴᱷᱮᱱ, ᱡᱮ ᱟᱵᱚᱨᱮᱱ ᱨᱟᱯᱟᱡᱽ ᱠᱚ ᱪᱮᱫ ᱞᱮᱠᱟ ᱠᱚ ᱛᱟᱦᱮᱸ ᱠᱟᱱᱟ, ᱠᱤᱥᱠᱩ ᱨᱟᱯᱟᱡᱽ ᱵᱚ ᱛᱟᱦᱮᱸ ᱠᱟᱱᱟ᱾ ᱟᱫᱚ ᱠᱚ ᱢᱮᱱᱟ ᱟᱵᱚᱣᱟᱜ ᱢᱟ ᱢᱟᱱᱮ ᱩᱱᱟᱹᱜ ᱨᱟᱡᱽᱣᱟᱲᱟ ᱢᱟ ᱵᱟᱭ ᱛᱟᱦᱮᱸ ᱠᱟᱱᱟ, ᱦᱚᱨᱚᱜ ᱵᱟᱸᱫᱮ ᱠᱚᱦᱚᱸ ᱥᱤᱢᱯᱚᱞ ᱜᱮᱭᱟ᱾ ᱟᱨ ᱪᱚᱞᱚ ᱛᱚᱧ ᱢᱮᱱᱟ ᱱᱚᱣᱟ ᱡᱩᱫᱤ ᱱᱚᱝᱠᱟᱱᱤᱧ ᱩᱫᱩᱜ ᱠᱷᱟᱱ ᱫᱚ ᱠᱳᱱᱳ ᱫᱤᱠᱠᱟᱛ ᱢᱮᱱᱟᱜᱼᱟ? ᱢᱟᱱᱮ ᱚᱱᱛᱮᱱᱟᱜ ᱡᱩᱫᱤ ᱨᱟᱡᱽ ᱨᱟᱡᱽᱣᱟᱲᱟ ᱠᱟᱹᱴᱤᱡ ᱜᱞᱮᱢᱟᱨ ᱥᱟᱜ ᱦᱚᱸ ᱴᱟᱭᱤᱢ ᱠᱟᱱᱟ ᱥᱮ, ᱪᱮᱫᱟᱜ ᱥᱮ ᱯᱩᱨᱟᱹ ᱥᱤᱱᱮᱢᱟ ᱤᱧᱟᱹᱜ ᱢᱟᱱᱮ ᱵᱞᱮᱠ ᱮᱱᱰ ᱦᱳᱣᱟᱭᱤᱴ ᱴᱟᱭᱤᱯ ᱜᱮ ᱱᱟᱜ ᱪᱟᱞᱟᱜᱼᱟ, ᱥᱮᱫᱟᱭᱟᱜ ᱢᱟᱱᱮ ᱵᱩᱥᱩᱵ ᱚᱲᱟᱜ, ᱦᱚᱲ ᱠᱚᱦᱚᱸ ᱫᱷᱩᱛᱤ ᱟᱨ ᱠᱩᱭᱴᱩ ᱜᱮᱠᱚ ᱛᱟᱦᱮᱱᱟ᱾ ᱛᱚ ᱚᱱᱟ ᱦᱤᱥᱟᱹᱵ ᱪᱚᱞᱚᱧ ᱢᱮᱱᱟ, ᱡᱟᱵ ᱦᱤᱱᱫᱤ ᱥᱤᱱᱮᱢᱟ ᱠᱚᱨᱮ ᱦᱚᱸᱧ ᱧᱮᱞ ᱟᱠᱟᱫᱼᱟ, ᱦᱚᱞᱤᱣᱩᱰ ᱠᱚᱨᱮ ᱦᱚᱸ ᱩᱱᱤ ᱡᱩᱫᱤ ᱦᱤᱨᱳ ᱪᱟᱭᱱᱟᱭ ᱪᱟᱞᱟᱣᱮᱱᱟ, ᱪᱟᱭᱱᱟ ᱛᱮᱜᱮ ᱦᱚᱲ ᱠᱚ ᱨᱚᱲ ᱠᱟᱱᱟ᱾ ᱥᱮ ᱟᱵᱚ ᱵᱚᱞᱤᱣᱩᱰ ᱨᱮᱦᱚᱸ ᱚᱱᱮ ᱵᱷᱩᱞ ᱵᱷᱩᱞᱟᱹᱭᱟ ᱨᱮ ᱧᱮᱞ ᱢᱮ ᱱᱟᱜ, ᱟᱫᱷᱟ ᱯᱟᱨᱴ ᱚᱱᱛᱮ ᱵᱮᱝᱜᱚᱞᱤ ᱥᱮᱫ ᱪᱟᱞᱟᱜᱼᱟ᱾ ᱛᱚ ᱢᱟᱱᱮ ᱚᱱᱟ ᱚᱥᱚᱞ ᱡᱟᱦᱟᱸ ᱠᱟᱱᱟ ᱚᱱᱟ ᱜᱤᱧ ᱫᱚᱦᱚᱭᱟ᱾ ᱛᱚ ᱚᱱᱠᱟ ᱠᱟᱛᱮ ᱱᱚᱣᱟᱴᱟᱜ ᱦᱚᱸ ᱚᱱᱠᱟ ᱢᱮᱱᱟᱜᱼᱟ᱾ ᱢᱤᱫ ᱢᱟᱱᱮ 30% ᱚᱱᱠᱟ ᱯᱟᱨᱴ ᱢᱮᱱᱟᱜᱼᱟ ᱪᱮ ᱨᱟᱡᱟ ᱨᱟᱡᱽᱣᱟᱲᱟ ᱥᱮᱫ ᱪᱟᱞᱟᱜᱼᱟ, ᱡᱟᱦᱟᱸ ᱨᱮ ᱚᱥᱚᱞ ᱠᱟᱹᱦᱱᱤ ᱪᱟᱞᱟᱜᱼᱟ ᱥᱟᱛ ᱵᱩᱱᱤᱭᱟ, ᱚᱱᱛᱮ ᱨᱟᱲ ᱵᱟᱝᱞᱟ ᱛᱮ ᱢᱮᱱᱟᱜᱼᱟ᱾ ᱮᱱᱨᱮᱦᱚᱸ ᱦᱚᱲ ᱩᱱᱟᱹᱜ ᱠᱟᱸᱰᱮᱲ ᱟᱛᱮ ᱠᱚ ᱧᱮᱞᱟ, ᱢᱟᱱᱮ ᱡᱟᱦᱟᱸᱭ ᱵᱟᱭ ᱵᱩᱡᱷᱟᱹᱣ ᱦᱚᱲ ᱦᱚᱸ ᱚᱱᱟ ᱡᱤᱱᱤᱥᱮ ᱵᱩᱡᱷᱟᱹᱣ ᱤᱫᱤᱭᱟ᱾ ᱦᱮᱸ, ᱪᱮᱫᱟᱜ ᱥᱮ ᱠᱟᱹᱦᱱᱤ ᱮᱛᱚᱦᱚᱵ ᱠᱷᱚᱱ ᱜᱮ ᱚᱱᱠᱟ ᱞᱮ ᱥᱟᱡᱟᱣ ᱠᱮᱜᱼᱟ, ᱢᱟᱱᱮ ᱠᱟᱹᱦᱱᱤ ᱢᱟ ᱧᱟᱢ ᱮᱱᱟ, ᱯᱷᱤᱨ ᱡᱟᱦᱟᱸ ᱥᱠᱨᱤᱱ ᱯᱞᱮ ᱞᱮ ᱛᱮᱭᱟᱨ ᱠᱮᱜᱼᱟ, ᱪᱮ ᱦᱚᱲ ᱪᱮᱠᱟᱛᱮᱢ ᱛᱚᱞ ᱫᱚᱦᱚ ᱫᱟᱲᱮᱭᱟᱭᱟ᱾ ᱛᱚ ᱚᱱᱟ ᱡᱤᱱᱤᱥ ᱞᱮ ᱥᱟᱡᱟᱣ ᱠᱮᱫ ᱛᱮ ᱱᱤᱛᱚᱝ ᱩᱱᱟᱹᱜ ᱵᱷᱟᱜᱮ ᱥᱤᱱᱮᱢᱟ ᱛᱟᱵᱚ ᱛᱮᱭᱟᱨ ᱮᱱᱟ᱾ ᱟᱪᱪᱷᱟ, ᱟᱪᱪᱷᱟ᱾ ᱦᱮᱸ᱾ ᱛᱚ ᱟᱹᱰᱤ ᱵᱮᱥ ᱠᱟᱛᱷᱟ ᱠᱟᱱᱟ, ᱱᱚᱝᱠᱟᱱ ᱱᱟᱣᱟ ᱠᱤᱪᱷᱩ ᱮᱠᱥᱯᱤᱨᱤᱭᱮᱱᱥ ᱠᱮᱜᱼᱟ ᱵᱤᱱ ᱟᱨ ᱱᱟᱣᱟ ᱚᱱᱟ ᱦᱚᱸ ᱢᱚᱛᱞᱚᱵ ᱫᱮᱠᱷᱟᱣᱟᱫ ᱠᱚᱣᱟ ᱵᱤᱱ ᱦᱚᱲ ᱠᱤ ᱢᱤᱫᱴᱟᱝ ᱱᱟᱣᱟ ᱡᱤᱱᱤᱥ ᱦᱚᱸ ᱠᱚᱨᱟᱣ ᱞᱮᱠᱷᱟᱱ᱾ ᱛᱚ ᱢᱟᱲᱟᱝ ᱥᱮᱫ ᱯᱞᱟᱱ, ᱟᱪᱪᱷᱟ, ᱴᱳᱴᱟᱞ ᱯᱷᱤᱞᱢ ᱟᱹᱵᱤᱱ, ᱟᱹᱞᱤᱧ ᱢᱟ ᱟᱹᱰᱤ ᱜᱟᱱ ᱜᱮ ᱦᱤᱴ ᱯᱷᱤᱞᱢ ᱟᱹᱵᱤᱱᱟᱜ ᱞᱤᱧ ᱧᱮᱞ ᱟᱠᱟᱫ, ᱛᱚ ᱴᱳᱴᱟᱞ ᱱᱤᱛᱚᱝ ᱫᱷᱟᱹᱵᱤᱡ ᱛᱤᱱᱟᱹᱜ ᱴᱤ ᱯᱷᱤᱞᱢ ᱵᱤᱱ ᱵᱮᱱᱟᱣ ᱟᱠᱟᱫᱟ? ᱱᱤᱛᱚᱝ ᱫᱷᱟᱹᱵᱤᱡ ᱢᱚᱛᱞᱚᱵ ᱮᱠᱴᱤᱝ ᱥᱟᱶ, ᱮᱠᱴᱤᱝ ᱮᱠᱴᱤᱝ, ᱰᱟᱭᱨᱮᱠᱥᱚᱱ᱾ ᱦᱮᱸ᱾ ᱦᱟᱞᱟᱸᱠᱤ ᱯᱷᱤᱪᱟᱨ ᱯᱷᱤᱞᱢ ᱟᱜ ᱠᱟᱛᱷᱟ ᱵᱤᱱ ᱞᱟᱹᱭᱟ ᱥᱮ ᱥᱚᱨᱴ ᱯᱷᱤᱞᱢ? ᱪᱮ ᱴᱳᱴᱟᱞ? Feature film. Feature film ᱥᱮ? ᱯᱷᱤᱪᱟᱨ ᱯᱷᱤᱞᱢ ᱞᱟᱜᱽ ᱵᱷᱟᱜᱽ 12 ᱴᱤ ᱜᱟᱱ ᱦᱩᱭᱱᱟ᱾ 12 ᱴᱤ᱾ ᱦᱮᱸ᱾ ᱠᱤᱪᱷᱩ ᱜᱟᱱ ᱫᱚ ᱱᱟᱦᱟᱜ ᱚᱱᱟ ᱢᱟᱱᱮ ᱵᱟᱭ ᱨᱤᱞᱤᱡᱽ ᱟᱠᱟᱱᱟ, ᱩᱱᱠᱩ ᱯᱨᱚᱰᱭᱩᱥᱟᱨ ᱠᱚ ᱵᱟᱠᱚ ᱤᱭᱟᱹ ᱟᱠᱟᱫ ᱩᱱᱟᱹᱜ᱾ ᱡᱟᱦᱟᱸ ᱞᱮᱠᱟ ᱦᱟᱨᱰ ᱵᱚᱭᱞᱟ ᱦᱩᱭᱱᱟ, ᱜᱟᱹᱦᱤᱨ ᱫᱩᱞᱟᱹᱲ ᱦᱩᱭᱮᱱ ᱛᱤᱧᱟᱹ, ᱟᱨ ᱫᱩᱞᱟᱹᱲ ᱡᱩᱜᱽ ᱠᱚ, ᱟᱹᱰᱤ ᱜᱟᱱ ᱥᱤᱱᱮᱢᱟ ᱢᱟᱱᱮ ᱢᱟᱨᱠᱮᱴ ᱟᱵᱚᱣᱟᱜ ᱵᱟᱹᱱᱩᱜ ᱛᱮ ᱱᱟᱦᱟᱜ ᱚᱱᱠᱟ ᱵᱟᱝ ᱠᱚ ᱵᱟᱰᱟᱭ ᱧᱟᱢ ᱟᱠᱟᱫᱼᱟ᱾ ᱚᱱᱟ ᱡᱤᱱᱤᱥ ᱠᱚ ᱠᱟᱹᱴᱤᱡ ᱦᱟᱹᱯᱤ ᱨᱮᱜᱮ ᱢᱮᱱᱟᱜᱼᱟ᱾ ᱟᱪᱪᱷᱟ᱾ ᱟᱨ ᱢᱮᱠᱥᱤᱢᱟᱢ ᱤᱧᱟᱹᱜ ᱡᱟᱦᱟᱸ ᱥᱤᱱᱮᱢᱟ ᱠᱚᱨᱮ ᱜᱮ ᱨᱳᱞ ᱠᱚ ᱤᱢᱟᱹᱧᱟ, ᱰᱟᱭᱨᱮᱠᱥᱚᱱ ᱦᱚᱸ ᱤᱧᱟᱹᱜ ᱜᱮ ᱫᱟᱭᱤᱛᱛᱚ ᱛᱟᱦᱮᱱᱟ ᱚᱱᱠᱟ ᱠᱚᱨᱮ᱾ ᱟᱨ ᱡᱟᱦᱟᱸ ᱨᱮ ᱡᱩᱫᱤ ᱤᱧᱟᱹᱜ ᱰᱟᱭᱨᱮᱠᱥᱚᱱ ᱨᱮᱱᱟᱜ ᱫᱟᱭᱤᱛᱛᱚ ᱵᱟᱭ ᱛᱟᱦᱮᱱᱟ, ᱚᱸᱰᱮ ᱤᱧᱟᱹᱜ ᱦᱮᱰᱮᱠ ᱠᱚᱢ ᱛᱟᱦᱮᱱᱟ᱾ ᱡᱟᱦᱟᱸ ᱞᱮᱠᱟ ᱦᱟᱨᱰ ᱵᱚᱭᱞᱟ ᱟᱨ ᱜᱟᱹᱦᱤᱨ ᱫᱩᱞᱟᱹᱲ ᱠᱚᱨᱮ ᱤᱧ ᱰᱟᱭᱨᱮᱠᱴᱚᱨ ᱵᱟᱹᱧ ᱛᱟᱦᱮᱸ ᱠᱟᱱᱟ, ᱛᱚ ᱚᱸᱰᱮ ᱫᱚ ᱤᱧᱟᱹᱜ ᱯᱩᱨᱟᱹ 100% ᱟᱨᱦᱚᱸ ᱮᱠᱴᱤᱝ ᱨᱤᱧ ᱮᱢ ᱠᱟᱫᱟ᱾ ᱟᱨ ᱚᱱᱟᱨᱮ ᱵᱷᱟᱜᱮ ᱟᱣᱩᱴᱯᱩᱴ ᱦᱚᱸ ᱦᱮᱡ ᱮᱱᱟ᱾ ᱟᱪᱪᱷᱟ᱾ ᱟᱨ ᱨᱟᱱᱤ ᱢᱟᱨᱰᱤᱭᱟᱜ ᱥᱤᱱᱮᱢᱟ ᱡᱟᱦᱟᱸ ᱛᱟᱦᱮᱸ ᱠᱟᱱᱟ ᱦᱟᱨᱰ ᱵᱚᱭᱞᱟ, ᱚᱱᱟᱨᱮ ᱯᱩᱱᱭᱟᱹ ᱦᱤᱨᱳᱭᱤᱱ ᱠᱚ ᱛᱟᱦᱮᱸ ᱠᱟᱱᱟ ᱤᱧ ᱥᱟᱶ᱾ ᱟᱨ ᱥᱴᱳᱨᱤ ᱦᱚᱸ ᱚᱱᱠᱟ ᱜᱮ ᱛᱟᱦᱮᱸ ᱠᱟᱱᱟ, ᱢᱟᱱᱮ ᱯᱞᱮ ᱵᱚᱭᱮᱡᱽ ᱨᱮᱱᱟᱜ ᱟᱨ ᱵᱷᱟᱜᱮ ᱮᱠᱴᱩ ᱢᱮᱥᱮᱡᱽ ᱦᱚᱸ ᱢᱮᱱᱟᱜᱼᱟ᱾ ᱟᱪᱪᱷᱟ᱾ ᱛᱚ ᱚᱱᱟᱨᱮ ᱤᱧ ᱵᱮᱥᱤᱧ ᱵᱩᱡᱷᱟᱹᱣ ᱠᱮᱜᱼᱟ ᱨᱳᱞ ᱛᱮ᱾ ᱟᱪᱪᱷᱟ, ᱥᱩᱨᱮᱱᱫᱨᱚ ᱴᱩᱰᱩᱣᱟᱜ ᱯᱷᱮᱵᱟᱨᱤᱴ ᱠᱮᱨᱮᱠᱴᱟᱨ ᱫᱚ ᱪᱮᱫ? ᱢᱚᱛᱞᱚᱵ ᱛᱮᱦᱮᱧ ᱫᱷᱟᱹᱵᱤᱡ ᱟᱹᱰᱤ ᱜᱟᱱ ᱠᱮᱨᱮᱠᱴᱟᱨ ᱵᱤᱱ ᱠᱚᱨᱟᱣ ᱟᱠᱟᱫᱼᱟ, ᱱᱤᱡᱮ ᱡᱟᱦᱟᱸ ᱵᱤᱱ ᱨᱳᱞ ᱯᱞᱮ, ᱨᱳᱞ ᱮᱫᱼᱟ ᱵᱤᱱ, ᱛᱚ ᱟᱹᱵᱤᱱ ᱱᱚᱝᱠᱟ ᱢᱤᱫᱴᱟᱝ ᱮᱠᱥᱯᱮᱠᱴᱮᱥᱚᱱ ᱛᱟᱦᱮᱸ ᱠᱚᱜᱼᱟ ᱠᱤ ᱤᱧ ᱫᱚ ᱱᱚᱝᱠᱟᱱᱟᱜ ᱠᱮᱨᱮᱠᱴᱟᱨ ᱞᱟᱭᱤᱯᱷ ᱨᱮ ᱢᱤᱫ ᱫᱷᱟᱣ ᱤᱧ ᱠᱚᱨᱟᱣᱟ, ᱛᱚ ᱚᱱᱠᱟ ᱠᱤᱪᱷᱩ ᱮᱠᱥᱯᱮᱠᱴᱮᱥᱚᱱ ᱢᱮᱱᱟᱜ ᱛᱟᱹᱵᱤᱱᱟ ᱠᱤ ᱱᱚᱝᱠᱟᱱ ᱠᱮᱨᱮᱠᱴᱟᱨ ᱤᱧ ᱠᱚᱨᱟᱣᱟ, ᱡᱚᱠᱷᱚᱱ ᱟᱫᱚ ᱤᱪᱪᱷᱟᱹ ᱛᱟᱦᱮᱸ ᱠᱚᱜᱼᱟ ᱤᱧ ᱫᱚ ᱵᱷᱩᱛ ᱣᱟᱞᱟ, ᱵᱟᱝᱠᱷᱟᱱ ᱱᱚᱝᱠᱟ ᱠᱚᱝᱠᱟ ᱭᱟ ᱵᱷᱤᱞᱮᱱ, ᱚᱱᱠᱟ ᱟᱹᱰᱤ ᱜᱟᱱ ᱠᱮᱨᱮᱠᱴᱟᱨ ᱦᱮᱱᱟᱜ, ᱛᱚ ᱚᱠᱟ ᱴᱟᱭᱤᱯ ᱠᱮᱨᱮᱠᱴᱟᱨ ᱟᱹᱵᱤᱱ ᱢᱤᱫᱴᱟᱝ ᱮᱠᱥᱯᱮᱠᱴᱮᱥᱚᱱ ᱢᱮᱱᱟᱜᱼᱟ ᱞᱟᱭᱤᱯᱷ ᱨᱮᱱᱟᱜ ᱡᱟᱦᱟᱸ ᱛᱤᱥ ᱵᱤᱱ ᱠᱚᱨᱟᱣᱟ? ᱟᱪᱪᱷᱟ, ᱦᱟᱞᱟᱸᱠᱤ ᱴᱳᱴᱟᱞ ᱜᱮ ᱱᱟᱜ ᱯᱚᱡᱤᱴᱤᱵᱷ ᱟᱨ ᱱᱮᱜᱮᱴᱤᱵᱷ ᱠᱮᱨᱮᱠᱴᱟᱨ ᱤᱧᱤᱧ ᱠᱚᱨᱟᱣ ᱠᱮᱫ ᱜᱮᱭᱟ᱾ ᱠᱷᱟᱹᱞᱤ ᱵᱟᱨᱭᱟ ᱠᱮᱨᱮᱠᱴᱟᱨ ᱚᱱᱠᱟ ᱠᱚᱨᱟᱣ ᱥᱟᱱᱟᱧ ᱠᱟᱱᱟ ᱡᱮ ᱮᱠᱴᱩ ᱥᱚᱢᱟᱡᱽ ᱥᱩᱥᱟᱹᱨᱤᱭᱟᱹ ᱞᱮᱠᱟ, ᱡᱟᱦᱟᱸ ᱞᱮᱠᱟ ᱚᱱᱮ ᱢᱩᱵᱷᱤ ᱫᱟᱵᱟᱝ ᱠᱚ ᱛᱮᱭᱟᱨ ᱟᱠᱟᱱ ᱫᱚ᱾ ᱟᱪᱪᱷᱟ, ᱟᱪᱪᱷᱟ, ᱡᱟᱦᱟᱸᱭ ᱜᱮ ᱵᱷᱤᱞᱮᱱ ᱠᱚ ᱦᱤᱡᱩᱜ ᱠᱟᱱ ᱠᱚ ᱫᱟᱞᱮᱫ ᱠᱚᱣᱟᱭ, ᱚᱫᱷᱟᱭᱮᱫ ᱠᱚᱣᱟᱭ, ᱥᱚᱢᱟᱡᱽ ᱮ ᱥᱩᱫᱷᱟᱹᱨᱮᱜᱼᱟ᱾ ᱚᱱᱠᱟ ᱴᱟᱭᱤᱯ᱾ ᱟᱨ ᱢᱤᱫᱴᱟᱝ ᱛᱮ ᱮᱠᱴᱩ ᱚᱱᱠᱟ ᱢᱩᱰᱤᱭᱟᱞ, ᱢᱟᱱᱮ ᱡᱟᱦᱟᱸ ᱞᱮᱠᱟ ᱟᱯᱚᱨᱤᱪᱤᱛ ᱞᱮᱠᱟᱱ ᱠᱮᱨᱮᱠᱴᱟᱨ ᱛᱟᱦᱮᱸ ᱠᱟᱱᱟ ᱠᱚ, ᱟᱭ ᱥᱤᱱᱮᱢᱟ ᱨᱮᱱ ᱠᱮᱨᱮᱠᱴᱟᱨ, ᱚᱱᱠᱟᱱ ᱥᱤᱱᱮᱢᱟ, ᱢᱟᱱᱮ ᱚᱱᱠᱟᱱ ᱠᱮᱨᱮᱠᱴᱟᱨ ᱤᱧ ᱠᱚᱨᱟᱣ ᱥᱟᱱᱟᱧ ᱠᱟᱱᱟ᱾ ᱟᱪᱪᱷᱟ, ᱟᱪᱪᱷᱟ᱾ ᱟᱹᱰᱤ ᱵᱷᱟᱹᱜᱤ ᱠᱟᱛᱷᱟ᱾ ᱟᱪᱪᱷᱟ, ᱟᱹᱵᱤᱱ ᱡᱟᱦᱟᱸ ᱤᱱᱥᱯᱤᱨᱮᱥᱚᱱ, ᱡᱟᱦᱟᱸᱭ ᱧᱮᱞ ᱠᱟᱛᱮ ᱟᱹᱵᱤᱱ ᱤᱱᱥᱯᱟᱭᱟᱨ ᱞᱮᱱᱟ ᱵᱤᱱ, ᱵᱚᱞᱤᱣᱩᱰ ᱦᱩᱭᱮᱱᱟ, ᱦᱚᱞᱤᱣᱩᱰ, ᱟᱵᱚ ᱥᱟᱱᱛᱟᱲᱤ ᱤᱱᱰᱟᱥᱴᱨᱤ ᱠᱷᱚᱱ ᱦᱚᱸ, ᱛᱚ ᱚᱠᱚᱭ ᱟᱹᱵᱤᱱ ᱤᱱᱥᱯᱤᱨᱮᱥᱚᱱ ᱫᱚ ᱚᱠᱚᱭ ᱠᱚ ᱢᱮᱱᱟᱜ ᱠᱚᱣᱟ ᱟᱹᱵᱤᱱ ᱴᱷᱮᱱ? ᱦᱳᱭ, ᱤᱧ ᱡᱚᱵ ᱦᱳᱥᱤᱧ ᱥᱟᱢᱵᱲᱟᱣ ᱠᱮᱜᱼᱟ, ᱩᱱ ᱚᱠᱛᱚ ᱢᱟ ᱡᱟᱦᱟᱸᱭ, ᱚᱱᱮ ᱯᱨᱚᱛᱷᱚᱢ ᱢᱟ ᱦᱤᱱᱫᱤ ᱥᱤᱱᱮᱢᱟ ᱠᱚᱜᱮ ᱧᱮᱞ ᱦᱩᱭᱩᱜ ᱠᱟᱱ ᱛᱟᱦᱮᱸᱫ᱾ ᱞᱮᱠᱤᱱ ᱟᱵᱚ ᱥᱟᱱᱛᱟᱲ ᱨᱮᱦᱚᱸ ᱡᱚᱵ ᱤᱧ ᱵᱟᱰᱟᱭ ᱠᱮᱜᱼᱟ ᱡᱮ ᱟᱵᱚ ᱥᱟᱱᱛᱟᱲ ᱥᱤᱱᱮᱢᱟ ᱠᱚᱦᱚᱸ ᱩᱱᱟᱹᱜ ᱛᱮ, ᱢᱟᱱᱮ, ᱢᱮᱱᱟᱜ ᱠᱚᱣᱟ᱾ ᱮᱱᱠᱷᱟᱱ ᱯᱨᱚᱛᱷᱚᱢ ᱫᱚ ᱱᱟᱜ ᱫᱚᱥᱨᱚᱛᱷ ᱫᱟ ᱟᱨ ᱯᱨᱮᱢ ᱢᱟᱨᱰᱤᱧ ᱧᱮᱞ ᱞᱮᱫ ᱠᱤᱱ ᱛᱟᱦᱮᱱᱟ᱾ ᱛᱚ ᱩᱱᱠᱤᱱ ᱴᱷᱮᱱ ᱠᱷᱚᱱ ᱵᱚᱦᱩᱛ, ᱢᱟᱱᱮ, ᱢᱚᱱᱮ ᱨᱮ ᱮᱠᱴᱩ ᱫᱟᱲᱮ ᱡᱟᱜᱟᱣ ᱤᱫᱤᱭᱮᱱᱟ ᱟᱨ ᱱᱩᱠᱩᱣᱟᱜ ᱮᱠᱴᱤᱝ ᱧᱮᱞᱛᱮ ᱤᱧ ᱟᱹᱰᱤ ᱠᱩᱥᱤᱧ ᱵᱩᱡᱷᱟᱹᱣ ᱠᱮᱜᱼᱟ᱾ ᱩᱱ ᱚᱠᱛᱚ ᱡᱟᱦᱟᱸ ᱞᱮᱠᱟ ᱯᱨᱮᱢ ᱢᱟᱨᱰᱤᱭᱟᱜ ᱩᱱᱟᱹᱜ ᱵᱷᱟᱜᱮ, ᱢᱟᱱᱮ, ᱮᱠᱴᱤᱝ ᱛᱟᱭ, ᱟᱨ ᱫᱚᱥᱨᱚᱛᱷ ᱫᱟ ᱡᱮ ᱚᱱᱟ ᱯᱷᱤᱞᱢ ᱢᱮᱠᱤᱝ ᱨᱮᱱᱟᱜ ᱟᱡᱟᱜ ᱛᱟᱹᱨᱤᱠᱟ ᱡᱟᱦᱟᱸ ᱢᱮᱱᱟᱜᱼᱟ, ᱮᱠᱴᱩ, ᱢᱟᱱᱮ, ᱚᱱᱩᱥᱟᱥᱤᱛ, ᱟᱵᱚ ᱪᱮᱫ ᱞᱮᱠᱟ, ᱢᱟᱱᱮ, ᱥᱤᱱᱮᱢᱟ ᱵᱚ ᱛᱮᱭᱟᱨᱟ, ᱢᱟᱱᱮ, ᱚᱱᱟ ᱠᱚ ᱵᱟᱲᱟᱭ ᱧᱟᱢ ᱮᱱᱟ ᱡᱮ ᱥᱤᱱᱮᱢᱟ ᱦᱚᱸ, ᱢᱟᱱᱮ, ᱢᱟᱲᱟᱝ ᱢᱟᱧ ᱩᱭᱦᱟᱹᱨ ᱛᱟᱦᱮᱱ ᱢᱩᱢᱵᱟᱭ ᱨᱮᱜᱮ ᱯᱟᱞᱮ ᱥᱤᱱᱮᱢᱟ ᱫᱚᱠᱚ ᱛᱮᱭᱟᱨ ᱵᱟᱲᱟᱭᱟ, ᱦᱮᱸ ᱥᱮ᱾ ᱮᱱᱠᱷᱟᱱ ᱚᱱᱟᱜᱮ ᱧᱮᱞ ᱠᱮᱜᱼᱟ ᱡᱮ ᱫᱚᱥᱨᱚᱛᱷ ᱫᱟ ᱴᱷᱮᱱ ᱚᱱᱟ ᱴᱮᱞᱮᱱᱴ ᱢᱮᱱᱟᱜᱼᱟ, ᱥᱮ ᱪᱮᱫ ᱞᱮᱠᱟᱛᱮ ᱯᱩᱨᱟᱹ ᱩᱱᱟᱹᱜ ᱢᱟᱨᱟᱝ ᱴᱤᱢ ᱮ ᱦᱮᱱᱰᱮᱞ ᱠᱚᱣᱟ᱾ ᱦᱚᱭᱛᱳ ᱚᱱᱮ ᱢᱟᱨᱟᱝ ᱥᱤᱱᱮᱢᱟ ᱡᱟᱦᱟᱸᱭ ᱛᱮᱭᱟᱨ ᱞᱮᱫ ᱛᱟᱦᱮᱱᱟ, ᱥᱟᱹᱜᱩᱱ ᱟᱜ ᱥᱚᱦᱟᱜᱽ ᱫᱩᱞᱟᱹᱲ ᱥᱤᱛᱟᱹ ᱱᱟᱞᱟ, ᱛᱚ ᱚᱸᱰᱮ ᱟᱡᱟᱜ ᱢᱮᱱᱮᱡᱽᱢᱮᱱᱴ ᱤᱧ ᱧᱮᱞ ᱠᱮᱫ ᱛᱟᱭᱟ, ᱩᱱᱟᱹᱜ ᱦᱚᱲᱮ ᱥᱟᱢᱵᱲᱟᱣ ᱠᱚᱣᱟ, ᱟᱨ ᱪᱮᱫ ᱞᱮᱠᱟ ᱥᱩᱴᱤᱝ ᱦᱩᱭᱩᱜ ᱛᱟᱦᱮᱱ, ᱪᱮᱫ ᱞᱮᱠᱟ ᱚᱱᱟ ᱯᱨᱤ ᱯᱨᱚᱰᱟᱠᱥᱚᱱ ᱟᱜ ᱠᱟᱹᱢᱤ ᱠᱚ ᱦᱩᱭᱩᱜᱼᱟ, ᱟᱨ ᱤᱱᱟᱹ ᱯᱚᱨᱮ ᱨᱤᱞᱤᱡᱽ ᱯᱚᱨᱮ ᱦᱚᱸ ᱛᱤᱱᱟᱹᱜ ᱟᱨᱦᱚᱸ ᱫᱟᱭᱤᱛᱛᱚ ᱢᱮᱱᱟᱜᱼᱟ ᱢᱟᱨᱠᱮᱴᱤᱝ ᱨᱮᱱᱟᱜ᱾ ᱛᱚ ᱚᱱᱟ ᱴᱳᱴᱟᱞ ᱡᱤᱱᱤᱥ ᱫᱚᱥᱨᱚᱛᱷ ᱫᱟ ᱴᱷᱮᱱ ᱛᱟᱦᱮᱸ ᱠᱟᱛᱮ ᱚᱱᱟ ᱟᱹᱰᱤ ᱜᱟᱱᱤᱧ ᱪᱮᱫ ᱮᱱᱟ᱾ ᱟᱨ ᱦᱳᱭ, ᱮᱠᱴᱤᱝ ᱵᱟᱨᱮ ᱛᱮᱦᱚᱸ ᱟᱹᱰᱤ ᱜᱟᱱ, ᱢᱟᱱᱮ, ᱩᱱᱤᱭᱟᱜ ᱡᱟᱦᱟᱸ ᱱᱮᱪᱟᱨᱟᱞ ᱮᱠᱴᱤᱝ ᱛᱟᱦᱮᱸ ᱠᱟᱱᱟ, ᱚᱱᱟ ᱠᱚ ᱮᱠᱴᱩ ᱢᱚᱱᱮ ᱨᱮ ᱵᱷᱮᱫᱟᱣ ᱤᱫᱤᱜ ᱠᱟᱱ ᱛᱟᱦᱮᱱᱟ ᱟᱨ ᱪᱮᱫ ᱨᱮᱱᱟᱜ ᱢᱚᱠᱟ ᱧᱟᱢᱚᱜ ᱠᱟᱱ ᱛᱟᱦᱮᱸᱫ᱾ ᱟᱨ ᱯᱨᱚᱛᱷᱚᱢ ᱢᱟᱱᱮ ᱱᱟᱴᱚᱠ ᱠᱷᱚᱱ ᱢᱟ ᱟᱵᱚᱣᱟᱜ ᱦᱩᱭ ᱤᱫᱤᱜ ᱠᱟᱱ ᱜᱮᱭᱟ ᱛᱟᱦᱮᱱ ᱥᱮ, ᱱᱚᱝᱠᱟ ᱱᱚᱝᱠᱟ ᱮᱠᱥᱯᱨᱮᱥᱚᱱ ᱠᱚ ᱪᱮᱫ ᱞᱮᱠᱟ ᱮᱢ ᱦᱩᱭᱩᱜᱼᱟ᱾ ᱟᱪᱪᱷᱟ, ᱥᱩᱨᱮᱱᱫᱨᱚ ᱴᱩᱰᱩ ᱛᱤᱠᱤᱱᱤᱡ, ᱢᱚᱛᱞᱚᱵ ᱥᱴᱨᱮᱱᱛᱷ ᱡᱟᱦᱟᱸ ᱢᱤᱫᱴᱟᱝ ᱡᱤᱱᱤᱥ ᱛᱟᱦᱮᱸ ᱠᱚᱜᱼᱟ, ᱚᱱᱟ ᱫᱚ ᱚᱠᱚᱭ ᱠᱟᱱᱟ? ᱥᱴᱨᱮᱱᱛᱷ ᱱᱚᱝᱠᱟ ᱡᱟᱦᱟᱸᱭ ᱜᱮ ᱚᱲᱟᱜ ᱨᱮ ᱭᱟ ᱟᱹᱵᱤᱱ ᱡᱚᱴᱟᱣ ᱜᱮ ᱛᱟᱦᱮᱸ᱾ ᱟᱨ, ᱢᱟᱱᱮ, ᱟᱭᱳ ᱜᱤᱧ ᱢᱮᱱ ᱫᱟᱲᱮᱭᱟᱜᱼᱟ᱾ ᱪᱮᱫᱟᱜ ᱥᱮ ᱟᱭᱳ ᱮᱱᱤ ᱴᱟᱭᱤᱢ ᱥᱟᱯᱳᱨᱴ ᱟᱠᱟᱫᱤᱧᱟ᱾ ᱮᱛᱚᱦᱚᱵ ᱠᱚᱨᱮ ᱢᱟ ᱟᱠᱚ ᱦᱚᱸᱠᱚ ᱪᱤᱱᱛᱟᱹᱭᱮᱫ ᱛᱟᱦᱮᱸᱫ, ᱱᱩᱭ ᱠᱚᱲᱟ ᱪᱮᱫ ᱮ ᱪᱤᱠᱟᱹᱭᱟ ᱱᱟᱜ ᱵᱷᱚᱵᱤᱥᱥᱚ ᱨᱮ, ᱦᱮᱸ ᱥᱮ? ᱟᱨ ᱩᱱ ᱡᱚᱦᱚᱜ ᱚᱠᱛᱚ ᱢᱟ ᱵᱟᱲᱟᱭ ᱜᱮᱭᱟᱵᱤᱱ, ᱚᱞ ᱯᱟᱲᱦᱟᱣ ᱠᱟᱛᱮ ᱟᱵᱚ ᱴᱷᱮᱱ ᱱᱚᱣᱟ ᱞᱟᱭᱤᱱ ᱨᱮ ᱦᱤᱡᱩᱜ ᱫᱚ ᱟᱹᱰᱤ ᱜᱮ ᱢᱩᱥᱠᱤᱞᱟ᱾ ᱟᱵᱚ ᱦᱳᱭ, ᱚᱲᱟᱜ ᱫᱩᱣᱟᱹᱨ ᱦᱚᱸ ᱚᱱᱠᱟ ᱵᱮᱠᱜᱨᱟᱣᱩᱱᱰ ᱢᱮᱱᱟᱜᱼᱟ ᱥᱮ, ᱟᱵᱚ ᱱᱚᱠᱨᱤ ᱪᱟᱹᱠᱨᱤ ᱟᱵᱚ ᱛᱚᱵᱮ ᱮᱱᱟᱝ ᱜᱮ ᱟᱵᱚ ᱯᱷᱮᱢᱤᱞᱤ ᱵᱚ ᱪᱟᱹᱞᱩ ᱫᱟᱲᱮᱭᱟᱜᱼᱟ᱾ ᱛᱮ ᱢᱩᱥᱠᱤᱞᱚᱜ ᱠᱟᱱ ᱛᱟᱦᱮᱸ ᱚᱱᱟ ᱫᱚᱨ ᱪᱮᱫ, ᱚᱠᱚᱭ ᱦᱚᱸ ᱩᱱᱟᱹᱜ ᱥᱟᱯᱳᱨᱴᱤᱝ ᱨᱮ ᱵᱟᱠᱚ ᱛᱟᱦᱮᱸ ᱠᱟᱱᱟ᱾ ᱟᱨ ᱦᱮᱸ, ᱜᱟᱛᱮ ᱠᱚᱫᱚ ᱠᱚ ᱴᱳᱴᱟᱞ ᱠᱚ ᱤᱭᱟᱹᱜ ᱛᱟᱦᱮᱱᱟ, ᱪᱮ ᱱᱚᱣᱟ ᱵᱚ ᱠᱟᱹᱢᱤᱭᱟ ᱚᱱᱟ, ᱞᱮᱠᱤᱱ ᱟᱹᱰᱤᱜᱟᱱ ᱦᱚᱲᱟᱜ ᱱᱚᱣᱟ ᱜᱮ ᱤᱭᱟᱹ ᱛᱟᱦᱮᱱ ᱠᱚ ᱥᱮ, ᱟᱨᱮ ᱛᱤᱱᱟᱹᱜ ᱯᱮ ᱧᱟᱢᱮ ᱚᱸᱰᱮ ᱯᱮ ᱪᱟᱞᱟᱜ ᱠᱟᱱᱟ, ᱪᱮᱫ ᱯᱷᱟᱭᱫᱟ ᱦᱩᱭᱩᱜ ᱠᱟᱱᱟ, ᱠᱷᱟᱹᱞᱤ ᱯᱮ ᱦᱤᱨᱳᱜ ᱠᱟᱱᱟ, ᱦᱮᱸ ᱥᱮ᱾ ᱛᱚ ᱚᱱᱟ ᱡᱤᱱᱤᱥ ᱜᱮ ᱯᱨᱚᱛᱷᱚᱢ ᱟᱭᱳᱧ ᱢᱟᱱᱟᱭᱟ, ᱟᱨ ᱥᱮᱠᱮᱱᱰ ᱩᱱᱤ ᱨᱚᱧᱡᱤᱛ ᱫᱟ, ᱩᱱᱤ ᱛᱷᱨᱩ ᱦᱚᱸ ᱟᱹᱰᱤᱜᱟᱱ ᱠᱟᱹᱢᱤᱧ ᱪᱮᱫ ᱧᱟᱢ ᱠᱮᱭᱟ᱾ ᱡᱟᱦᱟᱸᱛᱮ ᱤᱧᱟᱹᱜ ᱢᱟᱱᱮ ᱱᱚᱣᱟ ᱞᱟᱭᱤᱱ ᱨᱮ ᱦᱮᱡ ᱠᱟᱛᱮ ᱟᱹᱰᱤ ᱫᱟᱲᱮᱧ ᱧᱟᱢ ᱟᱠᱟᱫᱟ᱾ ᱟᱪᱪᱷᱟ, ᱴᱷᱤᱠ ᱜᱮᱭᱟ᱾ ᱟᱪᱪᱷᱟ, ᱵᱚᱞᱤᱣᱩᱰ ᱨᱮᱫᱚ ᱯᱷᱮᱵᱟᱨᱮᱴ ᱦᱤᱨᱳ ᱟᱨ ᱦᱤᱨᱳ ᱫᱚ ᱚᱠᱚᱭ ᱡᱟᱦᱟᱸᱭ ᱵᱤᱱ ᱯᱷᱚᱞᱳᱭᱟ? ᱵᱚᱞᱤᱣᱩᱰ ᱨᱮ ᱟᱭᱢᱟ ᱜᱮ ᱢᱮᱱᱟᱜ ᱠᱚᱣᱟ᱾ ᱟᱫᱚ ᱮᱱᱨᱮᱦᱚᱸ ᱤᱧ ᱢᱟᱱᱮ ᱡᱟᱦᱟᱸ ᱞᱮᱠᱟᱧ, ᱥᱮᱫᱟᱭ ᱨᱮᱱ ᱫᱚ ᱫᱤᱞᱤᱯ ᱠᱩᱢᱟᱨ, ᱚᱢᱤᱛᱟᱵᱷ ᱵᱚᱪᱪᱚᱱ, ᱩᱱᱠᱩ ᱟᱹᱰᱤᱧ ᱠᱩᱥᱤᱭᱟᱠᱚᱣᱟ᱾ ᱟᱨ ᱱᱮᱛᱟᱨ ᱨᱮᱱ ᱥᱚᱞᱢᱟᱱ ᱠᱷᱟᱱ, ᱥᱟᱦᱨᱩᱠᱷ ᱠᱷᱟᱱ, ᱟᱢᱤᱨ ᱠᱷᱟᱱ, ᱱᱩᱠᱩ ᱯᱮᱭᱟ ᱤᱧ ᱨᱮᱱ ᱯᱷᱮᱵᱟᱨᱮᱴ ᱠᱟᱱᱟ ᱠᱚ᱾ ᱟᱨ ᱥᱟᱱᱛᱟᱲ ᱨᱮᱢᱟ ᱵᱤᱱ ᱞᱟᱹᱭ ᱠᱮᱜᱼᱟ᱾ ᱦᱮᱸ᱾ ᱟᱨ ᱥᱟᱱᱛᱟᱲ ᱨᱮ ᱦᱤᱨᱳᱭᱤᱱ, ᱡᱟᱦᱟᱸ ᱠᱚ ᱯᱷᱤᱞᱢ ᱦᱤᱨᱳᱭᱤᱱ, ᱟᱞᱵᱟᱢ ᱦᱤᱨᱳᱭᱤᱱ ᱠᱚ ᱢᱮᱱᱟᱜ ᱠᱚᱣᱟ, ᱩᱱᱠᱩ ᱵᱷᱤᱛᱨᱤ ᱨᱮ ᱯᱷᱮᱵᱟᱨᱮᱴ ᱫᱚ ᱚᱠᱚᱭ, ᱚᱠᱚᱭᱟᱜ ᱮᱠᱴᱤᱝ ᱟᱨ ᱦᱤᱥᱟᱹᱵ ᱛᱮᱵᱤᱱ ᱠᱩᱥᱤᱭᱟᱜᱼᱟ? ᱮᱠᱴᱤᱝ ᱞᱮᱵᱮᱞ ᱵᱮᱥ ᱜᱮᱭᱟ, ᱤᱱ ᱯᱷᱤᱭᱩᱪᱟᱨ ᱩᱱᱠᱩ ᱠᱚᱠᱚ ᱟᱵᱚᱣᱟᱜ ᱤᱱᱰᱟᱥᱴᱨᱤ ᱠᱚ ᱥᱟᱢᱵᱲᱟᱣ ᱫᱟᱲᱮᱭᱟᱜᱼᱟ᱾ ᱟᱹᱵᱤᱱ ᱚᱱᱠᱟ ᱱᱤᱛᱚᱝ ᱡᱟᱦᱟᱸᱭ ᱦᱤᱨᱳᱭᱤᱱ ᱢᱮᱱᱟᱜ ᱠᱚᱣᱟ ᱩᱱᱠᱩ ᱵᱷᱤᱛᱟᱹᱨ ᱨᱮ? ᱟᱹᱵᱤᱱ ᱱᱚᱣᱟ ᱩᱱᱟᱹᱜ ᱢᱩᱥᱠᱤᱞ ᱠᱟᱛᱷᱟ ᱵᱤᱱ ᱠᱩᱞᱤᱧ ᱠᱟᱱᱟ᱾ ᱢᱤᱫ ᱦᱚᱲᱟᱜ ᱠᱟᱛᱷᱟᱧ ᱞᱟᱹᱭᱟ ᱟᱨ ᱮᱴᱟᱜ ᱦᱚᱲᱮ ᱟᱹᱲᱤᱥᱚᱜᱼᱟ᱾ ᱵᱟᱝᱟ, ᱵᱟᱝᱟ, ᱠᱤ ᱡᱟᱦᱟᱸ ᱥᱟᱹᱨᱤ ᱜᱮ ᱟᱹᱵᱤᱱ ᱚᱱᱠᱟᱱ ᱡᱤᱱᱤᱥᱴᱟ ᱦᱮᱱᱟᱜ ᱠᱚᱜᱮᱭᱟ ᱠᱤ? ᱦᱳᱭ, ᱦᱟᱞᱟᱸᱠᱤ ᱱᱤᱛᱚᱝ ᱡᱟᱦᱟᱸ ᱛᱤᱱᱟᱹᱜ ᱜᱮᱞᱤᱧ ᱧᱮᱞᱮᱜᱼᱟ, ᱢᱚᱴᱟᱢᱩᱴᱤ ᱴᱮᱞᱮᱱᱴ ᱫᱚ ᱡᱚᱛᱚ ᱴᱷᱮᱱ ᱜᱮ ᱢᱮᱱᱟᱜᱼᱟ᱾ ᱟᱨ ᱥᱮᱫᱟᱭ ᱦᱟᱞᱟᱸᱠᱤ ᱱᱤᱛᱚᱝ ᱟᱵᱚ ᱚᱱᱠᱟᱜ ᱠᱟᱱᱟ ᱥᱮ, ᱮᱞᱵᱟᱢ ᱨᱮᱢᱟ ᱪᱚᱞᱚ ᱥᱮᱨᱮᱧ ᱵᱟᱡᱟᱣ ᱮᱱᱟ, ᱚᱱᱟᱨᱮ ᱞᱤᱯᱥᱤᱝ ᱠᱮᱜᱼᱟ ᱵᱤᱱ, ᱰᱟᱱᱥ ᱠᱮᱜᱼᱟ ᱵᱤᱱ, ᱦᱩᱭᱱᱟ᱾ ᱞᱮᱠᱤᱱ ᱡᱟᱦᱟᱸ ᱞᱮᱠᱟ ᱚᱱᱮ ᱥᱮᱫᱟᱭ ᱨᱮᱱᱤᱧ ᱧᱮᱞᱮᱫ ᱠᱤᱱᱟ, ᱥᱮᱫᱟᱭ ᱢᱟᱱᱮ ᱪᱮᱫ, ᱱᱚᱣᱟ ᱟᱵᱚ ᱤᱱᱰᱟᱥᱴᱨᱤ ᱨᱮᱱ ᱜᱮ ᱱᱟᱦᱟᱜ, ᱜᱚᱝᱜᱟ ᱫᱤ ᱟᱨ ᱵᱤᱨ ᱵᱟᱦᱟ ᱦᱟᱸᱥᱫᱟ, ᱢᱟᱱᱮ ᱡᱚᱵᱚᱨᱫᱚᱥᱛ ᱩᱱᱠᱤᱱ ᱡᱟᱦᱟᱸ ᱟᱹᱠᱤᱱᱟᱜ ᱮᱠᱴᱤᱝ ᱢᱮᱱᱟᱜ ᱛᱟᱹᱠᱤᱱᱟ, ᱥᱮ ᱚᱱᱟ ᱠᱮᱨᱮᱠᱴᱟᱨ ᱚᱱᱠᱟ ᱠᱤᱱ ᱰᱷᱟᱞᱟ, ᱟᱨ ᱢᱮᱫ ᱠᱷᱚᱱ ᱢᱮᱫ ᱫᱟᱜ ᱚᱴᱳᱢᱮᱴᱤᱠ ᱡᱚᱨᱚᱜᱼᱟ᱾ ᱟᱨ ᱤᱧ ᱦᱚᱸ ᱡᱟᱦᱟᱸ ᱛᱤᱱᱟᱹᱜ ᱨᱮᱜᱮ ᱱᱩᱠᱤᱱᱤᱧ ᱠᱟᱥᱴ ᱟᱠᱟᱫ ᱠᱤᱱᱟ, ᱩᱱᱟᱹᱜ ᱢᱮᱱ ᱵᱟᱭ ᱦᱩᱭᱩᱜᱼᱟ᱾ ᱟᱨ ᱢᱤᱫᱴᱟᱝ ᱢᱮᱱᱟᱜᱼᱟ ᱯᱷᱩᱞᱢᱩᱱᱤ ᱥᱚᱨᱮᱱ, ᱢᱟᱱᱮ ᱱᱩᱠᱩ ᱫᱚ ᱠᱷᱟᱹᱞᱤ ᱮᱠᱴᱩ ᱠᱮᱨᱮᱠᱴᱟᱨ ᱵᱩᱡᱷᱟᱹᱣ ᱠᱟᱠᱚ ᱵᱤᱱ, ᱟᱨ ᱟᱠᱚ ᱢᱟᱱᱮ ᱱᱩᱠᱩ ᱴᱷᱮᱱ ᱢᱮᱦᱱᱚᱛ ᱜᱮ ᱵᱟᱭ ᱠᱚᱨᱟᱣ ᱦᱩᱭᱩᱜᱼᱟ᱾ ᱟᱹᱵᱤᱱ ᱠᱟᱛᱷᱟ ᱵᱩᱡᱷᱟᱹᱣ ᱠᱟᱭ ᱵᱤᱱ, ᱟᱡ ᱚᱱᱟ ᱦᱤᱥᱟᱹᱵ ᱛᱮ ᱟᱡ ᱮ ᱠᱚᱨᱟᱣᱟ᱾ ᱟᱨ ᱱᱮᱛᱟᱨ ᱨᱮᱱ ᱦᱚᱸ ᱵᱟᱹᱧ ᱢᱮᱱᱟ ᱥᱮ ᱠᱚ ᱠᱚᱢ ᱜᱮᱭᱟ ᱱᱟᱦᱟᱜ᱾ ᱟᱫᱚ ᱦᱳᱭ, ᱚᱱᱮ ᱩᱱᱟᱹᱜ ᱯᱞᱮᱴᱯᱷᱚᱨᱢ ᱵᱟᱠᱚ ᱧᱟᱢᱮᱫᱼᱟ ᱥᱮ, ᱢᱟᱱᱮ ᱥᱤᱱᱮᱢᱟ ᱠᱚᱨᱮ ᱩᱱᱟᱹᱜ ᱠᱟᱹᱢᱤ ᱵᱟᱭ ᱧᱟᱢᱚᱜ ᱠᱟᱱᱟ, ᱥᱮ ᱵᱟᱠᱚ ᱠᱟᱹᱢᱤᱭᱮᱫᱼᱟ᱾ ᱱᱤᱛᱚᱝ ᱱᱚᱜᱼᱚᱭ ᱛᱚ ᱱᱚᱣᱟ ᱥᱤᱱᱮᱢᱟ ᱥᱟᱛ ᱵᱩᱦᱱᱤ ᱨᱮ ᱩᱱᱟᱹᱜ ᱦᱤᱨᱳᱭᱤᱱ ᱠᱚ ᱛᱟᱦᱮᱸᱭᱮᱱᱟ᱾ ᱛᱚ ᱢᱚᱴᱟᱢᱩᱴᱤ ᱡᱟᱦᱟᱸ ᱞᱮᱠᱟ ᱫᱤᱯᱟ ᱥᱤᱝ ᱦᱩᱭᱱᱟ, ᱟᱨᱚ ᱱᱩᱭ ᱤᱭᱟᱹ ᱢᱮᱱᱟᱭᱟ, ᱡᱚᱢᱩᱱᱟ ᱢᱮᱱᱟᱭᱟ, ᱱᱤᱛᱩ ᱢᱮᱱᱟᱭᱟ ᱫᱩᱢᱠᱟ ᱨᱮᱱ, ᱟᱨᱚ ᱯᱟᱞᱤ ᱴᱩᱰᱩ ᱢᱮᱱᱟᱭᱟ᱾ ᱛᱚ ᱛᱚ ᱱᱩᱠᱩ ᱢᱟᱱᱮ ᱵᱷᱟᱹᱜᱤ ᱮᱠᱴᱩ ᱯᱞᱟᱴᱯᱷᱚᱨᱢ ᱠᱚ ᱧᱟᱢᱮᱜᱼᱟ ᱥᱮ, ᱢᱟᱱᱮ ᱠᱟᱹᱢᱤ ᱠᱟᱹᱢᱤ ᱛᱮᱜᱮ ᱦᱚᱲ ᱠᱚ ᱪᱮᱫᱚᱜᱼᱟ᱾ ᱦᱮᱸ ᱥᱮ? ᱱᱚᱣᱟ ᱚᱱᱠᱟᱱ ᱠᱟᱱᱟ, ᱢᱟᱱᱮ ᱮᱠᱥᱯᱤᱨᱤᱭᱮᱱᱥ ᱫᱚ ᱩᱱᱟᱹᱜ ᱵᱟᱹᱱᱩᱜ ᱨᱮᱦᱚᱸ, ᱮᱱᱨᱮᱦᱚᱸ ᱡᱩᱫᱤ ᱰᱟᱭᱨᱮᱠᱴᱚᱨ ᱮ ᱠᱟᱹᱢᱤ ᱦᱚᱪᱚ ᱫᱟᱲᱮᱭᱟᱠᱚᱣᱟ, ᱛᱚ ᱠᱟᱹᱢᱤ ᱠᱟᱹᱢᱤ ᱛᱮᱦᱚᱸ ᱠᱚ ᱪᱮᱫ ᱤᱫᱤᱜᱼᱟ ᱚᱱᱟ ᱡᱤᱱᱤᱥ ᱢᱮᱱᱟᱜᱼᱟ᱾ ᱟᱹᱰᱤ ᱵᱷᱟᱹᱜᱤ᱾ ᱥᱩᱨᱮᱱᱫᱨᱚ ᱴᱩᱰᱩ ᱛᱟᱹᱠᱤᱱ ᱫᱚ ᱚᱠᱟ ᱞᱮᱠᱟᱱ ᱯᱟᱴᱚᱱ ᱨᱮᱭᱟᱜ ᱥᱮᱨᱮᱧ ᱠᱚ ᱡᱟᱹᱥᱛᱤ ᱠᱤᱱ ᱟᱸᱡᱚᱢ ᱵᱟᱲᱟᱭᱟ ᱱᱚᱝᱠᱟ ᱯᱷᱨᱤ ᱴᱟᱭᱤᱢ ᱨᱮ? ᱟᱨ ᱚᱠᱚᱭᱟᱜ ᱢᱤᱭᱩᱡᱤᱠ ᱠᱚᱠᱤᱱ ᱠᱩᱥᱤᱭᱟᱜᱼᱟ ᱥᱟᱱᱛᱟᱲ ᱨᱮ? ᱟᱨ ᱥᱤᱝᱜᱟᱨ ᱠᱚ ᱚᱠᱚᱭ ᱠᱚ ᱟᱹᱵᱤᱱ? ᱟᱨ ᱥᱮᱫᱟᱭ ᱛᱟᱦᱮᱱ ᱟᱹᱰᱤᱧ ᱟᱸᱡᱚᱢ ᱵᱟᱲᱟᱭ ᱛᱟᱦᱮᱱ᱾ ᱥᱮᱫᱟᱭ ᱩᱱ ᱡᱚᱦᱚᱜ, ᱦᱳᱭ, ᱜᱤᱫᱽᱨᱟᱹ ᱚᱠᱛᱚ ᱱᱟᱦᱟᱜ, ᱩᱱ ᱡᱚᱦᱚᱜ ᱫᱚ ᱥᱮᱨᱮᱧ ᱜᱮ ᱤᱧᱟᱹᱜ, ᱢᱟᱱᱮ, ᱥᱤᱧ ᱧᱤᱫᱟᱹ ᱪᱟᱞᱳ ᱵᱟᱡᱟᱣ ᱠᱟᱜᱼᱟ, ᱦᱮᱸ ᱥᱮ᱾ ᱟᱨ ᱱᱚᱜᱼᱚᱭ ᱜᱤᱛᱟ ᱵᱟᱥᱠᱮ ᱟᱨ ᱟᱵᱚ ᱥᱟᱣᱟᱱ, ᱱᱩᱠᱤᱱᱟᱜ ᱥᱮᱨᱮᱧ ᱠᱚ ᱟᱹᱰᱤᱧ ᱠᱩᱥᱤᱭᱟᱜ ᱛᱟᱦᱮᱱ ᱩᱱ ᱡᱚᱦᱚᱜ᱾ ᱟᱨᱦᱚᱸ ᱴᱨᱮᱰᱤᱥᱚᱱᱟᱞ ᱨᱮᱫᱚ ᱟᱵᱚ ᱱᱩᱭ ᱱᱟᱦᱟᱜ ᱢᱚᱝᱜᱚᱞ ᱦᱟᱸᱥᱫᱟ, ᱩᱱᱤᱭᱟᱜ, ᱢᱟᱱᱮ, ᱩᱱᱟᱹᱜ ᱪᱮᱦᱨᱟ ᱱᱩᱠᱩᱣᱟᱜ ᱥᱮᱨᱮᱧ ᱠᱚ ᱵᱩᱡᱷᱟᱹᱜ ᱛᱟᱦᱮᱱ᱾ ᱟᱨ ᱥᱟᱶᱛᱮ ᱱᱮᱛᱟᱨ ᱦᱚᱸ ᱡᱚᱛᱚ ᱥᱮᱨᱮᱧ ᱜᱤᱧ ᱧᱮᱞᱟ, ᱟᱹᱰᱤ ᱵᱷᱟᱹᱜᱤ ᱜᱮ᱾ ᱱᱮᱛᱟᱨ ᱢᱟ ᱟᱨᱦᱚᱸ, ᱢᱟᱱᱮ, ᱟᱹᱰᱤ ᱪᱮᱧᱡᱽ ᱮᱱᱟ ᱱᱮᱛᱟᱨ ᱢᱟ, ᱡᱟᱦᱟᱸ ᱟᱣᱩᱴᱯᱩᱴ ᱠᱚ ᱦᱤᱡᱩᱜ ᱠᱟᱱᱟ᱾ ᱛᱚᱵᱮ, ᱦᱮᱸ, ᱵᱷᱟᱹᱜᱤ ᱢᱮᱱᱟᱜᱼᱟ᱾ ᱟᱪᱪᱷᱟ, ᱛᱚ ᱢᱤᱭᱩᱡᱤᱠ ᱫᱚ ᱚᱠᱚᱭᱟᱜ ᱠᱚᱵᱤᱱ ᱠᱩᱥᱤᱭᱟᱜᱼᱟ ᱱᱤᱛᱚᱝ ᱟᱹᱰᱤ? ᱢᱤᱭᱩᱡᱤᱠ ᱨᱮ ᱱᱤᱛᱚᱝ ᱢᱮᱱᱟᱭᱟ ᱛᱟᱵᱚ ᱥᱤᱝᱨᱟᱭ ᱫᱟ, ᱩᱱᱤᱭᱟᱜ ᱥᱮᱨᱮᱧ ᱠᱚᱨᱮ ᱟᱹᱞᱤᱧᱟᱜ ᱚᱱᱮ ᱦᱟᱨᱰ ᱵᱚᱭᱞᱟᱨ ᱥᱤᱱᱮᱢᱟ ᱟᱹᱰᱤ ᱵᱷᱟᱹᱜᱤ ᱤᱭᱟᱹ ᱠᱟᱱᱟ᱾ ᱟᱨ ᱪᱚᱱᱫᱚᱱ ᱵᱟᱥᱠᱮ, ᱱᱩᱠᱤᱱ ᱵᱟᱨᱭᱟ ᱤᱧ ᱨᱮᱱ ᱯᱷᱮᱵᱟᱨᱮᱴ ᱠᱟᱱᱟ ᱠᱤᱱ᱾ ᱟᱪᱪᱷᱟ, ᱤᱧ ᱢᱤᱫᱴᱟᱝ ᱰᱟᱣᱩᱴ ᱢᱮᱱᱟᱜ ᱛᱤᱧᱟᱹ᱾ ᱱᱮᱛᱟᱨ ᱡᱩᱜᱽ ᱨᱮᱢᱟ ᱡᱟᱦᱟᱸ ᱜᱮ ᱫᱷᱚᱨᱚ ᱥᱮᱨᱮᱧ ᱥᱩᱴᱤᱝ ᱢᱮᱱᱟᱜᱼᱟ, ᱟᱞᱵᱟᱢ ᱢᱟ ᱟᱹᱰᱤ ᱜᱟᱱ ᱥᱩᱴᱤᱝᱚᱜ ᱠᱟᱱᱟ, ᱮᱠᱴᱨᱮᱥ ᱥᱮᱨᱮᱧ ᱠᱚ ᱵᱷᱮᱡᱟ ᱟᱠᱚ ᱠᱟᱱᱟ ᱦᱳᱣᱟᱴᱥᱮᱯ ᱛᱮ, ᱟᱸᱡᱚᱢᱮᱫᱼᱟ ᱠᱚ ᱟᱨ ᱢᱚᱱᱮ ᱨᱮᱠᱚ ᱫᱚᱦᱚᱭᱟ᱾ ᱟᱯᱮ ᱡᱚᱠᱷᱚᱱ ᱟᱯᱮ ᱴᱟᱭᱤᱢ ᱨᱮ, ᱱᱚᱣᱟ ᱫᱚ ᱟᱹᱰᱤ ᱫᱤᱱ ᱨᱮᱭᱟᱜ ᱠᱚᱥᱪᱮᱱ ᱠᱟᱱᱟ, ᱯᱟᱨᱥᱚᱱᱟᱞ ᱤᱧᱟᱹᱜ ᱠᱟᱱᱟ, ᱤᱧᱟᱹᱜ ᱰᱟᱣᱩᱴ ᱢᱮᱱᱟᱜᱼᱟ, ᱛᱚ ᱚᱱᱟᱧ ᱠᱩᱞᱤ᱾ ᱟᱯᱮᱭᱟᱜ ᱫᱟᱥᱨᱚᱛᱷ ᱫᱟ ᱛᱟᱠᱚ ᱴᱟᱭᱤᱢ ᱨᱮ, ᱩᱱ ᱡᱚᱠᱷᱟᱜ ᱫᱚ ᱪᱮᱫ ᱨᱮ ᱥᱮᱨᱮᱧ ᱠᱚ ᱟᱸᱡᱚᱢ ᱛᱟᱦᱮᱸᱫ ᱟᱨ ᱩᱭᱦᱟᱹᱨ ᱪᱮᱫ ᱞᱮᱠᱟ ᱠᱚ ᱫᱚᱦᱚᱭ ᱛᱟᱦᱮᱸᱫ? ᱦᱮᱸ, ᱩᱱ ᱡᱚᱠᱷᱚᱡ ᱢᱟ ᱩᱱ ᱡᱚᱠᱷᱚᱡ ᱰᱮᱠ ᱠᱮᱥᱮᱴ ᱦᱤᱡᱩᱜ ᱛᱟᱦᱮᱱᱟ ᱥᱮ᱾ ᱰᱮᱠ ᱨᱮ ᱟᱸᱡᱚᱢ ᱢᱮ, ᱭᱟ ᱛᱚ ᱚᱱᱟ ᱦᱩᱰᱤᱧᱟᱜ ᱤᱭᱟᱹ ᱵᱟᱭ ᱦᱤᱡᱩᱜ ᱛᱟᱦᱮᱱ, ᱠᱮᱥᱮᱴ ᱠᱷᱟᱹᱲ ᱢᱮ, ᱚᱱᱟ ᱪᱷᱳᱴᱟ ᱥᱟ ᱴᱮᱯ ᱨᱮᱠᱚᱨᱰᱟᱨ ᱞᱮᱠᱟᱱᱟᱜ ᱛᱟᱦᱮᱱ ᱫᱚ, ᱚᱱᱟ ᱠᱚᱨᱮ ᱜᱮ ᱟᱸᱡᱚᱢ ᱵᱟᱲᱟ ᱦᱩᱭᱩᱜ ᱛᱟᱦᱮᱱ᱾ ᱟᱨ ᱤᱱᱟᱹ ᱯᱚᱨᱮ ᱥᱤᱰᱤ ᱭᱟᱜ ᱴᱟᱭᱤᱢ ᱦᱮᱡ ᱮᱱᱟ᱾ ᱟᱨ ᱥᱤᱰᱤ ᱚᱠᱛᱚ ᱜᱮ ᱱᱟᱦᱟᱜ ᱤᱧᱟᱹᱜ ᱦᱚᱸ ᱮᱱᱴᱨᱤ ᱦᱩᱭᱱᱟ ᱤᱱᱰᱟᱥᱴᱨᱤ ᱨᱮ, ᱥᱤᱰᱤ ᱛᱮᱭᱟᱨ ᱛᱚ᱾ ᱛᱚᱵᱮ ᱩᱱ ᱡᱚᱦᱚᱜ ᱦᱟᱞᱟᱸᱠᱤ ᱟᱯᱱᱟᱨ ᱴᱷᱮᱱ ᱯᱩᱭᱥᱟᱹ ᱵᱟᱭ ᱛᱟᱦᱮᱸ ᱠᱟᱱᱟ ᱡᱮ ᱚᱱᱟ ᱠᱚᱢ ᱠᱤᱨᱤᱧ ᱠᱟᱛᱮ ᱮᱢ ᱟᱸᱡᱚᱢ ᱫᱟᱲᱮᱭᱟᱜᱼᱟ᱾ ᱱᱚᱣᱟ ᱠᱚ ᱮᱱᱠᱷᱟᱱ ᱮᱴᱟᱜ ᱦᱚᱲ ᱴᱷᱮᱱ, ᱩᱱᱠᱩ ᱫᱟᱫᱟ ᱛᱟᱠᱚ ᱴᱷᱮᱱ ᱛᱟᱦᱮᱸ ᱠᱟᱱᱟ, ᱚᱸᱰᱮ ᱜᱮ ᱪᱟᱞᱟᱣ ᱠᱟᱛᱮ ᱞᱟᱝ ᱟᱸᱡᱚᱢ ᱵᱟᱲᱟᱭ ᱛᱟᱦᱮᱱ᱾ ᱟᱨ ᱞᱤᱯᱥᱤᱝ ᱠᱚᱨᱮ ᱡᱟᱦᱟᱸ ᱜᱮ ᱞᱤᱨᱤᱠᱥ ᱛᱟᱦᱮᱸ ᱠᱚᱜᱼᱟ, ᱯᱩᱨᱟᱹ ᱩᱭᱦᱟᱹᱨ᱾ ᱦᱳᱭ, ᱟᱨ ᱡᱟᱵ ᱧᱮᱞ ᱤᱫᱤ ᱠᱮᱫ ᱥᱮ ᱴᱤᱵᱷᱤ ᱨᱮ ᱦᱤᱡᱩᱜ ᱠᱟᱱᱟ ᱟᱵᱚᱣᱟᱜ ᱦᱚᱸ, ᱚᱱᱮ ᱡᱷᱚᱢᱚᱨ ᱡᱷᱚᱢ ᱯᱨᱚᱛᱷᱚᱢ ᱤᱧ ᱧᱮᱞ ᱠᱮᱜᱼᱟ, ᱟᱹᱰᱤ ᱪᱮᱦᱨᱟ ᱵᱩᱡᱷᱟᱹᱣ ᱮᱱᱟ᱾ ᱟᱨ ᱩᱱᱟᱹᱜ ᱯᱚᱯᱩᱞᱟᱨ ᱦᱚᱸ, ᱢᱟᱱᱮ, ᱩᱱ ᱡᱚᱦᱚᱜ ᱠᱷᱚᱱ ᱜᱮ ᱱᱟᱜ, ᱢᱟᱱᱮ, ᱤᱛᱟᱹ ᱵᱤᱫ ᱤᱫᱤᱜ ᱠᱟᱱ ᱛᱟᱦᱮᱱᱟ᱾ ᱟᱪᱪᱷᱟ᱾ ᱪᱮ ᱟᱨ ᱵᱷᱟᱜᱮ ᱵᱩᱡᱷᱟᱹᱣ ᱮᱱᱟ, ᱤᱧ ᱡᱟᱦᱟᱸᱧ ᱩᱭᱦᱟᱹᱨ ᱞᱮᱫ ᱛᱟᱦᱮᱱᱟ ᱡᱮ ᱤᱱᱰᱟᱥᱴᱨᱤ ᱱᱚᱝᱠᱟ ᱱᱚᱝᱠᱟ ᱢᱟᱲᱟᱝ ᱥᱮᱫ ᱞᱟᱦᱟᱜᱼᱟ, ᱚᱱᱟ ᱡᱤᱱᱤᱥ ᱦᱩᱭᱩᱜ ᱠᱟᱱᱟ ᱛᱚ᱾ ᱟᱪᱪᱷᱟ᱾ ᱟᱨ ᱟᱵᱚ ᱟᱹᱰᱤ ᱜᱟᱱ ᱴᱮᱞᱮᱱᱴᱮᱰ ᱦᱚᱲ ᱠᱚ, ᱠᱚᱲᱟ ᱠᱚᱠᱚ ᱚᱰᱚᱠ ᱮᱱᱟ, ᱟᱯᱮ ᱞᱮᱠᱟᱱ ᱠᱚᱦᱚᱸ ᱯᱮ ᱠᱟᱹᱢᱤ ᱠᱟᱱᱟ, ᱛᱚ ᱚᱱᱟ ᱠᱚ ᱟᱹᱰᱤ ᱮᱠᱴᱩ ᱵᱷᱟᱜᱮ ᱢᱮᱱᱟᱜᱼᱟ᱾ ᱟᱵᱚ ᱤᱭᱩᱴᱩᱵᱽ ᱨᱮᱦᱚᱸ ᱮᱠᱴᱩ ᱢᱟᱨᱠᱮᱴ ᱵᱚᱱ ᱧᱟᱢᱮᱜᱼᱟ᱾ ᱟᱞᱮ ᱚᱠᱛᱚ ᱢᱟ ᱢᱟᱨᱠᱮᱴ ᱫᱚ ᱟᱹᱰᱤ ᱢᱩᱥᱠᱤᱞ ᱜᱮᱭᱟ᱾ ᱟᱢ ᱮᱞᱵᱟᱢ ᱮᱢ ᱛᱮᱭᱟᱨᱟ, ᱢᱟᱱᱮ ᱟᱴᱴᱤ ᱥᱮᱨᱮᱧ ᱛᱮᱭᱟᱨ ᱦᱩᱭᱩᱜ ᱛᱟᱢᱟ, ᱟᱨ ᱨᱤᱞᱤᱡᱟᱢ ᱚᱠᱟᱨᱮ? ᱨᱤᱞᱤᱡᱽ ᱞᱟᱹᱜᱤᱫ ᱦᱚᱸ ᱚᱱᱮ ᱠᱮᱥᱮᱴ ᱛᱮᱭᱟᱨ ᱦᱩᱭᱩᱜ ᱛᱟᱢᱟ᱾ ᱠᱮᱥᱮᱴ ᱮᱢ ᱛᱮᱭᱟᱨᱟ, ᱯᱷᱤᱨ ᱢᱟᱨᱠᱮᱴᱤᱝ ᱢᱮ, ᱛᱤᱥ ᱪᱚ ᱚᱱᱟ ᱯᱚᱭᱥᱟ ᱦᱤᱡᱩᱜ ᱪᱮ ᱵᱟᱭ ᱦᱤᱡᱩᱜ, ᱚᱱᱟ ᱮᱠᱴᱩ ᱨᱤᱠᱥ ᱢᱟ ᱛᱟᱦᱮᱸ ᱠᱟᱱᱟ᱾ ᱦᱳᱭ᱾ ᱟᱨ ᱩᱱᱛᱚ ᱨᱟᱡᱽ ᱵᱷᱤᱰᱤᱭᱳ ᱥᱟᱶ, ᱢᱟᱱᱮ ᱟᱡ ᱱᱟ ᱤᱧᱟᱹᱜ ᱴᱮᱞᱮᱱᱴ ᱴᱷᱤᱠᱟᱹ ᱠᱟᱛᱮ ᱟᱹᱰᱤ ᱜᱟᱱ ᱠᱟᱹᱢᱤ ᱩᱱᱤ ᱥᱟᱶ ᱤᱧ ᱠᱚᱨᱟᱣ ᱠᱮᱜᱼᱟ᱾ ᱛᱚ ᱮᱞᱵᱟᱢ ᱡᱚᱜᱚᱛ ᱨᱮ ᱵᱚᱦᱩᱛ ᱠᱤᱪᱷᱩ ᱚᱱᱟ ᱠᱚ ᱚᱸᱰᱮ ᱟᱪᱪᱷᱟ᱾ ᱠᱟᱹᱢᱤ᱾ ᱟᱹᱰᱤ ᱵᱷᱟᱹᱜᱤ᱾ ᱥᱩᱨᱮᱱᱫᱨᱚ ᱫᱟ, ᱟᱹᱵᱤᱱᱟᱜ ᱞᱟᱭᱤᱯᱷ ᱨᱮ ᱩᱱᱟᱹᱜ ᱡᱤᱱᱤᱥ ᱨᱮ, ᱢᱚᱛᱞᱚᱵ, ᱯᱷᱤᱞᱢ ᱤᱱᱰᱟᱥᱴᱨᱤ ᱨᱮᱵᱤᱱ ᱦᱮᱡ ᱮᱱᱟ, ᱡᱟᱦᱟᱸ ᱠᱚᱵᱤᱱ ᱤᱪᱪᱷᱟᱹ ᱞᱮᱜᱼᱟ, ᱡᱚᱛᱚᱣᱟᱜ ᱵᱤᱱ ᱧᱟᱢ ᱟᱠᱟᱫᱼᱟ᱾ ᱟᱨ ᱠᱤᱪᱷᱤ ᱱᱚᱝᱠᱟ ᱮᱠᱥᱯᱮᱠᱴᱮᱥᱚᱱ ᱢᱮᱱᱟᱜᱼᱟ ᱞᱟᱭᱤᱯᱷ ᱨᱮ ᱱᱚᱣᱟ ᱡᱤᱱᱤᱥᱴᱟᱧ ᱧᱟᱢᱟ, ᱠᱤᱪᱷᱤ ᱜᱟᱱ ᱦᱮᱱᱟᱜ ᱠᱤ ᱟᱹᱵᱤᱱᱟᱜ ᱱᱚᱝᱠᱟ ᱱᱚᱣᱟ ᱤᱱᱰᱟᱥᱴᱨᱤ ᱠᱷᱚᱱ ᱵᱷᱮᱜᱟᱨ ᱦᱩᱭᱮᱱ ᱠᱤᱝᱵᱟ ᱤᱱᱰᱟᱥᱴᱨᱤ ᱵᱷᱤᱛᱟᱹᱨ? ᱦᱳᱭ, ᱟᱹᱞᱤᱧᱟᱜ ᱡᱚᱛᱚ ᱮᱛᱚᱦᱚᱵ ᱠᱷᱚᱱ ᱜᱮ ᱱᱟᱜ ᱩᱭᱦᱟᱹᱨ ᱫᱚ ᱚᱱᱟ ᱤᱱᱰᱟᱥᱴᱨᱤ ᱵᱷᱤᱛᱨᱤ ᱨᱮᱜᱮ᱾ ᱟᱹᱞᱤᱧᱟᱜ ᱠᱩᱠᱢᱩ ᱢᱟ ᱱᱚᱣᱟ ᱜᱮ ᱛᱟᱦᱮᱸ ᱠᱟᱱᱟ ᱮᱛᱚᱦᱚᱵ ᱠᱷᱚᱱ ᱜᱮ, ᱡᱮ ᱟᱵᱚᱣᱟᱜ ᱤᱱᱰᱟᱥᱴᱨᱤ ᱡᱟᱦᱟᱸ ᱞᱮᱠᱟᱧ ᱧᱮᱞ ᱟᱠᱟᱫ ᱠᱚᱣᱟ, ᱴᱚᱞᱤᱣᱩᱰ, ᱱᱩᱠᱩ ᱵᱮᱝᱜᱚᱞᱤ ᱵᱟᱞᱟ ᱠᱚ, ᱵᱷᱳᱡᱽᱯᱩᱨᱤ ᱥᱤᱱᱮᱢᱟ ᱠᱚ, ᱩᱱᱟᱹᱜ ᱠᱚ ᱞᱟᱦᱟ ᱟᱠᱟᱱᱟ, ᱦᱮᱸ ᱥᱮ? ᱟᱠᱚ ᱢᱤᱫᱴᱟᱝ ᱥᱚᱢᱩᱫᱟᱭ ᱠᱟᱱᱟ ᱠᱚ, ᱟᱠᱚ ᱢᱤᱫᱴᱟᱝ ᱵᱷᱟᱥᱟ ᱠᱚ ᱢᱮᱱᱟ᱾ ᱟᱵᱚᱣᱟᱜ ᱦᱚᱸ ᱢᱤᱫᱴᱟᱝ ᱡᱟᱱᱟᱢ ᱟᱲᱟᱝ ᱢᱮᱱᱟᱜᱼᱟ ᱥᱟᱱᱛᱟᱲ᱾ ᱟᱨ ᱥᱟᱱᱛᱟᱲ ᱤᱱᱰᱟᱥᱴᱨᱤ ᱨᱮ ᱟᱵᱚ ᱩᱱᱟᱹᱜ ᱦᱚᱲ ᱢᱮᱱᱟᱜ ᱵᱚᱱᱟ, ᱟᱨ ᱟᱵᱚᱨᱮᱱ ᱦᱚᱲ ᱠᱚ ᱩᱱᱟᱹᱜ ᱠᱚ ᱠᱟᱹᱢᱤ ᱠᱟᱱᱟ᱾ ᱛᱚ ᱤᱧᱟᱹᱜ ᱚᱱᱟᱜᱮ ᱠᱩᱠᱢᱩ ᱢᱮᱱᱟᱜᱼᱟ ᱡᱮ ᱡᱟᱦᱟᱸ ᱛᱤᱥ ᱵᱮᱝᱜᱚᱞ ᱥᱤᱱᱮᱢᱟ ᱞᱮᱠᱟ, ᱥᱟᱣᱩᱛᱷ ᱥᱤᱱᱮᱢᱟ ᱞᱮᱠᱟ ᱟᱵᱚ ᱥᱤᱱᱮᱢᱟ ᱦᱚᱸ ᱢᱟᱱᱮ ᱩᱱᱠᱩᱣᱟᱜ ᱵᱟᱨᱟᱵᱟᱨ ᱨᱮ ᱦᱮᱡ ᱥᱮᱴᱮᱨᱚᱜ ᱢᱟ᱾ ᱟᱨ ᱟᱵᱚᱣᱟᱜ ᱦᱚᱸ ᱛᱷᱤᱭᱮᱴᱟᱨ ᱨᱮ ᱦᱚᱲ ᱮᱠᱫᱚᱢ ᱜᱟᱫᱮᱞ ᱜᱟᱫᱮᱞ ᱧᱮᱞ ᱠᱚ ᱦᱤᱡᱩᱜ ᱢᱟ᱾ ᱟᱨ ᱟᱵᱚᱨᱮᱱ ᱟᱨᱴᱤᱥᱴ ᱠᱚᱣᱟᱜ ᱦᱚᱸ ᱠᱟᱹᱴᱤᱡ ᱢᱟᱹᱱ ᱵᱟᱲᱦᱟᱜ ᱢᱟ, ᱪᱮᱫᱟᱜ ᱥᱮ ᱱᱚᱣᱟ ᱡᱟᱭᱜᱟ ᱨᱮ ᱩᱱᱟᱹᱜ ᱦᱚᱲ ᱠᱚ ᱠᱟᱹᱢᱤ ᱠᱟᱱᱟ᱾ ᱟᱪᱪᱷᱟ, ᱛᱚ ᱱᱚᱣᱟ ᱡᱟᱦᱟᱸ ᱟᱵᱚ ᱥᱟᱱᱛᱟᱲ ᱤᱱᱰᱟᱥᱴᱨᱤ ᱢᱮᱱᱟᱜᱼᱟ, ᱱᱤᱛᱚᱝ ᱨᱮᱱ ᱡᱟᱦᱟᱸ ᱡᱮᱱᱟᱨᱮᱥᱚᱱ ᱢᱮᱱᱟᱜ ᱠᱚᱣᱟ, ᱩᱱᱠᱩ ᱪᱮᱫ ᱢᱮᱥᱮᱡᱽ ᱵᱤᱱ ᱮᱢᱟ ᱠᱚᱣᱟ? ᱡᱟᱦᱟᱸᱭ ᱠᱤ ᱯᱨᱚᱰᱭᱩᱥᱟᱨ ᱥᱟᱱᱟᱭᱮᱫ ᱠᱚᱣᱟ ᱭᱟ ᱴᱮᱠᱱᱤᱥᱤᱭᱟᱱ ᱨᱮᱭᱟᱜ ᱤᱪᱪᱷᱟᱹ ᱦᱮᱱᱟᱜ, ᱚᱠᱚᱭ ᱫᱚ ᱮᱠᱴᱤᱝ ᱨᱮᱭᱟᱜ ᱤᱪᱪᱷᱟᱹ ᱦᱮᱱᱟᱜ, ᱛᱚ ᱱᱚᱣᱟ ᱟᱵᱚ ᱤᱱᱰᱟᱥᱴᱨᱤ ᱨᱮ ᱯᱷᱤᱭᱩᱪᱟᱨ ᱛᱟᱠᱚ ᱦᱮᱱᱟᱜ ᱪᱮ ᱵᱟᱝᱟ, ᱠᱤ ᱦᱚᱸ ᱥᱟᱠᱥᱮᱥᱯᱷᱩᱞ ᱫᱟᱲᱮᱭᱟᱜᱼᱟ ᱠᱚ ᱠᱤ ᱦᱚᱸ, ᱠᱤ ᱟᱵᱚ ᱡᱟᱦᱟᱸ ᱞᱮᱠᱟ ᱜᱤᱫᱽᱨᱟᱹ ᱡᱚᱠᱷᱚᱱ ᱟᱹᱵᱤᱱ ᱠᱚ ᱢᱮᱛᱟ ᱵᱤᱱ ᱛᱟᱦᱮᱸᱫ ᱠᱤ ᱵᱟᱝᱟ ᱱᱚᱣᱟ ᱨᱮᱫᱚ ᱯᱷᱤᱭᱩᱪᱟᱨ ᱵᱟᱹᱱᱩᱜᱼᱟ, ᱪᱮ ᱚᱱᱠᱟ ᱦᱩᱭᱩᱜᱼᱟ ᱠᱤ ᱠᱤᱪᱷᱩ? ᱦᱳᱭ, ᱱᱚᱣᱟ ᱢᱟᱱᱮ ᱯᱨᱚᱛᱷᱚᱢ ᱛᱚ ᱟᱹᱵᱤᱱ ᱥᱴᱩᱰᱮᱱᱴ ᱞᱟᱭᱤᱯᱷ ᱨᱮᱜᱮ ᱟᱹᱵᱤᱱᱟᱜ ᱢᱚᱴᱳ ᱮᱠᱴᱩ ᱯᱷᱤᱴ ᱦᱩᱭᱩᱜᱼᱟ, ᱥᱮ ᱟᱹᱵᱤᱱ ᱚᱠᱟ ᱞᱟᱭᱤᱱ ᱨᱮ ᱪᱟᱞᱟᱣ ᱦᱩᱭᱩᱜ ᱠᱟᱱᱟ, ᱦᱮᱸ ᱥᱮ? ᱟᱨ ᱟᱵᱚ ᱥᱟᱶ ᱮᱠᱴᱩ ᱢᱮᱱᱟᱜᱼᱟ, ᱵᱮᱠᱵᱳᱱ ᱢᱟ ᱡᱟᱦᱟᱱᱟᱜ ᱵᱟᱹᱱᱩᱜᱼᱟ, ᱥᱮ ᱛᱟᱭᱚᱢ ᱯᱟᱦᱴᱟ ᱠᱷᱚᱱ ᱚᱠᱚᱭ ᱜᱚᱲᱚ ᱟᱵᱤᱱ ᱠᱟᱱᱟᱭ᱾ ᱟᱨ ᱡᱟᱦᱟᱸᱭᱟᱜ ᱢᱮᱱᱟᱜᱼᱟ ᱩᱱᱠᱩ ᱢᱟ ᱴᱷᱤᱠ ᱜᱮᱭᱟ᱾ ᱮᱱᱛᱮ ᱨᱮᱦᱚᱸ ᱡᱟᱦᱟᱸᱭ ᱮᱠᱫᱚᱢ ᱜᱮ ᱱᱚᱣᱟ ᱤᱱᱰᱟᱥᱴᱨᱤ ᱞᱟᱹᱜᱤᱫ ᱠᱟᱹᱢᱤ ᱥᱟᱱᱟᱭᱮᱫ ᱠᱚᱣᱟ, ᱛᱚ ᱩᱱᱠᱩ ᱫᱚᱞᱤᱧ ᱢᱮᱛᱟ ᱠᱚᱣᱟ ᱡᱮ ᱟᱯᱮ ᱡᱩᱫᱤ ᱮᱢ ᱥᱟᱱᱟᱭᱮᱫ ᱯᱮ ᱠᱷᱟᱱ ᱯᱩᱨᱟᱹ ᱥᱚᱢᱚᱭ ᱮᱢ ᱯᱮ᱾ ᱢᱟᱱᱮ ᱡᱷᱚᱛᱚ ᱠᱟᱹᱢᱤ ᱨᱮᱜᱮ ᱡᱩᱫᱤ ᱥᱚᱢᱚᱭ ᱯᱮ ᱮᱢᱟ, ᱛᱚᱵᱮ ᱚᱱᱟ ᱡᱤᱱᱤᱥ ᱮᱠᱴᱩ ᱢᱤᱫ ᱫᱤᱱ ᱢᱟ ᱢᱤᱫ ᱫᱤᱱ ᱟᱹᱵᱤᱱᱟᱜ ᱢᱟᱱᱮ ᱧᱮᱞᱟᱭ, ᱥᱟᱠᱥᱮᱥ ᱮ ᱧᱮᱞᱟ᱾ ᱦᱟᱞᱟᱸᱠᱤ ᱤᱧ ᱦᱚᱸ ᱩᱱᱟᱹᱜ ᱢᱟ ᱵᱟᱹᱧ ᱩᱭᱦᱟᱹᱨ ᱞᱮᱫ ᱛᱟᱦᱮᱸᱫ, ᱛᱟᱞᱟ ᱛᱟᱞᱟ ᱨᱮ ᱤᱧ ᱦᱚᱸ ᱱᱚᱣᱟ ᱚᱱᱠᱟ ᱥᱤᱪᱩᱭᱮᱥᱚᱱ ᱦᱩᱭ ᱞᱮᱱᱟ, ᱪᱮ ᱱᱚᱣᱟ ᱤᱱᱰᱟᱥᱴᱨᱤ ᱵᱟᱹᱜᱤ ᱠᱟᱛᱮ ᱮᱴᱟᱜ ᱡᱚᱵ ᱠᱚᱨᱮ ᱦᱚᱸᱧ ᱠᱟᱹᱢᱤ ᱵᱟᱲᱟ ᱞᱮᱫ ᱜᱮᱭᱟ᱾ ᱟᱨ ᱠᱟᱹᱢᱤ ᱠᱟᱛᱮ ᱦᱚᱸ ᱢᱟᱱᱮ ᱮᱠᱴᱩ ᱢᱚᱱᱮ ᱨᱮ ᱛᱟᱦᱮᱸ ᱠᱟᱱ ᱜᱮᱭᱟ ᱡᱮ ᱤᱧ ᱤᱧᱟᱹᱜ ᱤᱱᱰᱟᱥᱴᱨᱤ ᱵᱟᱹᱜᱤ ᱠᱟᱛᱮ ᱮᱴᱟᱜ ᱤᱱᱰᱟᱥᱴᱨᱤ ᱨᱤᱧ ᱪᱟᱞᱟᱜ ᱠᱟᱱᱟ ᱥᱮ ᱮᱴᱟᱜᱟᱜ ᱠᱟᱹᱢᱤᱧ ᱥᱟᱵᱮᱜᱼᱟ᱾ ᱛᱚ ᱢᱚᱱᱮ ᱨᱮ ᱮᱠᱴᱩ ᱦᱩᱭᱩᱜ ᱠᱟᱱ ᱜᱮᱭᱟ ᱛᱟᱦᱮᱸᱱ ᱡᱮ ᱟᱹᱵᱤᱱ ᱱᱚᱣᱟ ᱠᱟᱹᱢᱤ ᱨᱮ ᱥᱟᱠᱥᱮᱥ ᱫᱚ ᱢᱮᱱᱟᱜ ᱜᱮᱭᱟ᱾ ᱟᱨ ᱩᱱᱟᱹᱜ ᱵᱟᱝ ᱨᱮᱦᱚᱸ ᱱᱤᱛᱚᱝ ᱟᱵᱚ ᱤᱱᱰᱟᱥᱴᱨᱤ ᱪᱮᱫ ᱱᱚᱝᱠᱟ ᱠᱟᱱᱟ ᱥᱮ ᱩᱱᱟᱹᱜ ᱯᱩᱭᱥᱟᱹ ᱫᱚ ᱵᱟᱭ ᱧᱮᱞᱚᱜ ᱠᱟᱱᱟ᱾ ᱟᱨ ᱵᱟᱭ ᱦᱤᱡᱩᱜ ᱠᱟᱱᱟ, ᱪᱮᱫᱟᱜ ᱥᱮ ᱟᱵᱚ ᱢᱟᱨᱠᱮᱴᱤᱝ ᱩᱱᱟᱹᱜ ᱢᱟᱨᱟᱝ ᱞᱮᱵᱮᱞ ᱛᱮ ᱵᱟᱭ ᱦᱩᱭᱩᱜ ᱠᱟᱱᱟ᱾ ᱟᱨ ᱤᱧ ᱡᱟᱦᱟᱸ ᱞᱮᱠᱟᱧ ᱩᱭᱦᱟᱹᱨ ᱟᱠᱟᱫᱼᱟ, ᱡᱟᱦᱟᱸ ᱞᱮᱠᱟ ᱮᱴᱟᱜ ᱤᱱᱰᱟᱥᱴᱨᱤ ᱠᱚᱨᱮᱱᱟᱜ ᱦᱚᱸᱧ ᱯᱷᱚᱞᱳ ᱠᱮᱭᱟ, ᱚᱸᱰᱮᱱᱟᱜ ᱨᱤᱥᱟᱨᱪ ᱠᱮᱭᱟ ᱥᱮ ᱪᱤᱠᱟᱹᱛᱮ ᱛᱤᱱᱟᱹᱜ ᱵᱟᱡᱮᱴ ᱨᱮ ᱛᱤᱱᱟᱹᱜ ᱯᱩᱭᱥᱟᱹ ᱦᱤᱡᱩᱜ ᱫᱟᱲᱮᱭᱟᱜᱼᱟ, ᱪᱮᱫ ᱞᱮᱠᱟ ᱠᱟᱹᱢᱤ ᱦᱩᱭᱩᱜᱼᱟ᱾ ᱮᱱᱠᱷᱟᱱ ᱚᱱᱟ ᱡᱩᱫᱤ ᱟᱵᱚ ᱱᱚᱣᱟ ᱤᱱᱰᱟᱥᱴᱨᱤ ᱨᱮᱦᱚᱸ ᱠᱚ ᱯᱷᱚᱞᱳ ᱟᱠᱟᱫᱼᱟ, ᱮᱱᱠᱷᱟᱱ ᱢᱤᱫ ᱫᱤᱱ ᱟᱵᱚ ᱤᱱᱰᱟᱥᱴᱨᱤ ᱨᱮᱱᱟᱜ ᱦᱚᱸ ᱢᱟᱱᱮ ᱢᱤᱢᱤᱫ ᱟᱨᱴᱤᱥᱴᱟᱜ ᱵᱷᱟᱹᱜᱤ ᱤᱱᱠᱟᱢ ᱦᱩᱭ ᱫᱟᱲᱮᱭᱟᱜᱼᱟ᱾ ᱟᱨ ᱚᱱᱮᱧ ᱢᱮᱱ ᱠᱮᱫ ᱞᱮᱠᱟ, ᱡᱟᱦᱟᱸ ᱠᱟᱹᱢᱤ ᱟᱹᱵᱤᱱ ᱵᱤᱱ ᱫᱷᱩᱨᱟᱹᱣ ᱟᱠᱟᱱᱟ, ᱚᱱᱟ ᱡᱩᱫᱤ ᱟᱹᱵᱤᱱ ᱪᱮᱛᱟᱱ ᱨᱮᱜᱮ ᱵᱤᱥᱣᱟᱥ ᱢᱮᱱᱟᱜᱼᱟ, ᱮᱱᱠᱷᱟᱱ ᱚᱱᱟ ᱠᱟᱹᱢᱤ ᱨᱮᱜᱮ ᱡᱩᱴᱟᱹᱜ ᱵᱤᱱ᱾ ᱤᱧ ᱫᱚ ᱵᱟᱹᱧ ᱢᱮᱱ ᱠᱮᱭᱟ ᱥᱮ ᱱᱚᱣᱟ ᱨᱮ ᱥᱟᱠᱥᱮᱥᱚᱜ ᱵᱤᱱ ᱪᱮ ᱟᱥᱟᱯᱷᱚᱞ, ᱚᱱᱟ ᱫᱚ ᱟᱹᱵᱤᱱᱟᱜ ᱢᱟᱱᱮ ᱠᱮᱴᱮᱡ ᱢᱚᱱᱮ ᱛᱟᱦᱮᱱ ᱢᱟ᱾ ᱡᱟᱦᱟᱸ ᱞᱮᱠᱟ ᱤᱧ ᱦᱚᱸ ᱩᱱ ᱚᱠᱛᱚ ᱚᱱᱠᱟ ᱫᱚ ᱩᱭᱦᱟᱹᱨ ᱵᱟᱭ ᱛᱟᱦᱮᱸ ᱠᱟᱱᱟ ᱥᱮ ᱮᱠᱫᱚᱢ ᱤᱧ ᱯᱟᱥ ᱩᱛᱟᱹᱨᱚᱜᱼᱟ, ᱞᱮᱠᱤᱱ ᱡᱟᱵ ᱤᱧ ᱵᱚᱞᱚᱭᱮᱱᱟ, ᱮᱱᱠᱷᱟᱱ ᱵᱟᱠᱚ ᱢᱮᱱᱟ, ᱢᱤᱫ ᱫᱷᱟᱣ ᱡᱩᱫᱤ ᱫᱚᱨᱭᱟ ᱨᱮᱢ ᱵᱚᱞᱚ ᱟᱠᱟᱱᱟ ᱟᱨ ᱡᱩᱫᱤ ᱦᱤᱡᱩᱜ ᱠᱟᱱᱟ ᱚᱱᱠᱟ ᱪᱷᱮᱞᱠᱟᱣ ᱠᱚ, ᱮᱱᱠᱷᱟᱱ ᱟᱢ ᱯᱟᱭᱨᱟ ᱯᱟᱭᱨᱟ ᱛᱮᱜᱮ ᱚᱱᱟ ᱡᱤᱱᱤᱥᱮᱢ ᱯᱟᱨᱚᱢ ᱤᱫᱤᱭᱟ᱾ ᱟᱨ ᱯᱟᱨᱚᱢ ᱠᱟᱛᱮ ᱡᱩᱫᱤ ᱢᱤᱫᱴᱮᱱ ᱴᱷᱟᱶ ᱮᱢ ᱥᱮᱴᱮᱨᱚᱜᱼᱟ, ᱦᱟᱞᱟᱸᱠᱤ ᱚᱱᱟ ᱡᱟᱭᱜᱟ ᱱᱤᱛ ᱦᱚᱸ ᱟᱞᱮ ᱦᱚᱸ ᱟᱹᱣᱨᱤ ᱞᱮ ᱥᱮᱴᱮᱨ ᱫᱟᱲᱮᱭᱟᱜᱼᱟ, ᱪᱮᱥᱴᱟ ᱨᱮᱜᱮ ᱢᱮᱱᱟᱜ ᱵᱚᱱᱟ ᱱᱟᱦᱟᱜ᱾ ᱟᱨ ᱤᱧᱟᱹᱜ ᱢᱟᱱᱮ ᱦᱳᱭ, ᱠᱩᱠᱢᱩ ᱫᱚ ᱚᱱᱟᱜᱮ ᱱᱟᱦᱟᱜ, ᱪᱮ ᱡᱟᱦᱟᱸ ᱛᱤᱱᱟᱹᱜ ᱫᱤᱱᱤᱧ ᱛᱟᱦᱮᱱᱟ ᱱᱚᱣᱟ ᱤᱱᱰᱟᱥᱴᱨᱤ ᱨᱮ, ᱢᱟᱱᱮ ᱚᱱᱠᱟᱱ ᱥᱤᱱᱮᱢᱟ ᱠᱚᱧ ᱛᱮᱭᱟᱨ ᱫᱟᱲᱮᱭᱟᱜ ᱢᱟ, ᱪᱮ ᱡᱟᱦᱟᱸ ᱞᱮᱠᱟ ᱥᱟᱛ ᱵᱩᱦᱤᱱᱤ ᱱᱤᱛᱚᱝ ᱵᱟᱦᱨᱮ ᱨᱮᱱ ᱦᱚᱲ ᱠᱚᱦᱚᱸ ᱥᱟᱱᱛᱟᱲ ᱤᱱᱰᱟᱥᱴᱨᱤ ᱪᱮᱫ ᱞᱮᱠᱟᱱᱟ ᱚᱱᱟ ᱠᱚ ᱴᱷᱤᱠᱟᱹᱭᱟ᱾ ᱢᱟᱱᱮ ᱮᱴᱟᱜ ᱡᱟᱹᱛᱤ ᱨᱮᱱ ᱦᱚᱲ ᱟᱵᱚ ᱯᱷᱤᱞᱢ ᱠᱚ ᱧᱮᱞᱮᱫᱼᱟ, ᱛᱚᱵᱮ ᱚᱱᱟ ᱨᱮᱱᱟᱜ ᱠᱩᱥᱤ ᱪᱮᱫ ᱠᱟᱱᱟ? ᱢᱟᱱᱮ ᱚᱱᱟᱜᱤᱧ ᱤᱧᱟᱹᱜ ᱩᱭᱦᱟᱹᱨ ᱫᱚ, ᱥᱮ ᱟᱵᱚᱣᱟᱜ ᱤᱱᱰᱟᱥᱴᱨᱤ ᱨᱮᱱᱟᱜ ᱡᱚᱛᱚ ᱥᱤᱱᱮᱢᱟ ᱡᱩᱫᱤ ᱢᱤᱫ ᱫᱤᱱ ᱰᱟᱵ ᱟᱛᱮ ᱦᱤᱱᱫᱤ ᱛᱮᱦᱚᱸ ᱦᱮᱡ ᱟᱠᱟᱱᱟ ᱥᱮ, ᱛᱚᱵᱮ ᱤᱧᱟᱹᱜ ᱠᱩᱠᱢᱩ ᱚᱱᱟ ᱥᱟᱹᱨᱤᱜᱼᱟ ᱟᱨ ᱟᱵᱚᱣᱟᱜ ᱥᱤᱱᱮᱢᱟ ᱦᱚᱸ ᱯᱩᱨᱟᱹ ᱣᱟᱨᱞᱰ ᱞᱮᱵᱮᱞ ᱨᱮᱠᱚ ᱧᱮᱞ ᱢᱟ᱾ ᱚᱱᱠᱟ ᱥᱤᱱᱮᱢᱟ ᱫᱚ ᱥᱤᱱᱮᱢᱟ ᱠᱟᱱᱟ, ᱛᱚ ᱰᱟᱵ ᱠᱟᱛᱮ ᱧᱮᱞ ᱠᱮᱜᱼᱟ ᱛᱚ ᱚᱱᱟ ᱨᱮᱭᱟᱜ ᱞᱮᱵᱮᱞ ᱟᱹᱰᱤ ᱜᱟᱱ ᱜᱮ ᱪᱮᱛᱟᱱ᱾ ᱟᱪᱪᱷᱟ, ᱥᱩᱨᱮᱱᱫᱨᱚ ᱴᱩᱰᱩ ᱛᱤᱠᱤᱱ ᱫᱚ ᱛᱤᱱᱟᱹᱜ, ᱢᱚᱛᱞᱚᱵ ᱟᱹᱠᱤᱱᱟᱜ ᱞᱟᱭᱤᱯᱷ ᱨᱮ ᱡᱚᱛᱚ ᱠᱷᱚᱱ ᱢᱟᱨᱟᱝ ᱠᱷᱩᱥᱤ, ᱢᱚᱛᱞᱚᱵ ᱡᱟᱦᱟᱸ ᱨᱟᱹᱥᱠᱟᱹ ᱠᱤᱱ ᱛᱟᱦᱮᱸ ᱞᱮᱱᱟ ᱤᱱᱟᱹ ᱦᱤᱞᱳᱜ ᱫᱚ ᱪᱮᱫ, ᱟᱨ ᱢᱟᱨᱟᱝ ᱫᱩᱠ ᱛᱟᱹᱠᱤᱱ ᱞᱟᱭᱤᱯᱷ ᱨᱮᱭᱟᱜ ᱪᱮᱫ? ᱟᱹᱰᱤ ᱢᱟᱲᱟᱝ ᱫᱚ ᱠᱩᱥᱤ ᱞᱟᱹᱭ ᱵᱤᱱ, ᱛᱟᱨᱯᱚᱨᱮ ᱫᱩᱠ ᱨᱮᱱᱟᱜ ᱞᱟᱹᱭ ᱵᱤᱱ᱾ ᱟᱹᱰᱤ ᱢᱩᱥᱠᱤᱞ ᱠᱟᱛᱷᱟ ᱵᱮᱱ ᱠᱩᱞᱤ ᱠᱤᱫᱤᱧᱟ᱾ ᱢᱟᱱᱮ ᱥᱩᱠ ᱟᱨ ᱫᱩᱠ ᱢᱟ ᱦᱤᱡᱩᱜ ᱠᱟᱱ ᱜᱮ ᱛᱟᱦᱮᱱᱟ, ᱦᱮᱸ ᱥᱮ? ᱟᱨ ᱢᱮᱱᱟᱜᱼᱟ ᱚᱱᱠᱟ ᱡᱟᱦᱟᱸ ᱠᱟᱛᱷᱟ ᱠᱚ, ᱢᱟᱱᱮ ᱩᱱᱟᱹᱜ ᱞᱟᱹᱭ ᱦᱚᱸ ᱵᱟᱭ ᱜᱟᱱᱚᱜᱼᱟ, ᱮᱱᱨᱮᱦᱚᱸ ᱮᱠᱴᱩ ᱟᱹᱞᱤᱧᱟᱜ ᱠᱩᱥᱤ, ᱢᱟᱱᱮ ᱚᱱᱠᱟ ᱮᱠᱴᱩ ᱢᱟᱡᱟᱠᱤᱭᱟ ᱢᱮᱢᱳᱨᱮᱵᱚᱞ ᱚᱱᱠᱟᱱ ᱡᱤᱱᱤᱥ ᱠᱚ ᱢᱮᱱᱟᱜᱼᱟ, ᱡᱟᱦᱟᱸ ᱠᱟᱹᱢᱤ ᱠᱟᱹᱢᱤ ᱚᱠᱛᱚ ᱨᱮ ᱦᱩᱭ ᱟᱠᱟᱱᱟ ᱟᱹᱞᱤᱧ ᱥᱟᱶ ᱮᱠᱥᱤᱰᱮᱱᱴᱟᱞᱤ᱾ ᱢᱟᱱᱮ ᱵᱮᱥᱤ ᱠᱟᱛᱮ ᱫᱚ ᱚᱱᱟ ᱛᱷᱤᱭᱮᱴᱟᱨ ᱴᱟᱭᱤᱢ ᱜᱮ ᱦᱩᱭ ᱟᱠᱟᱱᱟ᱾ ᱡᱟᱦᱟᱸ ᱚᱠᱛᱚ ᱚᱱᱟ ᱯᱨᱚᱛᱷᱚᱢ ᱯᱨᱚᱛᱷᱚᱢ ᱚᱱᱟ ᱚᱱᱮ ᱡᱟᱵ ᱡᱟᱛᱨᱟ ᱡᱚᱜᱚᱛ ᱞᱤᱧ ᱵᱚᱞᱚ ᱞᱮᱱᱟ, ᱮᱱᱠᱷᱟᱱ ᱟᱹᱰᱤ ᱡᱳᱨ ᱢᱟᱱᱮ ᱞᱤᱧ ᱤᱭᱟᱹᱜ ᱠᱟᱱ ᱛᱟᱦᱮᱱ, ᱫᱟᱵᱟᱣ ᱛᱟᱦᱮᱸ ᱠᱟᱱᱟ, ᱦᱮᱸ ᱥᱮ? ᱟᱢᱟᱜ ᱮᱱᱴᱨᱤ ᱢᱮᱱᱟᱜᱼᱟ ᱟᱨ ᱪᱮᱫ ᱰᱟᱭᱞᱚᱜ ᱢᱮᱱ ᱠᱟᱛᱮᱢ ᱚᱰᱚᱠᱚᱜᱼᱟ, ᱪᱤᱠᱟᱹ? ᱛᱚ ᱚᱱᱠᱟ ᱜᱮ ᱱᱟᱦᱟᱜ ᱤᱧᱟᱹᱜ ᱡᱟᱵ ᱟᱨ ᱢᱤᱫᱴᱮᱱ ᱡᱟᱛᱨᱟ ᱛᱟᱦᱮᱸ ᱠᱟᱱᱟ, ᱚᱸᱰᱮ ᱤᱧ ᱥᱮ ᱯᱩᱨᱟᱹ ᱥᱠᱨᱤᱯᱴ ᱵᱟᱭ ᱥᱠᱨᱤᱯᱴ ᱤᱧ ᱪᱟᱞᱟᱜᱼᱟ, ᱚᱠᱚᱭ ᱰᱟᱭᱞᱚᱜ ᱨᱚᱲᱮᱭᱟ ᱚᱱᱟ ᱯᱚᱨᱮ ᱤᱧᱟᱹᱜ ᱟᱬᱜᱚ ᱠᱟᱱᱟ᱾ ᱛᱚ ᱚᱸᱰᱮᱧ ᱧᱮᱞᱮᱫᱼᱟ ᱤᱧ ᱠᱚ ᱮᱠᱴᱟᱨ ᱚᱱᱟ ᱠᱟᱛᱷᱟ ᱞᱟᱹᱭ ᱜᱮ ᱵᱟᱭ ᱞᱟᱹᱭᱟ ᱥᱮ ᱤᱧ ᱵᱚᱞᱚᱱᱟ ᱢᱮᱱᱛᱮ᱾ ᱟᱨ ᱚᱱᱛᱮ ᱠᱷᱚᱱ ᱵᱤᱱᱳᱫ ᱫᱟ ᱱᱟᱦᱟᱜ ᱢᱮᱱᱟᱭᱟ, ᱩᱱᱤ ᱱᱟᱦᱟᱜ ᱤᱥᱟᱨᱟᱧ ᱠᱟᱱᱟ, "ᱵᱚᱞᱚᱱ ᱢᱮ, ᱵᱚᱞᱚᱱ ᱢᱮ", ᱦᱮᱸ ᱥᱮ, ᱱᱚᱝᱠᱟ ᱱᱚᱝᱠᱟ᱾ ᱛᱚ ᱤᱧ ᱛᱤᱨᱤᱧ ᱵᱚᱞᱚᱱᱟ, ᱤᱧᱟᱹᱜ ᱠᱟᱛᱷᱟ ᱞᱟᱹᱭᱟ ᱛᱚᱵᱮ ᱛᱤᱧ ᱵᱚᱞᱚᱱᱟ, ᱦᱮᱸ ᱥᱮ᱾ ᱛᱚ ᱤᱱᱟᱹ ᱯᱚᱨᱮ ᱪᱤᱠᱟᱹᱭᱮᱱᱟ, ᱡᱚᱛᱚ ᱠᱚ ᱚᱰᱚᱠ ᱤᱫᱤᱜ ᱠᱟᱱᱟ᱾ ᱮᱱᱠᱷᱟᱱ ᱤᱧᱤᱧ ᱢᱮᱱᱟ, "ᱤᱥ ᱥᱟᱞᱟ, ᱤᱧᱟᱹᱜ ᱥᱤᱱ ᱢᱟ ᱱᱟᱦᱟᱜ ᱵᱟᱭ ᱦᱩᱭᱩᱜᱼᱟ᱾" ᱮᱱᱠᱷᱟᱱ ᱟᱪᱠᱟ ᱜᱮ ᱥᱮ ᱤᱧ ᱵᱚᱞᱚ ᱜᱚᱫ ᱮᱱᱟᱹᱧ, ᱟᱨ ᱟᱨᱴᱤᱥᱴ ᱠᱚᱫᱚ ᱠᱚ ᱚᱰᱚᱠ ᱟᱠᱟᱱᱟ᱾ ᱛᱚ ᱡᱟᱦᱟᱸᱭ ᱥᱟᱞᱟᱜ ᱤᱧᱟᱹᱜ ᱰᱟᱭᱞᱚᱜ ᱵᱟᱹᱱᱩᱜᱼᱟ, ᱩᱱᱤ ᱜᱮ ᱵᱮᱪᱟᱨᱟᱭ ᱛᱤᱸᱜᱩᱭᱮᱱᱟ᱾ ᱦᱮᱸ, ᱦᱚᱧᱦᱟᱨᱤᱧ ᱛᱤᱸᱜᱩ ᱞᱮᱱ ᱛᱤᱧ᱾ ᱚᱱᱟ ᱫᱚ ᱥᱚᱱᱛᱚᱠ ᱜᱮ ᱱᱟᱦᱟᱜ ᱩᱱ ᱚᱠᱛᱚ ᱫᱚ ᱡᱟᱛᱨᱟ ᱞᱮ ᱠᱚᱨᱟᱣᱮᱫ ᱛᱟᱦᱮᱱᱟ᱾ ᱛᱚ ᱩᱱᱤ ᱟᱪᱠᱟ ᱱᱟᱜ, "ᱤᱥ ᱥᱟᱞᱟ, ᱱᱩᱭᱟᱜ ᱰᱟᱭᱞᱚᱜ ᱢᱟ ᱤᱧ ᱥᱟᱶ ᱵᱟᱹᱱᱩᱜ", ᱦᱮᱸ ᱥᱮ᱾ ᱛᱚᱵᱮ ᱤᱧ ᱢᱮᱛᱟᱭ ᱠᱟᱱᱟ, ᱩᱱᱤ ᱠᱩᱞᱤᱧ ᱠᱟᱱᱟ, "ᱡᱟᱢᱟᱭ, ᱟᱹᱵᱤᱱ ᱫᱚ ᱪᱮᱫᱟᱜ ᱵᱤᱱ ᱦᱮᱡ ᱟᱠᱟᱱᱟ?" ᱛᱚ ᱤᱧ ᱢᱮᱛᱟᱭ ᱠᱟᱱᱟ, "ᱟᱹᱞᱤᱧ ᱥᱟᱠᱟᱢ ᱚᱲᱮᱡ ᱞᱤᱧ ᱦᱮᱡ ᱟᱠᱟᱱᱟ, ᱦᱮᱸ, ᱥᱟᱠᱟᱢ ᱚᱲᱮᱡ ᱞᱤᱧ ᱦᱮᱡ ᱟᱠᱟᱱᱟ᱾" ᱩᱱᱤ ᱢᱮᱱᱟ, "ᱛᱮᱦᱮᱧ ᱵᱤᱱ ᱦᱮᱡ ᱟᱠᱟᱱᱟ? ᱛᱮᱦᱮᱧ ᱫᱚ ᱵᱟᱝ ᱜᱟᱱᱚᱜᱼᱟ, ᱜᱟᱯᱟ ᱦᱤᱡᱩᱜ ᱵᱤᱱ", ᱦᱮᱸ ᱥᱮ᱾ ᱚᱱᱠᱟ ᱞᱤᱧ, ᱩᱱᱟᱹᱜ ᱵᱷᱟᱭᱴᱟᱞ ᱰᱟᱭᱞᱚᱜ ᱢᱮᱱᱟᱜᱼᱟ, ᱟᱨ ᱩᱱᱤ ᱢᱮᱱᱟ, "ᱜᱟᱯᱟ ᱦᱤᱡᱩᱜ ᱢᱮ", ᱦᱮᱸ ᱥᱮ᱾ ᱟᱨ ᱚᱱᱠᱟ ᱱᱮᱜᱽᱞᱮᱠᱴ ᱠᱟᱛᱮ ᱩᱴᱷᱟᱹᱣ ᱮᱱᱟᱭ᱾ ᱤᱧ ᱢᱟᱧ ᱯᱷᱟᱸᱥᱟᱣ ᱮᱱᱟ ᱥᱴᱮᱡᱽ ᱨᱮ, ᱥᱟᱞᱟ ᱩᱱᱟᱹᱜ ᱦᱚᱲ ᱠᱚ ᱧᱮᱞᱤᱧ ᱠᱟᱱᱟ᱾ ᱤᱧ ᱫᱚ ᱪᱮᱫ ᱤᱧ ᱪᱤᱠᱟᱹᱭᱟ ᱱᱤᱛᱚᱝ? ᱛᱟᱞᱟ ᱥᱴᱮᱡᱽ ᱨᱮ ᱪᱟᱞᱟᱣ ᱠᱟᱛᱮ ᱤᱧ ᱢᱮᱱ ᱦᱚᱴᱚ ᱠᱟᱫᱟ, "ᱪᱮᱫᱟᱜ ᱵᱟᱯᱮ ᱤᱢᱟᱹᱧᱟ, ᱦᱮᱸ ᱥᱮ? ᱤᱧ ᱚᱱᱟ ᱥᱟᱠᱟᱢ ᱚᱲᱮᱡ ᱠᱟᱛᱮ ᱜᱤᱧ ᱛᱟᱦᱮᱱᱟ᱾" ᱚᱱᱟ ᱢᱮᱱ ᱠᱟᱛᱮ ᱤᱧ ᱚᱰᱚᱠ ᱮᱱᱟ᱾ ᱛᱟᱭᱚᱢ ᱛᱮ ᱦᱮᱡ ᱠᱟᱛᱮ ᱩᱱᱟᱹᱜ ᱠᱚ ᱞᱟᱸᱫᱟᱧ ᱠᱟᱱᱟ ᱡᱚᱛᱚ ᱦᱚᱲ, ᱦᱮᱸ ᱥᱮ᱾ ᱢᱟᱱᱮ ᱮᱠᱴᱩ ᱵᱷᱟᱜᱤ ᱢᱮᱢᱳᱨᱤᱭᱟᱞ ᱚᱱᱠᱟ ᱛᱟᱦᱮᱱᱟ᱾ ᱟᱪᱪᱷᱟ, ᱟᱹᱰᱤ ᱵᱷᱟᱹᱜᱤ ᱠᱟᱛᱷᱟ᱾ ᱛᱚ ᱥᱩᱨᱮᱱᱫᱨᱚ ᱴᱩᱰᱩ ᱛᱟᱹᱠᱤᱱ ᱫᱚ ᱡᱟᱦᱟᱸ ᱠᱤ ᱦᱮᱱᱟᱜᱼᱟ, ᱠᱮᱢᱮᱨᱟ ᱮᱰᱤᱴ ᱠᱟᱹᱢᱤ ᱠᱤᱱ ᱵᱟᱲᱟᱭᱟ, ᱠᱳᱨᱤᱭᱳᱜᱨᱟᱯᱷᱤ, ᱰᱟᱭᱨᱮᱠᱴᱚᱨ, ᱡᱚᱛᱚ ᱠᱟᱹᱢᱤ ᱠᱤᱱ ᱠᱟᱹᱢᱤ ᱠᱟᱱᱟ᱾ ᱦᱮᱸ? ᱦᱮᱸ᱾ ᱡᱚᱛᱚ ᱠᱟᱹᱢᱤ ᱠᱤᱱ ᱠᱟᱹᱢᱤ ᱠᱟᱱᱟ᱾ ᱚᱱᱟ ᱥᱟᱶᱛᱮ ᱡᱟᱦᱟᱸ ᱞᱮᱠᱟ ᱟᱵᱚ ᱥᱟᱱᱛᱟᱲ ᱨᱮᱭᱟᱜ ᱡᱟᱦᱟᱸ ᱠᱤ ᱛᱩᱢᱫᱟᱜ, ᱴᱟᱢᱟᱠ, ᱟᱨ ᱚᱱᱟ ᱡᱤᱱᱤᱥ ᱠᱚ ᱟᱵᱚᱣᱟᱜ ᱡᱟᱦᱟᱸ ᱨᱩ ᱠᱚ ᱦᱮᱱᱟᱜᱼᱟ, ᱚᱱᱟ ᱠᱚᱵᱤᱱ ᱵᱟᱲᱟᱭᱟ ᱥᱮ ᱵᱟᱝ? ᱢᱟᱱᱮ, ᱪᱮᱫ ᱤᱧ ᱢᱮᱱᱟ, ᱟᱹᱵᱤᱱ ᱵᱤᱱ ᱨᱩᱭᱟ, ᱮᱱᱠᱷᱟᱱ ᱛᱟᱭᱚᱢ ᱛᱟᱭᱚᱢ ᱛᱮ ᱚᱱᱮ ᱩᱱᱟᱹᱜ ᱢᱟᱱᱮ ᱚᱱᱠᱟ ᱯᱩᱨᱟᱹ ᱩᱛᱟᱹᱨ ᱫᱚ ᱪᱮᱫ ᱦᱚᱸ ᱵᱟᱹᱞᱤᱧ ᱵᱟᱲᱟᱭᱟ ᱚᱱᱟ ᱨᱩ ᱠᱚᱫᱚ᱾ ᱦᱟᱞᱟᱸᱠᱤ ᱟᱹᱵᱤᱱ ᱵᱤᱱ ᱨᱩᱭᱟ, ᱟᱹᱞᱤᱧ ᱛᱟᱭᱚᱢ ᱛᱟᱭᱚᱢ ᱛᱮ ᱴᱟᱢᱟᱠ ᱠᱚᱫᱚ ᱚᱱᱠᱟ ᱜᱩᱰᱟᱹᱣ ᱵᱟᱲᱟ ᱦᱩᱭᱩᱜ ᱜᱮᱭᱟ ᱛᱟᱦᱮᱸᱫ᱾ ᱦᱮᱸ᱾ ᱟᱹᱰᱤ ᱵᱷᱟᱹᱜᱤ ᱠᱟᱛᱷᱟ᱾ ᱟᱨ ᱟᱹᱵᱤᱱ ᱥᱟᱞᱟᱜ ᱦᱚᱸ ᱱᱤᱝᱠᱟᱹ ᱜᱮᱵᱚᱱ ᱨᱚᱯᱚᱲᱟ᱾ ᱟᱹᱰᱤ ᱜᱟᱱ ᱡᱤᱱᱤᱥ ᱵᱚᱱ ᱵᱟᱲᱟᱭ ᱠᱮᱜᱼᱟ ᱯᱷᱤᱞᱢ ᱤᱱᱰᱟᱥᱴᱨᱤ ᱵᱟᱨᱮ ᱵᱤᱥᱚᱭ ᱛᱮ᱾ ᱟᱨ ᱟᱯᱮ ᱠᱚ ᱚᱠᱟ ᱡᱤᱱᱤᱥ ᱠᱚ ᱵᱟᱠᱚ ᱵᱟᱲᱟᱭ ᱞᱮᱫ ᱜᱮᱭᱟ, ᱚᱱᱟ ᱠᱚᱢᱮᱱᱴ ᱠᱟᱛᱮ ᱱᱟᱦᱟᱜ ᱞᱟᱹᱭ ᱟᱹᱞᱤᱧ ᱯᱮ᱾ ᱟᱨ ᱥᱩᱨᱮᱱᱫᱨᱚ ᱫᱟ, ᱟᱹᱵᱤᱱ ᱦᱚᱸ ᱴᱟᱭᱤᱢ ᱮᱢ ᱠᱟᱛᱮ ᱟᱹᱵᱤᱱᱟᱜ ᱞᱟᱭᱤᱯᱷ ᱨᱮᱭᱟᱜ ᱡᱟᱨᱱᱤ ᱵᱤᱱ ᱞᱟᱹᱭᱟᱫ ᱞᱤᱧᱟ, ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱟᱨ ᱤᱧ ᱪᱮᱥᱴᱟᱭᱟ ᱠᱤ ᱡᱚᱛᱚ ᱦᱚᱲ ᱴᱷᱮᱱᱤᱧ ᱥᱮᱴᱮᱨᱚᱜ ᱢᱟ, ᱟᱯᱮ ᱦᱚᱸ ᱤᱧ ᱠᱚᱯᱟᱨᱮᱴ ᱤᱧ ᱯᱮ᱾ ᱟᱨ ᱥᱩᱨᱮᱱᱫᱨᱚ ᱫᱟ ᱛᱮᱦᱮᱧ ᱟᱹᱰᱤ ᱜᱟᱱ ᱠᱚᱯᱟᱨᱮᱴ ᱠᱤᱫᱤᱧᱟ, ᱨᱤᱭᱮᱞᱤ ᱟᱹᱰᱤ ᱢᱟᱨᱟᱝ, ᱢᱚᱛᱞᱚᱵ, ᱦᱨᱤᱫᱚᱭ ᱦᱚᱲ ᱠᱟᱱᱟ ᱠᱤᱱ ᱱᱩᱠᱤᱱ ᱫᱚ᱾ ᱥᱮᱛᱟᱜ ᱠᱷᱚᱱ ᱞᱤᱧ ᱦᱮᱡ ᱟᱠᱟᱱᱟ ᱱᱚᱰᱮ ᱥᱴᱩᱰᱤᱭᱳ ᱛᱮ ᱦᱮᱡ ᱮᱱᱟ, ᱟᱹᱰᱤ ᱜᱟᱱ ᱠᱟᱹᱢᱤ ᱠᱮᱜᱼᱟ ᱞᱮ ᱟᱨ ᱜᱚᱲᱚᱣᱟᱫ ᱞᱤᱧᱟ ᱠᱤᱱ᱾ ᱚᱱᱟ ᱠᱷᱚᱱ ᱟᱹᱰᱤ ᱜᱟᱱ ᱱᱚᱝᱠᱟ ᱜᱮ, ᱚᱸᱰᱮ ᱠᱷᱚᱱ ᱜᱮ ᱴᱷᱤᱠᱟᱹᱜ ᱠᱟᱱᱟ ᱡᱮ ᱟᱵᱚ ᱥᱟᱱᱛᱟᱲᱤ ᱤᱱᱰᱟᱥᱴᱨᱤ ᱯᱨᱚᱛᱤ ᱟᱹᱠᱤᱱᱟᱜ ᱛᱤᱱᱟᱹᱜ, ᱢᱚᱛᱞᱚᱵ, ᱤᱱᱴᱟᱨᱮᱥᱴ ᱢᱮᱱᱟᱜᱼᱟ᱾ ᱟᱹᱞᱤᱧ ᱫᱷᱚᱨᱚ ᱠᱮᱢᱮᱨᱟ ᱠᱚ ᱤᱭᱟᱹᱭᱮᱫᱼᱟ ᱞᱤᱧ ᱛᱚ ᱞᱟᱹᱭ ᱟᱹᱞᱤᱧ ᱠᱟᱱᱟ ᱵᱟᱹᱵᱩ ᱱᱚᱝᱠᱟ ᱱᱚᱝᱠᱟ, ᱛᱚ ᱨᱤᱭᱮᱞ ᱠᱟᱛᱷᱟ ᱠᱟᱱᱟ᱾ ᱥᱳ ᱯᱷᱩᱴᱟᱹᱣ ᱵᱟᱦᱟ ᱨᱮ ᱟᱢ ᱜᱮ, ᱥᱮᱨᱮᱧ ᱨᱟᱦᱟ ᱨᱮ ᱟᱢ ᱜᱮ, ᱥᱤᱧ